ᱮᱲᱮ ᱮᱲᱮ ᱵᱚᱸᱜᱟ ᱵᱩᱨᱩ ᱯᱩᱡᱟᱹ ᱠᱟᱛᱮ ᱫᱚ ᱞᱟᱵᱷ ᱵᱟᱹᱱᱩᱜᱼᱟ᱾ ᱡᱟᱦᱟᱸᱴᱟᱜ ᱜᱮ ᱢᱤᱫᱴᱮᱱ ᱧᱩᱛᱩᱢ ᱮᱢᱚᱜ ᱦᱩᱭᱩᱜᱼᱟ᱾ ᱟᱞᱮ ᱦᱚᱸ ᱥᱮᱸᱜᱮᱞ ᱚᱵᱷᱤᱡᱟᱱ ᱦᱚᱸ ᱱᱚᱝᱠᱟ ᱜᱮ ᱵᱤᱫᱷᱣᱟᱹ ᱜᱤᱫᱽᱨᱟᱹ ᱞᱮᱠᱟ ᱫᱚ ᱛᱟᱦᱮᱱ ᱵᱟᱝ ᱥᱟᱱᱟᱭᱮ ᱠᱟᱱᱟ᱾ ᱩᱱᱤ ᱢᱤᱫᱴᱟᱝ ᱫᱷᱚᱨᱚᱢ ᱨᱮᱭᱟᱜ ᱩᱯᱨᱩᱢ ᱥᱮ ᱧᱩᱛᱩᱢ ᱥᱟᱢᱟᱝ ᱞᱟᱹᱠᱛᱤᱜᱼᱟ, ᱡᱟᱦᱟᱸ ᱫᱚ ᱦᱩᱭᱩᱜ ᱠᱟᱱᱟ ᱥᱟᱨᱱᱟ ᱫᱷᱚᱨᱚᱢ᱾ ᱚᱠᱟ ᱞᱮᱠᱟᱨᱮ ᱢᱤᱫ ᱡᱟᱭᱜᱟ ᱨᱮᱠᱚ ᱵᱚᱸᱜᱟ ᱵᱩᱨᱩ ᱫᱟᱲᱮᱭᱟᱜᱼᱟ? ᱵᱟᱱᱟ ᱦᱚᱲ ᱚᱠᱟ ᱞᱮᱠᱟᱨᱮ ᱥᱟᱹᱨᱤ ᱨᱮᱦᱚᱸ ᱥᱟᱨᱱᱟ ᱨᱮᱦᱚᱸ, ᱢᱚᱦᱚᱞ ᱨᱮᱦᱚᱸ ᱟᱨ ᱥᱮᱸᱜᱮᱞ ᱨᱮᱦᱚᱸ ᱪᱮᱠᱟ ᱞᱮᱠᱟᱨᱮ ᱢᱤᱫ ᱡᱟᱭᱜᱟ ᱨᱮᱠᱤᱱ ᱠᱚᱨᱟᱣ ᱫᱟᱲᱮᱭᱟᱜᱼᱟ? ᱱᱚᱣᱟ ᱤᱫᱤ ᱠᱟᱛᱮ ᱟᱵᱮᱱ ᱪᱮᱫ ᱵᱮᱱ ᱞᱟᱹᱭᱟ? ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱮ ᱥᱮᱴᱮᱨ ᱟᱠᱟᱱᱟ, ᱡᱟᱦᱟᱸ ᱫᱚ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱮᱱᱟᱜ ᱨᱚᱜᱷᱩᱱᱟᱛᱷᱯᱩᱨ 2 ᱪᱮᱞᱤᱭᱟᱢᱟ ᱵᱞᱚᱠ ᱚᱯᱷᱤᱥ ᱥᱟᱢᱟᱝ ᱨᱮᱜᱮ ᱥᱟᱶᱛᱟ ᱮᱵᱷᱮᱱ ᱢᱮᱱᱟᱭᱟ᱾ ᱠᱤᱪᱷᱩ ᱫᱤᱱ ᱢᱟᱲᱟᱝ ᱟᱸᱡᱚᱢ ᱟᱠᱟᱫ ᱟᱵᱚᱱ, ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱛᱟᱞᱟᱛᱮ ᱩᱪᱷᱟᱹᱱ ᱟᱠᱟᱱᱟ, ᱡᱟᱦᱟᱸ ᱫᱚ ᱡᱟᱹᱢᱩᱣᱟᱹ ᱟᱹᱛᱩ ᱨᱮᱱᱟᱜ 40 ᱰᱤᱥᱢᱚᱞ ᱡᱚᱢᱤ ᱤᱫᱤ ᱠᱟᱛᱮ ᱡᱟᱦᱟᱸ ᱠᱚᱱᱴᱨᱳᱵᱷᱟᱨᱥᱤ, ᱡᱟᱦᱟᱸ ᱞᱮᱱᱰ ᱠᱚᱱᱴᱨᱳᱵᱷᱟᱨᱥᱤ ᱵᱚᱱ ᱟᱸᱡᱚᱢ ᱟᱠᱟᱫᱼᱟ᱾ ᱛᱚ ᱚᱱᱟ ᱨᱮᱱᱟᱜ ᱜᱮ ᱛᱮᱦᱮᱧ ᱵᱞᱚᱠ ᱰᱮᱵᱷᱞᱚᱯᱢᱮᱱᱴ ᱚᱯᱷᱤᱥᱟᱨ ᱥᱟᱞᱟᱜ ᱥᱚᱜ ᱥᱮᱴᱮᱨ ᱞᱟᱹᱜᱤᱫ ᱠᱚ ᱫᱩᱲᱩᱵ ᱞᱮᱱᱟ ᱵᱟᱱᱟᱨ ᱯᱚᱠᱠᱷᱚ ᱜᱮ᱾ ᱛᱚ ᱱᱩᱠᱩ ᱡᱟᱦᱟᱸᱭ ᱯᱚᱠᱠᱷᱚ ᱣᱟᱜ ᱫᱚ ᱰᱚᱠᱩᱢᱮᱱᱴᱥ ᱢᱮᱱᱟᱜ ᱛᱟᱠᱚᱣᱟ, ᱱᱩᱠᱩ ᱜᱚᱢᱠᱮ ᱠᱚ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱟᱨ ᱡᱟᱦᱟᱸᱭ ᱟᱨ ᱢᱤᱫ ᱯᱚᱠᱠᱷᱚ ᱠᱟᱱᱟ ᱠᱚ, ᱡᱟᱦᱟᱸᱭᱟᱜ ᱫᱚ ᱰᱚᱠᱩᱢᱮᱱᱴᱥ ᱵᱟᱹᱱᱩᱜᱼᱟ, ᱱᱩᱠᱩ ᱜᱚᱢᱠᱮ ᱥᱟᱞᱟᱜ ᱦᱚᱸ ᱨᱚᱯᱚᱲ ᱦᱩᱭᱮᱱᱟ᱾ ᱥᱟᱶᱛᱟ ᱮᱵᱷᱮᱱ ᱱᱚᱣᱟ ᱜᱮ ᱨᱤᱯᱳᱨᱴ ᱮ ᱧᱟᱢ ᱟᱠᱟᱫᱼᱟ ᱡᱮ ᱵᱟᱝᱢᱟ ᱩᱱᱠᱩ ᱠᱚ ᱢᱮᱱᱮᱫᱼᱟ ᱡᱮ ᱟᱞᱮᱨᱮᱱ ᱡᱟᱦᱟᱸᱭ ᱢᱟᱹᱡᱷᱤ ᱢᱟᱯᱟᱡᱷᱤ ᱢᱮᱱᱟᱜ ᱠᱚᱣᱟ, ᱟᱹᱛᱩ ᱨᱮᱱ ᱟᱹᱛᱩ ᱢᱚᱬᱮ ᱦᱚᱲ ᱢᱮᱱᱟᱜ ᱠᱚᱣᱟ, ᱱᱩᱠᱩ ᱠᱚ ᱥᱟᱞᱟᱜ ᱠᱟᱹᱴᱤᱡ ᱪᱮᱛᱟᱱ ᱞᱟᱛᱟᱨ ᱥᱮ ᱪᱚᱴ ᱯᱷᱮᱰ ᱞᱮ ᱜᱟᱞᱢᱟᱨᱟᱣ ᱞᱮᱜᱮ᱾ ᱥᱟᱶᱛᱟ ᱮᱵᱷᱮᱱ ᱩᱱᱠᱩᱣᱟᱜ ᱱᱤᱭᱩᱡᱽ ᱦᱚᱸ ᱱᱤᱦᱟᱹᱛᱤ ᱥᱮᱴᱮᱨᱟ᱾ ᱛᱚ ᱴᱷᱤᱠ ᱜᱮᱭᱟ, ᱢᱟ ᱡᱟᱦᱟᱸᱭ ᱠᱚᱣᱟᱜ ᱰᱚᱠᱩᱢᱮᱱᱴᱥ ᱢᱮᱱᱟᱜᱼᱟ ᱱᱩᱠᱩ ᱠᱟᱹᱴᱤᱡ ᱨᱚᱯᱚᱲ ᱞᱟᱹᱜᱤᱫ ᱥᱟᱶᱛᱟ ᱮᱵᱷᱮᱱ ᱨᱤᱠᱩᱭᱮᱥᱴ ᱠᱚᱣᱟ᱾ ᱟᱪᱪᱷᱟ ᱜᱚᱢᱠᱮ, ᱢᱟᱥᱮ ᱟᱵᱮᱱᱟᱜ ᱩᱯᱨᱩᱢ ᱵᱮᱱ ᱞᱟᱹᱭ ᱛᱟᱵᱮᱱᱟ᱾ ᱟᱹᱞᱤᱧᱟᱜ ᱧᱩᱛᱩᱢ ᱫᱚ ᱯᱚᱨᱚᱢᱮᱥᱥᱚᱨ ᱵᱮᱥᱨᱟ, ᱟᱹᱛᱩ ᱡᱟᱢᱩᱣᱟᱰᱤ ᱟᱨ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱨᱮᱱ ᱥᱮᱠᱨᱮᱴᱟᱨᱤ᱾ ᱡᱟᱭᱦᱳᱠ, ᱟᱭᱢᱟ ᱥᱟᱨᱦᱟᱣ᱾ ᱟᱪᱪᱷᱟ ᱜᱚᱢᱠᱮ, ᱟᱵᱮᱱᱟᱜ ᱠᱟᱹᱴᱤᱡ ᱩᱯᱨᱩᱢ? ᱟᱹᱞᱤᱧᱟᱜ ᱧᱩᱛᱩᱢ ᱫᱚ ᱥᱚᱧᱡᱤᱛ ᱴᱩᱰᱩ, ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱨᱮᱱ ᱠᱮᱥᱤᱭᱟᱨ᱾ ᱟᱵᱮᱱᱟᱜ? ᱟᱹᱞᱤᱧᱟᱜ ᱧᱩᱛᱩᱢ ᱫᱚ ᱨᱟᱡᱮᱱ ᱢᱟᱱᱰᱤ, ᱟᱹᱛᱩ ᱫᱤᱜᱽᱱᱚᱜᱚᱨ᱾ ᱟᱹᱞᱤᱧ ᱫᱚ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱨᱮᱱ ᱥᱚᱵᱷᱟᱯᱚᱛᱤ᱾ ᱡᱟᱭᱦᱳᱠ, ᱥᱟᱱᱟᱢ ᱜᱚᱢᱠᱮ ᱠᱚᱜᱮ ᱱᱚᱣᱟ ᱥᱟᱶᱛᱟ ᱮᱵᱷᱮᱱ ᱠᱷᱚᱱᱟᱜ ᱟᱹᱰᱤ ᱟᱭᱢᱟ ᱥᱟᱨᱦᱟᱣ ᱟᱨ ᱡᱚᱦᱟᱨᱤᱧ ᱪᱟᱞ ᱟᱠᱚᱣᱟ᱾ ᱟᱪᱪᱷᱟ ᱜᱚᱢᱠᱮ, ᱡᱟᱦᱟᱸ ᱟᱯᱮ ᱟᱹᱛᱩ ᱨᱮᱱᱟᱜ ᱡᱟᱦᱟᱸ ᱞᱮᱱᱰ ᱠᱚᱱᱴᱨᱳᱵᱷᱟᱨᱥᱤ ᱢᱮᱱᱫᱚ 40 ᱰᱤᱥᱢᱚᱞ ᱡᱟᱭᱜᱟ ᱤᱫᱤ ᱠᱟᱛᱮ ᱡᱟᱦᱟᱸ ᱥᱚᱢᱚᱥᱥᱟ ᱛᱤᱸᱜᱩ ᱟᱠᱟᱱ ᱫᱚ, ᱥᱟᱱᱟᱢ ᱫᱤᱥᱚᱢ ᱦᱚᱲ ᱠᱚ ᱧᱮᱞ ᱥᱟᱸᱜᱮ ᱟᱠᱟᱫᱼᱟ᱾ ᱛᱚ ᱚᱱᱟ ᱠᱚᱱᱴᱨᱳᱵᱷᱟᱨᱥᱤ ᱱᱤᱛᱚᱜ ᱡᱟᱦᱟᱸ ᱵᱞᱚᱠ ᱚᱯᱷᱤᱥ ᱨᱮ ᱱᱚᱰᱮ ᱯᱮ ᱦᱮᱡ ᱟᱠᱟᱱ ᱪᱮᱞᱤᱭᱟᱢᱟ, ᱡᱟᱦᱟᱸ ᱱᱚᱣᱟ ᱵᱞᱚᱠ ᱚᱯᱷᱤᱥ ᱨᱮ ᱪᱮᱫ ᱯᱮ ᱰᱤᱥᱠᱟᱥ ᱠᱮᱜᱼᱟ ᱚᱱᱟ ᱵᱤᱥᱚᱭ ᱨᱮ? ᱛᱮᱦᱮᱧ ᱫᱚ ᱱᱚᱣᱟ ᱯᱩᱨᱩᱞᱤᱭᱟᱹ ᱡᱮᱞᱟ ᱨᱮᱭᱟᱜ ᱨᱚᱜᱷᱩᱱᱟᱛᱷᱯᱩᱨ 2 ᱱᱚᱢᱵᱚᱨ ᱵᱞᱚᱠ, ᱨᱚᱜᱷᱩᱱᱟᱛᱷᱯᱩᱨ 2 ᱱᱚᱢᱵᱚᱨ ᱯᱚᱧᱪᱟᱭᱮᱛ ᱥᱚᱢᱤᱛᱤ ᱪᱤᱞᱤᱭᱟᱢᱟᱨᱮ ᱱᱚᱰᱮ ᱛᱮᱦᱮᱧ ᱥᱮᱴᱮᱨ ᱦᱩᱭ ᱞᱮᱱᱟ᱾ ᱛᱮᱦᱮᱧ ᱫᱚ ᱦᱩᱭᱩᱜ ᱠᱟᱱᱟ 11 ᱢᱟᱨᱪ 2024᱾ ᱛᱮᱦᱮᱧ ᱱᱚᱰᱮ ᱮᱥᱰᱤᱳ ᱨᱚᱜᱷᱩᱱᱟᱛᱷᱯᱩᱨ ᱢᱚᱦᱩᱠᱩᱢᱟ ᱥᱟᱥᱚᱠᱟᱜ ᱱᱤᱨᱫᱮᱥ ᱛᱮ ᱨᱚᱜᱷᱩᱱᱟᱛᱷᱯᱩᱨ 2 ᱱᱚᱢᱵᱚᱨ ᱵᱞᱚᱠ ᱨᱮᱱ ᱵᱤᱰᱤᱳ ᱥᱟᱦᱮᱵᱽ ᱢᱤᱴᱤᱝ ᱮ ᱦᱚᱦᱚ ᱞᱮᱫᱟ᱾ ᱱᱚᱣᱟ ᱨᱮᱠᱚ ᱥᱮᱴᱮᱨ ᱠᱚ ᱛᱟᱦᱮᱸ ᱠᱟᱱᱟ ᱵᱤᱮᱞᱟᱨᱳ ᱥᱟᱦᱮᱵᱽ ᱨᱚᱜᱷᱩᱱᱟᱛᱷᱯᱩᱨ 2 ᱱᱚᱢᱵᱚᱨ ᱵᱞᱚᱠ, ᱟᱭᱥᱤ ᱨᱚᱜᱷᱩᱱᱟᱛᱷᱯᱩᱨ ᱛᱷᱟᱱᱟ, ᱟᱨ ᱵᱤᱰᱤᱳ ᱥᱟᱦᱮᱵᱽ ᱨᱚᱜᱷᱩᱱᱟᱛᱷᱯᱩᱨ 2 ᱱᱚᱢᱵᱚᱨ ᱵᱞᱚᱠ ᱟᱨ ᱨᱚᱜᱷᱩᱱᱟᱛᱷᱯᱩᱨ 2 ᱱᱚᱢᱵᱚᱨ ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱥᱟᱶᱛᱮ ᱥᱟᱱᱟᱢ ᱨᱚᱜᱷᱩᱱᱟᱛᱷᱯᱩᱨ 2 ᱱᱚᱢᱵᱚᱨ ᱵᱞᱚᱠ ᱨᱮᱱ ᱵᱤᱵᱷᱤᱱᱱᱚ ᱟᱹᱛᱩ ᱠᱷᱚᱱ ᱟᱹᱫᱤᱵᱟᱹᱥᱤ ᱥᱟᱱᱛᱟᱲ ᱠᱚ ᱱᱚᱰᱮ ᱥᱮᱴᱮᱨ ᱦᱩᱭ ᱞᱮᱱᱟ᱾ ᱱᱚᱣᱟ ᱠᱟᱨᱚᱱ ᱛᱮ ᱡᱟᱦᱟᱸ 13 ᱯᱷᱮᱵᱽᱨᱩᱣᱟᱨᱤ ᱡᱟᱦᱟᱸ ᱛᱮᱞᱠᱩᱯᱤ ᱵᱟᱹᱨᱱᱤᱜᱷᱟᱴ ᱨᱮᱭᱟᱜ ᱡᱟᱦᱟᱸ ᱡᱚᱢᱤ ᱞᱟᱹᱭᱛᱮ ᱡᱟᱦᱟᱸ ᱡᱷᱟᱢᱮᱞᱟ ᱦᱩᱭ ᱞᱮᱱᱟ, ᱚᱱᱟ ᱠᱤ ᱵᱟᱫ ᱨᱚᱜᱷᱩᱱᱟᱛᱷᱯᱩᱨ ᱛᱷᱟᱱᱟ ᱨᱮ ᱥᱮᱱ ᱠᱟᱛᱮ ᱠᱚ ᱢᱮᱱ ᱞᱮᱫᱟ ᱡᱮ ᱟᱯᱮ ᱱᱚᱣᱟ 27 ᱛᱟᱹᱨᱤᱠᱷ ᱵᱷᱤᱛᱨᱤ ᱛᱮ ᱩᱱᱠᱩ ᱥᱚᱢᱚᱭ ᱡᱟᱦᱟᱸ ᱠᱚ ᱮᱢᱟᱜ ᱠᱚ ᱛᱟᱦᱮᱱᱟ ᱡᱮ ᱠᱟᱜᱚᱡᱽ ᱯᱚᱛᱨᱚ ᱚᱱᱟ ᱡᱟᱭᱜᱟ ᱨᱮᱭᱟᱜ ᱟᱠᱚ ᱡᱟᱦᱟᱸ ᱠᱚ ᱫᱟᱹᱵᱤ ᱞᱮᱫᱟ ᱚᱱᱟ ᱩᱫᱩᱜ ᱞᱟᱹᱜᱤᱫ᱾ ᱢᱮᱱᱠᱷᱟᱱ ᱩᱱᱠᱩ ᱚᱱᱟ 27 ᱛᱟᱹᱨᱤᱠᱷ ᱵᱟᱠᱚ ᱩᱫᱩᱜ ᱫᱟᱲᱮ ᱠᱟᱫᱟ, ᱵᱟᱠᱚ ᱥᱮᱱ ᱠᱟᱱᱟ᱾ ᱚᱱᱟ ᱯᱚᱨᱮ ᱯᱨᱚᱥᱟᱥᱚᱱ ᱢᱤᱫᱴᱟᱝ ᱞᱤᱠᱷᱤᱛᱚ ᱵᱷᱟᱵᱮ ᱪᱤᱴᱷᱤ ᱠᱚ ᱡᱟᱱᱟᱣ ᱞᱮᱫ ᱠᱚᱣᱟ ᱡᱮ ᱟᱯᱮ 11 ᱢᱟᱨᱪ ᱦᱤᱞᱳᱜ ᱚᱵᱚᱥᱥᱳᱭ ᱱᱚᱰᱮ ᱦᱤᱡᱩᱜ ᱯᱮ ᱨᱚᱜᱷᱩᱱᱟᱛᱷᱯᱩᱨ 2 ᱱᱚᱢᱵᱚᱨ ᱵᱞᱚᱠ ᱵᱤᱰᱤᱳ ᱚᱯᱷᱤᱥ ᱨᱮ, ᱟᱨ ᱟᱯᱮ ᱠᱟᱜᱚᱡᱽ ᱯᱚᱛᱨᱚ ᱟᱯᱮᱭᱟᱜ ᱯᱨᱚᱢᱟᱱ ᱫᱮᱠᱷᱟᱣ ᱦᱩᱭᱩᱜ ᱛᱟᱯᱮᱭᱟ᱾ ᱠᱤᱱᱛᱩ ᱛᱤᱦᱤᱧ ᱱᱚᱣᱟ ᱢᱤᱴᱤᱝ ᱨᱮ ᱱᱚᱰᱮ ᱱᱩᱠᱩ ᱦᱮᱡ ᱠᱟᱛᱮ ᱠᱳᱱᱳ ᱠᱟᱜᱚᱡᱽ ᱯᱚᱛᱨᱚ, ᱫᱚᱞᱤᱞ ᱯᱚᱨᱪᱟ, ᱠᱳᱱᱳ ᱯᱨᱚᱢᱟᱱ ᱵᱟᱠᱚ ᱩᱫᱩᱜ ᱫᱟᱲᱮᱭᱟᱫᱟ᱾ ᱵᱟᱠᱚ ᱩᱫᱩᱜ ᱫᱟᱲᱮᱭᱟᱫᱟ᱾ ᱡᱮᱦᱮᱛᱩ 15 ᱫᱤᱱ 20 ᱫᱤᱱ ᱥᱚᱢᱚᱭ ᱮᱢ ᱞᱮᱱᱟ 27 ᱛᱟᱹᱨᱤᱠᱷ ᱯᱷᱮᱵᱽᱨᱩᱣᱟᱨᱤ ᱯᱚᱨᱡᱚᱱᱛᱚ, ᱚᱱᱟ ᱨᱮᱦᱚᱸ ᱵᱟᱝ, ᱟᱨ ᱛᱤᱦᱤᱧ ᱯᱚᱨᱡᱚᱱᱛᱚ ᱵᱟᱠᱚ ᱩᱫᱩᱜ ᱫᱟᱲᱮᱭᱟᱫᱟ᱾ ᱠᱳᱨᱴ ᱨᱮᱭᱟᱜ ᱠᱳᱱᱳ ᱠᱟᱜᱚᱡᱽ ᱥᱮ ᱫᱚᱞᱤᱞ ᱯᱚᱨᱪᱟ ᱠᱳᱱᱳ ᱯᱨᱚᱢᱟᱱ ᱵᱟᱠᱚ ᱩᱫᱩᱜ ᱫᱟᱲᱮ ᱠᱟᱣᱫᱟ᱾ ᱛᱚ ᱚᱱᱟ ᱞᱮᱠᱟᱛᱮ ᱱᱚᱰᱮ ᱡᱟᱦᱟᱸᱭ ᱨᱚᱜᱷᱩᱱᱟᱛᱷᱯᱩᱨ ᱛᱷᱟᱱᱟ ᱨᱮᱱ ᱟᱭᱥᱤ ᱟᱨ ᱵᱤᱮᱞᱟᱨᱳ ᱨᱚᱜᱷᱩᱱᱟᱛᱷᱯᱩᱨ 2 ᱱᱚᱢᱵᱚᱨ ᱵᱞᱚᱠ ᱟᱨ ᱵᱤᱰᱤᱳ ᱥᱟᱦᱮᱵᱽ, ᱥᱟᱱᱟᱢ ᱟᱫᱷᱤᱠᱟᱨᱤᱠ ᱯᱚᱧᱪᱟᱭᱮᱛ ᱥᱚᱢᱤᱛᱤ ᱨᱮᱱ, ᱱᱩᱠᱩ ᱱᱚᱣᱟ ᱠᱚ ᱞᱟᱹᱭ ᱠᱮᱫᱟ, ᱜᱚᱴᱟ ᱠᱮᱫᱟ ᱠᱚ ᱡᱮ ᱡᱟᱭᱜᱟ ᱡᱮᱦᱮᱛᱩ ᱟᱯᱮ ᱠᱟᱜᱚᱡᱽ ᱵᱟᱹᱱᱩᱜ ᱛᱟᱯᱮᱭᱟ, ᱯᱨᱚᱢᱟᱱ ᱵᱟᱹᱱᱩᱜ ᱛᱟᱯᱮᱭᱟ, ᱢᱚᱪᱟ ᱠᱟᱛᱷᱟ ᱛᱮ ᱟᱯᱮ ᱯᱮ ᱞᱟᱹᱭᱫᱟ, ᱢᱚᱪᱟ ᱠᱟᱛᱷᱟ ᱛᱮ ᱱᱤᱛᱚᱜ ᱫᱚ ᱵᱟᱝ ᱪᱟᱹᱞᱩᱜᱼᱟ᱾ ᱱᱤᱛᱚᱜ ᱫᱚ ᱦᱩᱭᱩᱜ ᱠᱟᱱᱟ ᱡᱟᱦᱟᱸᱭᱟᱜ ᱜᱮ ᱠᱟᱜᱚᱡᱽ ᱢᱮᱱᱟᱜᱼᱟ, ᱫᱚᱞᱤᱞ ᱯᱚᱨᱪᱟ, ᱩᱱᱠᱩ ᱜᱮ ᱡᱟᱭᱜᱟ ᱨᱮᱱ ᱢᱟᱹᱞᱤᱠ᱾ ᱩᱱᱠᱩ ᱜᱮ ᱱᱚᱣᱟ ᱡᱟᱭᱜᱟ ᱠᱚ ᱧᱟᱢᱟ᱾ ᱟᱯᱮ ᱫᱚ ᱱᱚᱰᱮ ᱢᱮᱱ ᱠᱟᱛᱮ, ᱢᱚᱪᱟ ᱛᱮ ᱢᱮᱱ ᱠᱟᱛᱮ ᱱᱚᱣᱟ ᱫᱚ ᱟᱞᱮ ᱵᱟᱞᱮ ᱵᱟᱛᱟᱣᱟ᱾ ᱟᱞᱮ ᱫᱚ ᱯᱨᱚᱥᱟᱥᱚᱱ ᱟᱭᱤᱱ ᱵᱟᱭᱨᱮ ᱠᱟᱛᱷᱟ ᱵᱟᱞᱮ ᱢᱮᱱᱟ᱾ ᱟᱨ ᱟᱭᱤᱱ ᱫᱚ ᱱᱚᱣᱟ ᱜᱮ ᱢᱮᱱᱟ, ᱡᱟᱦᱟᱸᱭᱟᱜ ᱡᱟᱭᱜᱟ ᱩᱱᱤᱭᱟᱜ ᱜᱮ, ᱡᱟᱦᱟᱸᱭᱟᱜ ᱠᱟᱜᱚᱡᱽ ᱩᱱᱤᱭᱟᱜ ᱜᱮ ᱡᱟᱭᱜᱟ᱾ ᱛᱚ ᱱᱚᱣᱟ ᱠᱚ ᱰᱤᱥᱤᱥᱮᱱ ᱠᱮᱫᱟ᱾ ᱟᱨ ᱰᱤᱥᱤᱥᱮᱱ ᱠᱟᱛᱮ ᱛᱤᱦᱤᱧ ᱟᱞᱮ ᱞᱮ ᱢᱮᱛᱟᱜ ᱠᱚᱣᱟ ᱡᱮ ᱛᱤᱦᱤᱧ ᱵᱟᱠᱚ ᱩᱫᱩᱜ ᱫᱟᱲᱮᱭᱟᱫᱟ ᱥᱟᱨ, ᱛᱟᱦᱚᱞᱮ ᱱᱩᱠᱩᱣᱟᱜ ᱱᱚᱰᱮ ᱡᱮ ᱠᱚ ᱫᱟᱹᱵᱤᱭᱮᱫᱟ, ᱵᱟᱨ ᱵᱟᱨ ᱠᱚ ᱚᱸᱰᱮ ᱠᱚ ᱡᱷᱟᱢᱮᱞᱟ ᱠᱚ ᱤᱭᱟᱹᱭᱮᱫᱟ, ᱟᱨ ᱠᱟᱜᱚᱡᱽ ᱵᱟᱠᱚ ᱩᱫᱩᱜ ᱫᱟᱲᱮᱭᱟᱜ ᱠᱟᱱᱟ, ᱛᱟᱦᱚᱞᱮ ᱟᱞᱮ ᱢᱤᱫᱴᱟᱝ ᱟᱭᱤᱱᱜᱚᱛᱚ ᱵᱷᱟᱵᱮ, ᱯᱨᱚᱥᱟᱥᱚᱱᱤᱠ ᱟᱭᱤᱱ ᱢᱳᱛᱟᱵᱮᱠ ᱟᱞᱮ ᱢᱤᱫᱴᱟᱝ ᱡᱮᱢᱚᱱ ᱱᱚᱰᱮ ᱱᱚᱜᱼᱚᱭ ᱡᱮ ᱯᱨᱳᱜᱨᱟᱢ ᱦᱤᱡᱩᱜ ᱠᱟᱱᱟ, ᱱᱚᱣᱟ ᱨᱮᱭᱟᱜ ᱟᱞᱮ ᱢᱤᱫᱴᱟᱝ ᱚᱱᱩᱢᱚᱛᱤ ᱞᱮ ᱧᱟᱢ ᱢᱟ᱾ ᱟᱨ ᱟᱞᱮ ᱱᱚᱣᱟ ᱥᱟᱱᱛᱤ ᱛᱮ ᱱᱚᱣᱟ ᱛᱮᱞᱠᱩᱯᱤ ᱵᱟᱹᱨᱱᱤᱜᱷᱟᱴ ᱨᱮᱭᱟᱜ ᱫᱷᱚᱨᱢᱤᱭᱚ ᱡᱟᱦᱟᱸ ᱛᱤᱨᱛᱷᱚᱥᱛᱷᱟᱱ ᱠᱟᱱᱟ, ᱱᱚᱣᱟ ᱡᱟᱛᱮ ᱵᱮᱱᱟᱣ ᱨᱟᱠᱟᱵᱚᱜ, ᱱᱚᱣᱟ ᱯᱨᱳᱜᱨᱟᱢ ᱡᱟᱦᱟᱸᱛᱮ ᱦᱩᱭᱩᱜ, ᱠᱳᱱᱳ ᱵᱟᱫᱷᱟ ᱟᱞᱚ ᱛᱳᱭᱨᱤᱜ, ᱱᱚᱣᱟ ᱯᱨᱚᱥᱟᱥᱚᱱᱤᱠ ᱵᱷᱟᱵᱮ ᱥᱚᱦᱚᱡᱳᱜᱤᱛᱟ ᱜᱚᱲᱚ ᱡᱮᱢᱚᱱ ᱟᱞᱮ ᱞᱮ ᱧᱟᱢ ᱢᱟ᱾ ᱱᱚᱣᱟ ᱛᱮᱦᱮᱧ ᱱᱚᱣᱟ ᱜᱟᱞᱢᱟᱨᱟᱣ ᱦᱩᱭᱱᱟ᱾ ᱟᱨ ᱱᱩᱠᱩ ᱥᱚᱢᱚᱭ ᱠᱚ ᱮᱢᱟᱜ ᱠᱚᱣᱟ ᱡᱮ ᱡᱮᱦᱮᱛᱩ ᱟᱯᱮ ᱵᱟᱯᱮ ᱩᱫᱩᱜ ᱫᱟᱲᱮᱭᱟᱫᱟ, ᱞᱟᱦᱟ ᱦᱚᱸ ᱵᱟᱠᱚ ᱩᱫᱩᱜ ᱫᱟᱲᱮ ᱠᱟᱣᱫᱟ, ᱛᱚᱵᱩ ᱟᱨᱚ ᱟᱞᱮ ᱱᱚᱣᱟ ᱞᱮ ᱯᱨᱚᱥᱟᱥᱚᱱ ᱠᱚ ᱢᱮᱛᱟᱜ ᱠᱚᱣᱟ, ᱡᱮᱦᱮᱛᱩ ᱟᱯᱮ ᱱᱚᱣᱟ ᱟᱹᱫᱤᱵᱟᱹᱥᱤᱭᱟᱜ ᱟᱯᱮ ᱯᱮ ᱱᱚᱣᱟ ᱯᱮ ᱡᱷᱟᱢᱮᱞᱟᱭᱮᱫᱟ, ᱛᱚᱵᱮ ᱟᱯᱮ ᱡᱩᱫᱤ ᱱᱚᱣᱟ ᱟᱹᱛᱩ ᱨᱮᱯᱮ ᱵᱤᱪᱟᱹᱨ ᱠᱟᱛᱮ ᱡᱩᱫᱤ ᱯᱮ ᱥᱚᱢᱟᱫᱷᱟᱱ ᱫᱟᱲᱮᱭᱟᱜᱼᱟ, ᱫᱩ ᱟᱨ ᱢᱤᱫ ᱫᱤᱱ ᱥᱚᱢᱚᱭ ᱞᱮ ᱮᱢᱟᱜ ᱯᱮᱭᱟ᱾ ᱛᱚᱵᱩ ᱟᱞᱮ ᱦᱚᱸ ᱚᱱᱟᱞᱮ ᱨᱟᱹᱡᱤᱭᱮᱱᱟ, ᱡᱩᱫᱤ ᱩᱱᱠᱩ ᱢᱤᱫ ᱡᱟᱭᱜᱟ ᱨᱮ ᱠᱚᱨᱟᱣ ᱥᱟᱱᱟ ᱠᱚᱣᱟ, ᱡᱩᱫᱤ ᱟᱠᱚᱣᱟᱜ ᱤᱪᱪᱷᱟᱹ ᱢᱮᱱᱟᱜᱼᱟ, ᱟᱞᱮ ᱫᱚ ᱡᱩᱫᱤ ᱠᱚ ᱠᱚᱨᱟᱣᱟ, ᱢᱤᱫ ᱡᱟᱭᱜᱟ ᱨᱮᱠᱚ ᱢᱮᱱᱟ, ᱟᱞᱮ ᱠᱳᱱᱳ ᱟᱯᱚᱛᱛᱤ ᱵᱟᱹᱱᱩᱜᱼᱟ, ᱛᱚᱵᱩ ᱟᱞᱮ ᱥᱚᱢᱚᱭ ᱞᱮ ᱮᱢᱟᱜ ᱠᱚᱣᱟ᱾ ᱠᱤᱱᱛᱩ ᱯᱨᱚᱥᱟᱥᱚᱱ ᱢᱮᱱ ᱠᱮᱫᱟ, ᱱᱩᱠᱩ ᱫᱚ ᱡᱮᱦᱮᱛᱩ ᱠᱟᱜᱚᱡᱽ ᱢᱮᱱᱟᱜᱼᱟ, ᱱᱩᱠᱩ ᱟᱞᱮ ᱠᱟᱜᱚᱡᱽ ᱢᱚᱛᱟᱵᱮᱠ ᱱᱩᱠᱩ ᱠᱚ ᱚᱱᱩᱢᱚᱛᱤ ᱠᱚ ᱧᱟᱢᱟ ᱟᱨ ᱠᱚ ᱠᱚᱨᱟᱣ ᱫᱟᱲᱮᱭᱟᱜᱼᱟ, ᱱᱚᱰᱮ ᱵᱟᱫᱷᱟ ᱵᱟᱯᱮ ᱛᱳᱭᱨᱤ ᱫᱟᱲᱮᱭᱟᱜᱼᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱹᱛ ᱠᱮᱜᱼᱟ ᱵᱚᱱ᱾ ᱛᱚ ᱡᱟᱭᱦᱳᱠ ᱜᱚᱢᱠᱮ, ᱠᱩᱠᱞᱤ ᱫᱚ ᱱᱚᱣᱟ ᱠᱟᱱᱟ, ᱡᱟᱦᱟᱸ ᱞᱮᱠᱟ ᱥᱟᱶᱛᱟ ᱮᱵᱷᱮᱱᱮ ᱵᱩᱡᱽ ᱟᱠᱟᱫ ᱥᱮ ᱟᱸᱡᱚᱢ ᱟᱠᱟᱫᱼᱟ, ᱚᱸᱰᱮ ᱡᱟᱦᱟᱸ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱥᱮᱱ ᱠᱷᱚᱱ ᱚᱱᱟ 40 ᱰᱤᱥᱢᱚᱞ ᱡᱟᱭᱜᱟ ᱪᱮᱛᱟᱱ ᱨᱮ ᱛᱮᱞᱠᱩᱯᱤ ᱵᱟᱹᱨᱱᱤᱜᱷᱟᱴ ᱥᱮ ᱛᱩᱯᱩᱱᱟᱹᱭ ᱜᱷᱟᱴ ᱥᱮ ᱟᱵᱚᱣᱟᱜ ᱡᱟᱝ ᱵᱟᱦᱟ ᱵᱳᱦᱮᱞ ᱨᱮᱱᱟᱜ ᱡᱟᱦᱟᱸ ᱛᱤᱨᱛᱷᱚᱥᱛᱷᱟᱱ ᱯᱮ ᱢᱮᱱᱮᱫᱼᱟ ᱡᱮ ᱵᱮᱱᱟᱣ ᱥᱟᱹᱛ ᱟᱯᱮ, ᱢᱮᱱᱠᱷᱟᱱ ᱥᱟᱶᱛᱟ ᱮᱵᱷᱮᱱ ᱴᱷᱮᱱ ᱱᱚᱣᱟ ᱨᱤᱯᱳᱨᱴ ᱢᱮᱱᱟᱜᱼᱟ ᱥᱮ ᱩᱱᱠᱩ ᱜᱚᱢᱠᱮ ᱦᱚᱸᱠᱚ ᱞᱟᱹᱭ ᱦᱚᱪᱚ ᱟᱠᱟᱫᱼᱟ ᱟᱨ ᱢᱤᱫ ᱯᱚᱠᱠᱷᱚ ᱡᱮ ᱚᱞᱨᱮᱰᱤ ᱞᱟᱦᱟ ᱠᱷᱚᱱᱟᱜ ᱜᱮ ᱚᱱᱟ ᱡᱟᱹᱢᱩᱣᱟᱹ ᱟᱹᱛᱩ ᱨᱮ ᱟᱯᱮᱭᱟᱜ ᱱᱚᱣᱟ ᱛᱮᱞᱠᱩᱯᱤ ᱵᱟᱹᱨᱱᱤᱜᱷᱟᱴ ᱟᱹᱰᱤ ᱵᱮᱥ, ᱟᱹᱰᱤ ᱱᱟᱯᱟᱭ ᱛᱮᱯᱮ ᱠᱟᱹᱢᱤ ᱦᱚᱨᱟ ᱯᱮ ᱥᱟᱵ ᱤᱫᱤᱭᱮᱫ ᱛᱟᱦᱮᱸ ᱠᱟᱱᱟ᱾ ᱢᱮᱱᱠᱷᱟᱱ ᱪᱮᱫ ᱨᱮ ᱪᱮᱠᱟᱭᱮᱱ ᱛᱮ, ᱪᱮᱫ ᱥᱚᱢᱚᱥᱥᱟ, ᱪᱮᱫ ᱥᱤᱪᱩᱭᱮᱥᱚᱱ ᱯᱟᱲᱟᱣᱮᱱ ᱛᱮ ᱡᱮ ᱚᱱᱟ ᱴᱷᱟᱶ ᱵᱟᱹᱜᱤ ᱠᱟᱛᱮᱫ ᱟᱨᱚ ᱱᱟᱣᱟ ᱞᱮᱠᱟᱛᱮ ᱛᱮᱞᱠᱩᱯᱤ ᱰᱮᱵᱷᱞᱚᱯᱢᱮᱱᱴ ᱴᱨᱟᱥᱴ ᱴᱟᱜ ᱜᱚᱲᱚ ᱛᱟᱞᱟᱛᱮ ᱟᱨᱚ ᱢᱤᱫᱴᱮᱱ ᱵᱟᱹᱨᱱᱤᱜᱷᱟᱴ ᱯᱮ ᱵᱮᱱᱟᱣ ᱞᱟᱹᱜᱤᱫᱚᱜ ᱠᱟᱱᱟ? ᱪᱮᱫ ᱵᱤᱥᱚᱭ ᱠᱟᱱᱟ? ᱵᱤᱥᱚᱭ ᱫᱚ ᱱᱚᱣᱟ ᱠᱟᱱᱟ, ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱᱟᱜ ᱜᱚᱲᱚ ᱛᱮᱜᱮ ᱯᱩᱭᱞᱟᱹ ᱨᱮ ᱱᱚᱣᱟ ᱡᱟᱹᱢᱩᱣᱟᱹᱰᱤ ᱟᱹᱛᱩ ᱨᱮ ᱱᱚᱣᱟ ᱛᱮᱞᱠᱩᱯᱤ ᱵᱟᱹᱨᱱᱤ ᱵᱚᱸᱜᱟ ᱵᱩᱨᱩ ᱮᱛᱚᱦᱚᱵ ᱞᱮᱱᱟ᱾ ᱱᱚᱣᱟ ᱫᱚ ᱮᱦᱚᱵ ᱞᱮᱫᱟ ᱟᱹᱫᱤᱵᱟᱹᱥᱤ ᱥᱮᱸᱜᱮᱞ ᱚᱵᱷᱤᱡᱟᱱ ᱜᱮ᱾ ᱮᱦᱚᱵ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱚᱱᱟ ᱵᱚᱸᱜᱟ ᱵᱩᱨᱩ ᱠᱟᱹᱢᱤ ᱟᱹᱰᱤ ᱱᱟᱯᱟᱭ ᱛᱮ ᱮᱦᱚᱵ ᱯᱚᱨᱮ, ᱚᱸᱰᱮ ᱨᱮᱱ ᱩᱱᱠᱩ ᱦᱚᱲ, ᱚᱱᱟ ᱟᱹᱛᱩ ᱨᱮᱱ ᱱᱩᱠᱩ ᱱᱚᱣᱟ ᱠᱚ ᱧᱮᱞ ᱠᱮᱫᱟ ᱡᱮ ᱡᱮᱦᱮᱛᱩ ᱟᱹᱫᱤᱵᱟᱹᱥᱤ ᱥᱮᱸᱜᱮᱞ ᱚᱵᱷᱤᱡᱟᱱ ᱱᱚᱰᱮ ᱱᱚᱣᱟᱭ ᱠᱟᱹᱢᱤ ᱦᱚᱨᱟᱭ, ᱛᱮᱞᱠᱩᱯᱤ ᱵᱟᱹᱨᱱᱤ ᱵᱚᱸᱜᱟ ᱠᱟᱹᱢᱤ ᱦᱚᱨᱟᱭ ᱮᱦᱚᱵ ᱠᱮᱫᱟ, ᱱᱚᱰᱮ ᱫᱚ ᱡᱮᱦᱮᱛᱩ ᱟᱹᱫᱤᱵᱟᱹᱥᱤ ᱥᱮᱸᱜᱮᱞ ᱚᱵᱷᱤᱡᱟᱱ ᱥᱟᱨᱱᱟ ᱫᱷᱚᱨᱚᱢ ᱨᱮᱭᱟᱜ ᱩᱯᱨᱩᱢ ᱡᱷᱟᱱᱰᱟ ᱟᱨ ᱵᱚᱸᱜᱟ ᱵᱩᱨᱩ ᱥᱮᱸᱜᱮᱞ ᱚᱵᱷᱤᱡᱟᱱ ᱠᱷᱚᱱ ᱦᱩᱭᱩᱜ ᱠᱟᱱᱟ, ᱛᱚᱠᱷᱚᱱ ᱩᱱᱠᱩ ᱫᱚ ᱚᱸᱰᱮ ᱠᱚ ᱧᱮᱞ ᱠᱮᱫᱟ ᱡᱮᱦᱮᱛᱩ ᱱᱚᱰᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱᱮ ᱠᱚᱨᱟᱣ ᱮᱫᱟ ᱟᱨ ᱱᱚᱰᱮ ᱥᱟᱨᱱᱟ ᱫᱷᱚᱨᱚᱢ ᱡᱷᱟᱱᱰᱟ ᱠᱚ ᱤᱭᱟᱹᱭᱮᱫᱟ, ᱛᱚᱠᱷᱚᱱ ᱩᱱᱠᱩ ᱫᱚ ᱚᱸᱰᱮ ᱠᱷᱚᱱ ᱟᱞᱮ ᱠᱚ ᱵᱚᱱᱫᱚ ᱠᱮᱫ ᱞᱮᱭᱟ, ᱞᱟᱜᱟ ᱠᱮᱫ ᱞᱮᱭᱟ ᱠᱚ᱾ ᱢᱮᱱ ᱫᱟᱠᱚ ᱱᱚᱰᱮ ᱫᱚ ᱟᱞᱮ ᱠᱳᱱᱳ ᱫᱷᱚᱨᱚᱢ ᱨᱮᱭᱟᱜ ᱡᱷᱟᱱᱰᱟ ᱟᱨ ᱱᱚᱰᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱱᱚᱝᱠᱟᱱᱟᱜ ᱫᱷᱚᱨᱚᱢ ᱨᱮᱭᱟᱜ ᱡᱷᱟᱱᱰᱟ ᱠᱚ ᱱᱚᱝᱠᱟᱱᱟᱜ ᱤᱭᱟᱹ ᱫᱚ ᱵᱟᱞᱮ ᱠᱚᱨᱟᱣ ᱦᱚᱪᱚᱣᱟᱜᱼᱟ᱾ ᱠᱟᱛᱷᱟ ᱫᱚ ᱱᱚᱣᱟ ᱠᱟᱱᱟ ᱜᱚᱢᱠᱮ, ᱠᱟᱹᱴᱤᱡ ᱞᱤᱧ ᱠᱩᱞᱤᱭᱮᱫ ᱵᱮᱱᱟ, ᱡᱮᱦᱮᱛᱩ ᱟᱯᱮ ᱚᱸᱰᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱫᱷᱚᱨᱚᱢ ᱡᱷᱟᱱᱰᱟ ᱯᱮ ᱵᱤᱫ ᱞᱟᱹᱜᱤᱫ, ᱢᱮᱱᱠᱷᱟᱱ ᱫᱷᱚᱨᱚᱢ ᱱᱤᱛᱚᱜ ᱫᱷᱟᱹᱵᱤᱡ ᱛᱮ ᱥᱚᱨᱠᱟᱨ ᱵᱟᱭ ᱮᱢ ᱟᱠᱟᱫ ᱵᱚᱱᱟ, ᱚᱠᱟ ᱞᱮᱠᱟ ᱪᱤᱱᱛᱟᱹ ᱵᱷᱟᱵᱽᱱᱟ ᱠᱟᱛᱮ ᱫᱷᱚᱨᱚᱢ ᱡᱷᱟᱱᱰᱟ ᱵᱤᱫ ᱥᱟᱱᱟ ᱞᱮᱫ ᱯᱮᱭᱟ? ᱱᱚᱣᱟ ᱞᱟᱹᱜᱤᱫ ᱫᱷᱚᱨᱚᱢ ᱡᱷᱟᱱᱰᱟ ᱵᱤᱫ ᱥᱟᱱᱟ, ᱥᱮᱸᱜᱮᱞ ᱚᱵᱷᱤᱡᱟᱱ ᱫᱚ ᱱᱚᱣᱟ ᱞᱟᱹᱜᱤᱫ ᱮ ᱚᱸᱰᱮ ᱵᱤᱫ ᱠᱮᱫᱟ ᱠᱟᱹᱢᱤ ᱦᱚᱨᱟ ᱮᱦᱚᱵ ᱥᱚᱢᱚᱭ, ᱡᱮᱦᱮᱛᱩ ᱟᱵᱚ ᱫᱚ ᱟᱹᱫᱤᱵᱟᱹᱥᱤ ᱥᱟᱱᱛᱟᱲ ᱠᱟᱱᱟ ᱵᱚᱱ, ᱟᱵᱚᱣᱟᱜ ᱡᱮᱢᱚᱱ ᱡᱟᱹᱛᱤ ᱢᱮᱱᱟᱜᱼᱟ, ᱟᱵᱚᱣᱟᱜ ᱡᱮᱢᱚᱱ ᱵᱷᱟᱥᱟ ᱢᱮᱱᱟᱜᱼᱟ, ᱟᱵᱚᱣᱟᱜ ᱦᱚᱸ ᱚᱱᱠᱟᱜᱮ ᱫᱷᱚᱨᱚᱢ ᱨᱮᱭᱟᱜ ᱦᱚᱸ ᱞᱟᱹᱠᱛᱤ ᱢᱮᱱᱟᱜᱼᱟ᱾ ᱟᱫᱚ ᱟᱵᱚ ᱡᱟᱦᱮᱨ ᱵᱚᱸᱜᱟ, ᱯᱨᱚᱠᱨᱤᱛᱤ ᱯᱩᱡᱚᱠ, ᱥᱟᱨᱱᱟ ᱫᱷᱚᱨᱚᱢ ᱦᱚᱲ, ᱢᱚᱬᱮ ᱠᱚ ᱛᱩᱨᱩᱭ ᱠᱚ, ᱢᱟᱨᱟᱝ ᱵᱩᱨᱩ, ᱡᱟᱦᱮᱨ ᱟᱭᱳ, ᱚᱱᱟ ᱠᱚᱵᱚᱱ ᱵᱚᱸᱜᱟ ᱵᱩᱨᱩᱭᱟ ᱡᱟᱦᱮᱨ ᱛᱷᱟᱱ ᱨᱮ᱾ ᱡᱮᱦᱮᱛᱩ ᱟᱵᱚᱣᱟᱜ ᱢᱤᱫᱴᱟᱝ ᱡᱟᱹᱛᱤ ᱡᱮᱢᱚᱱ ᱢᱮᱱᱟᱜᱼᱟ, ᱵᱷᱟᱥᱟ ᱡᱮᱢᱚᱱ ᱢᱮᱱᱟᱜᱼᱟ, ᱢᱤᱫᱴᱟᱝ ᱫᱷᱚᱨᱚᱢ ᱨᱮᱭᱟᱜ ᱦᱚᱸ ᱞᱟᱹᱠᱛᱤ ᱢᱮᱱᱟᱜᱼᱟ᱾ ᱟᱫᱚ ᱱᱚᱣᱟ ᱫᱷᱚᱨᱚᱢ ᱨᱮᱭᱟᱜ ᱩᱯᱨᱩᱢ ᱛᱚ ᱢᱤᱫᱴᱟᱝ ᱮᱢᱚᱜ ᱦᱩᱭᱩᱜᱼᱟ᱾ ᱟᱨ ᱱᱚᱣᱟ ᱫᱷᱚᱨᱚᱢ ᱩᱯᱨᱩᱢ ᱮᱢ ᱠᱚᱨᱛᱮ ᱜᱮᱞᱮ ᱢᱤᱫᱴᱟᱝ ᱚᱱᱟ ᱨᱮᱱᱟᱜ ᱡᱷᱟᱱᱰᱟ ᱦᱚᱸ ᱮᱢᱚᱜ ᱦᱩᱭᱩᱜᱼᱟ᱾ ᱟᱨ ᱱᱚᱝᱠᱟ ᱢᱤᱫᱴᱟᱝ ᱟᱹᱞᱤᱧ ᱫᱚᱞᱤᱧ ᱢᱮᱱᱟ, ᱡᱟᱦᱟᱱ ᱢᱤᱫᱴᱟᱝ ᱜᱤᱫᱽᱨᱟᱹ ᱡᱩᱫᱤ ᱚᱢᱚᱱᱚᱜᱼᱟ, ᱢᱤᱫᱴᱟᱝ ᱜᱤᱫᱽᱨᱟᱹ ᱡᱩᱫᱤ ᱡᱟᱱᱟᱢᱚᱜᱼᱟ, ᱩᱱᱤ ᱜᱤᱫᱽᱨᱟᱹᱣᱟᱜ ᱠᱤᱱᱛᱩ ᱢᱤᱫᱴᱟᱝ ᱱᱤᱦᱟᱹᱛᱤ ᱩᱯᱨᱩᱢ ᱞᱟᱹᱠᱛᱤᱜᱼᱟ᱾ ᱪᱮᱫ ᱞᱮᱠᱟ ᱩᱯᱨᱩᱢ ᱞᱟᱹᱠᱛᱤᱜᱼᱟ? ᱢᱤᱫᱴᱟᱝ ᱜᱤᱫᱽᱨᱟᱹᱭ ᱡᱟᱱᱟᱢ ᱮᱱᱟ, ᱩᱱᱤ ᱢᱤᱫᱴᱟᱝ ᱧᱩᱛᱩᱢ ᱮᱢᱟᱭ ᱦᱩᱭᱩᱜᱼᱟ᱾ ᱩᱱᱤ ᱡᱩᱫᱤ ᱧᱩᱛᱩᱢ ᱵᱟᱵᱮᱱ ᱮᱢᱟᱭᱟ, ᱛᱟᱦᱚᱞᱮ ᱩᱱᱤ ᱫᱚᱠᱚ ᱢᱮᱛᱟᱭᱟ ᱵᱤᱫᱷᱣᱟᱹ ᱜᱤᱫᱽᱨᱟᱹ ᱞᱮᱠᱟ᱾ ᱛᱚ ᱟᱞᱮ ᱦᱚᱸ ᱥᱮᱸᱜᱮᱞ ᱚᱵᱷᱤᱡᱟᱱ ᱦᱚᱸ ᱱᱚᱝᱠᱟ ᱜᱮ ᱵᱤᱫᱷᱣᱟᱹ ᱜᱤᱫᱽᱨᱟᱹ ᱞᱮᱠᱟ ᱫᱚ ᱛᱟᱦᱮᱱ ᱵᱟᱝ ᱥᱟᱱᱟᱭᱮ ᱠᱟᱱᱟ᱾ ᱩᱱᱤ ᱢᱤᱫᱴᱟᱝ ᱫᱷᱚᱨᱚᱢ ᱨᱮᱭᱟᱜ ᱩᱯᱨᱩᱢ ᱥᱮ ᱧᱩᱛᱩᱢ ᱥᱟᱢᱟᱝ ᱞᱟᱹᱠᱛᱤᱜᱼᱟ᱾ ᱡᱟᱦᱟᱸ ᱫᱚ ᱦᱩᱭᱩᱜ ᱠᱟᱱᱟ ᱥᱟᱨᱱᱟ ᱫᱷᱚᱨᱚᱢ᱾ ᱟᱵᱚ ᱫᱚ ᱟᱹᱫᱤᱵᱟᱹᱥᱤ ᱥᱟᱱᱛᱟᱲ ᱦᱚᱲ, ᱯᱨᱚᱠᱨᱤᱛᱤ ᱯᱩᱡᱟᱹᱨᱤ, ᱡᱟᱦᱮᱨ ᱛᱷᱟᱱ, ᱢᱟᱹᱡᱷᱤ ᱛᱷᱟᱱ ᱟᱨ ᱢᱟᱨᱟᱝ ᱵᱩᱨᱩ, ᱢᱚᱬᱮ ᱠᱚ ᱛᱩᱨᱩᱭ ᱠᱚ ᱵᱚᱸᱜᱟ ᱵᱩᱨᱩ ᱦᱚᱲ ᱠᱟᱱᱟ ᱵᱚᱱ᱾ ᱟᱵᱚ ᱫᱚ ᱢᱤᱫᱴᱟᱝ ᱫᱷᱚᱨᱚᱢ ᱱᱤᱛᱚᱜ ᱞᱟᱹᱠᱛᱤ ᱠᱟᱱᱟ᱾ ᱟᱨ ᱱᱚᱣᱟ ᱫᱷᱚᱨᱚᱢ ᱠᱚ ᱵᱟᱵᱚᱱ ᱥᱟᱢᱟᱝ ᱮᱫ ᱛᱮ, ᱵᱟᱵᱚᱱ ᱞᱟᱹᱭᱮᱫ ᱛᱮᱜᱮ ᱟᱵᱚ ᱫᱷᱚᱨᱚᱢ ᱠᱳᱰ ᱵᱟᱵᱚᱱ ᱧᱟᱢ ᱮᱫᱟ᱾ ᱱᱮᱦᱟᱛᱤ ᱛᱟ ᱚᱱᱟᱛᱮ ᱟᱫᱚ ᱥᱟᱨᱱᱟ ᱫᱷᱚᱨᱚᱢ ᱧᱩᱛᱩᱢ ᱠᱟᱛᱮ ᱢᱤᱫᱴᱟᱝ ᱜᱤᱫᱽᱨᱟᱹ ᱞᱮᱠᱟ, ᱡᱮ ᱟᱞᱮ ᱫᱚ ᱵᱤᱫᱷᱣᱟᱹ ᱜᱤᱫᱽᱨᱟᱹ ᱞᱮᱠᱟ ᱫᱚ ᱵᱟᱞᱮ ᱛᱟᱦᱮᱱᱟ, ᱢᱤᱫᱴᱟᱝ ᱧᱩᱛᱩᱢ ᱮᱢᱚᱜ ᱦᱩᱭᱩᱜᱼᱟ᱾ ᱟᱨ ᱱᱚᱣᱟ ᱧᱩᱛᱩᱢ ᱮᱢ ᱞᱮᱠᱷᱟᱱ ᱜᱮ ᱟᱵᱚ ᱵᱷᱟᱨᱚᱛ ᱫᱤᱥᱚᱢ ᱨᱮᱱ ᱥᱟᱱᱟᱢ ᱟᱹᱫᱤᱵᱟᱹᱥᱤ ᱥᱟᱱᱛᱟᱲ ᱠᱚ ᱢᱤᱫᱴᱟᱝ ᱫᱷᱚᱨᱚᱢ ᱠᱳᱰ ᱵᱚᱱ ᱧᱟᱢ ᱫᱟᱲᱮᱭᱟᱜᱼᱟ᱾ ᱮᱲᱮ ᱮᱲᱮ ᱵᱚᱸᱜᱟ ᱵᱩᱨᱩ ᱯᱩᱡᱟᱹ ᱠᱟᱛᱮ ᱫᱚ ᱞᱟᱵᱷ ᱵᱟᱹᱱᱩᱜᱼᱟ᱾ ᱡᱟᱦᱟᱸᱴᱟᱜ ᱜᱮ ᱢᱤᱫᱴᱟᱝ ᱧᱩᱛᱩᱢ ᱮᱢᱚᱜ ᱦᱩᱭᱩᱜᱼᱟ, ᱟᱨ ᱧᱩᱛᱩᱢ ᱵᱟᱵᱚᱱ ᱮᱢ ᱛᱮ ᱫᱷᱚᱨᱚᱢ ᱵᱟᱵᱚᱱ ᱧᱟᱢ ᱮᱫᱟ᱾ ᱚᱱᱟ ᱠᱷᱟᱹᱛᱤᱨ ᱜᱮ ᱱᱚᱰᱮ ᱫᱚ ᱧᱩᱛᱩᱢ ᱦᱩᱭᱱᱟ ᱡᱮ ᱟᱹᱫᱤᱵᱟᱹᱥᱤ ᱠᱚ ᱱᱚᱰᱮ ᱵᱚᱱ ᱵᱚᱸᱜᱟ ᱵᱩᱨᱩᱭᱮᱫᱟ ᱢᱤᱫᱴᱟᱝ ᱥᱟᱨᱱᱟ ᱫᱷᱚᱨᱚᱢ ᱨᱮᱭᱟᱜ᱾ ᱡᱮᱢᱚᱱ ᱟᱵᱮ ᱡᱩᱫᱤ ᱡᱟᱦᱟᱸ ᱴᱷᱮᱡ ᱵᱮᱱ ᱵᱚᱸᱜᱟ ᱵᱩᱨᱩᱭᱟ, ᱡᱟᱦᱮᱨ ᱛᱷᱟᱱ, ᱢᱟᱹᱡᱷᱤ ᱛᱷᱟᱱ, ᱟᱫᱚ ᱠᱚ ᱡᱟᱦᱟᱸᱭ ᱠᱚ ᱠᱩᱞᱤ ᱵᱮᱱᱟ ᱡᱮ ᱪᱮᱫ ᱫᱷᱚᱨᱚᱢ ᱨᱮᱭᱟᱜ ᱵᱮᱱ ᱵᱚᱸᱜᱟ ᱵᱩᱨᱩᱭᱮᱫᱟ, ᱟᱵᱮᱱ ᱟᱹᱞᱤᱧ ᱞᱤᱧ ᱠᱩᱠᱞᱤ ᱵᱮᱱᱟ ᱡᱮ ᱟᱵᱮᱱ ᱪᱮᱫ ᱵᱮᱱ ᱞᱟᱹᱭᱟ? ᱦᱤᱱᱫᱩ ᱵᱮᱱ ᱞᱟᱹᱭᱟ, ᱢᱩᱥᱞᱤᱢ ᱵᱮᱱ ᱞᱟᱹᱭᱟ, ᱠᱷᱨᱤᱥᱴᱟᱱ, ᱥᱤᱠᱷ, ᱤᱥᱟᱭ, ᱥᱮ ᱥᱟᱹᱨᱤ, ᱥᱮ ᱥᱟᱨᱱᱟ, ᱥᱮ ᱵᱤᱫᱤᱱ, ᱡᱟᱦᱟᱱᱟᱜ ᱜᱮ, ᱡᱟᱦᱟᱸ ᱛᱚ ᱢᱤᱫᱴᱟᱝ ᱞᱟᱹᱭ ᱦᱩᱭᱩᱜ ᱛᱟᱵᱮᱱᱟ᱾ ᱚᱱᱟ ᱞᱮᱠᱟᱛᱮ ᱟᱞᱮ ᱞᱮ ᱧᱮᱞ ᱠᱮᱫᱟ ᱱᱚᱝᱠᱟ ᱮᱲᱮ ᱵᱚᱸᱜᱟ ᱵᱩᱨᱩ ᱠᱟᱹᱢᱤ ᱠᱟᱛᱮ ᱫᱚ ᱞᱟᱵᱷ ᱵᱟᱹᱱᱩᱜᱼᱟ᱾ ᱟᱵᱚ ᱫᱷᱚᱨᱚᱢ ᱵᱟᱵᱚᱱ ᱡᱤᱛᱠᱟᱹᱨᱟ, ᱟᱵᱚ ᱟᱹᱫᱤᱵᱟᱹᱥᱤ ᱵᱟᱵᱚᱱ ᱡᱩᱢᱤᱫ ᱫᱟᱲᱮᱭᱟᱜᱼᱟ᱾ ᱟᱵᱚ ᱫᱚ ᱢᱤᱫᱴᱟᱝ ᱱᱮᱦᱟᱛᱤ ᱱᱤᱛᱚᱜ ᱫᱷᱚᱨᱚᱢ ᱫᱚᱨᱠᱟᱨ, ᱟᱨ ᱚᱱᱟ ᱫᱷᱚᱨᱚᱢ ᱨᱮᱱᱟᱜ ᱧᱩᱛᱩᱢ ᱠᱟᱛᱮ ᱩᱪᱷᱟᱹᱱ ᱫᱚᱨᱠᱟᱨ ᱡᱮ ᱱᱚᱣᱟ ᱫᱚ ᱥᱟᱨᱱᱟ ᱫᱷᱚᱨᱚᱢ ᱵᱚᱸᱜᱟ ᱵᱩᱨᱩ ᱦᱚᱲ ᱥᱟᱱᱛᱟᱲ ᱠᱚᱣᱟᱜ ᱱᱚᱣᱟ ᱡᱟᱭᱜᱟ, ᱱᱚᱣᱟ ᱛᱮᱞᱠᱩᱯᱤ ᱵᱟᱹᱨᱱᱤᱜᱷᱟᱴ ᱫᱚ ᱱᱚᱣᱟ ᱫᱷᱚᱨᱚᱢ ᱨᱮᱭᱟᱜ ᱵᱚᱸᱜᱟ ᱵᱩᱨᱩ ᱛᱷᱟᱱ ᱠᱟᱱᱟ᱾ ᱟᱨ ᱧᱮᱞ ᱦᱩᱭ ᱠᱟᱱᱟ 2011 ᱥᱟᱞ ᱨᱮᱭᱟᱜ ᱥᱮᱱᱥᱟᱥ ᱨᱮ ᱡᱮ ᱡᱮᱛᱮ ᱠᱷᱚᱱ ᱵᱷᱟᱨᱚᱛ ᱫᱤᱥᱚᱢ ᱨᱮ ᱥᱟᱨᱱᱟ ᱫᱷᱚᱨᱚᱢ ᱜᱮ ᱟᱹᱰᱤ ᱡᱟᱹᱥᱛᱤ ᱦᱚᱲ ᱠᱚ ᱞᱟᱹᱭ ᱠᱟᱜ ᱛᱟᱵᱚᱱᱟ᱾ ᱛᱚ ᱡᱚᱛᱚᱱ ᱡᱟᱦᱟᱸᱴᱟᱜ ᱠᱚ ᱞᱟᱹᱭᱫᱟ ᱡᱟᱹᱥᱛᱤ, ᱚᱱᱟ ᱡᱟᱹᱥᱛᱤ ᱦᱚᱲ ᱵᱚᱱ ᱚᱞ ᱞᱮᱠᱷᱟᱱ ᱜᱮ ᱚᱱᱟ ᱜᱮᱵᱚᱱ ᱡᱤᱛᱠᱟᱹᱨᱟ᱾ ᱱᱚᱝᱠᱟ ᱧᱮᱞ ᱦᱩᱭ ᱠᱟᱱᱟ, ᱡᱮᱢᱚᱱ ᱢᱤᱫᱴᱟᱝ ᱨᱟᱡᱽᱟᱹᱨᱤ ᱡᱚᱠᱷᱚᱱ ᱞᱟᱹᱲᱦᱟᱹᱭ ᱦᱩᱭᱩᱜᱼᱟ, ᱡᱟᱦᱟᱸᱭ ᱵᱮᱥᱤ ᱵᱷᱳᱴᱮ ᱧᱟᱢᱟ ᱩᱱᱤ ᱜᱮ ᱡᱤᱛᱠᱟᱹᱨᱚᱜᱼᱟ᱾ ᱛᱚ ᱱᱚᱰᱮ ᱧᱮᱞ ᱦᱩᱭ ᱠᱟᱱᱟ 2011 ᱥᱟᱞ ᱥᱮᱫ ᱥᱮᱱᱥᱟᱥ ᱨᱮ ᱵᱷᱟᱨᱚᱛ ᱥᱚᱨᱠᱟᱨᱟᱜ, ᱱᱚᱣᱟ ᱱᱮᱴ ᱨᱮᱵᱚᱱ ᱧᱮᱞ ᱫᱟᱲᱮᱭᱟᱜᱼᱟ, ᱮᱲᱮ ᱠᱟᱛᱷᱟ ᱫᱚ ᱵᱟᱝ ᱠᱟᱱᱟ, ᱮᱠᱫᱚᱢ ᱱᱚᱣᱟ ᱫᱚ ᱥᱟᱹᱨᱤ ᱠᱟᱛᱷᱟ ᱠᱟᱱᱟ᱾ ᱚᱸᱰᱮ 50 ᱞᱟᱠᱷ ᱞᱮᱠᱟᱱ ᱟᱹᱫᱤᱵᱟᱹᱥᱤ ᱠᱚ ᱚᱞ ᱠᱟᱫᱟ ᱥᱟᱨᱱᱟ ᱫᱷᱚᱨᱚᱢ᱾ ᱛᱟᱦᱚᱞᱮ ᱥᱟᱨᱱᱟ ᱫᱷᱚᱨᱚᱢ ᱡᱟᱦᱟᱸᱴᱟᱜ ᱠᱚ ᱵᱮᱥᱤ ᱠᱚ ᱚᱞ ᱠᱟᱫᱟ, ᱚᱱᱟᱜᱮ ᱩᱪᱷᱟᱹᱱ ᱫᱚᱨᱠᱟᱨ ᱟᱨ ᱚᱱᱟᱜᱮ ᱧᱟᱢᱚᱜᱼᱟ᱾ ᱟᱨ ᱥᱮᱸᱜᱮᱞ ᱚᱵᱷᱤᱡᱟᱱ, ᱥᱟᱱᱟᱢ ᱠᱚᱜᱮ ᱥᱮᱸᱜᱮᱞ ᱚᱵᱷᱤᱡᱟᱱ ᱫᱚ ᱥᱟᱨᱱᱟ ᱫᱷᱚᱨᱚᱢ ᱯᱨᱮᱢᱤ, ᱥᱮᱸᱜᱮᱞ ᱯᱨᱮᱢᱤ ᱦᱚᱲ ᱠᱟᱱᱟᱭ, ᱚᱱᱠᱟᱱᱟᱜ ᱟᱫᱚᱨᱥᱚ ᱞᱚᱠᱠᱷᱚ ᱠᱟᱛᱮ ᱠᱟᱹᱢᱤ ᱠᱟᱱᱟ ᱟᱹᱫᱤᱵᱟᱹᱥᱤ ᱠᱚ ᱵᱟᱧᱪᱟᱣ ᱞᱟᱦᱟᱱᱛᱤ ᱰᱟᱦᱟᱨ ᱨᱮ ᱤᱫᱤ ᱞᱟᱹᱜᱤᱫ᱾ ᱚᱱᱟᱛᱮ ᱥᱟᱨᱱᱟ ᱫᱷᱚᱨᱚᱢ ᱡᱷᱟᱱᱰᱟ ᱥᱟᱢᱟᱝ ᱦᱩᱭᱱᱟ᱾ ᱱᱚᱣᱟ ᱠᱟᱱᱟ ᱩᱫᱽᱫᱮᱥᱥᱚ ᱫᱚ, ᱥᱟᱨᱱᱟ ᱫᱷᱚᱨᱚᱢ ᱞᱟᱹᱜᱤᱫ ᱡᱷᱟᱱᱰᱟ ᱥᱟᱢᱟᱝ᱾ ᱟᱨ ᱩᱱᱠᱩ ᱦᱚᱲ ᱚᱱᱟ ᱵᱟᱠᱚ ᱪᱟᱹᱭ ᱠᱟᱱᱟ ᱡᱮ ᱥᱟᱨᱱᱟ ᱫᱷᱚᱨᱚᱢ ᱡᱷᱟᱱᱰᱟ ᱚᱴᱟᱝᱚᱜ ᱢᱟ, ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ ᱠᱳᱰ ᱟᱨ ᱡᱩᱲᱩ ᱠᱚ ᱧᱟᱢ ᱢᱟ᱾ ᱱᱩᱠᱩ ᱫᱚ ᱮᱲᱮ ᱮᱲᱮ ᱵᱚᱸᱜᱟ ᱵᱩᱨᱩᱭᱟᱠᱚ, ᱟᱨ ᱱᱩᱠᱩ ᱫᱚ ᱫᱷᱚᱨᱚᱢ ᱠᱚᱫᱚ ᱵᱟᱠᱚ ᱞᱟᱹᱭᱟ, ᱡᱷᱟᱱᱰᱟ ᱠᱚ ᱵᱟᱠᱚ ᱥᱟᱢᱟᱝᱟ᱾ ᱟᱨ ᱚᱱᱠᱟ ᱫᱚ ᱮᱲᱮ ᱥᱟᱢᱟᱝ ᱫᱚ ᱵᱟᱝ ᱠᱟᱹᱢᱤ ᱞᱮᱭᱟ᱾ ᱡᱟᱦᱟᱸ ᱵᱚᱱ ᱠᱟᱹᱢᱤᱭᱟ ᱯᱚᱨᱤᱥᱠᱟᱨ ᱟᱵᱚ ᱟᱹᱫᱤᱵᱟᱹᱥᱤ ᱠᱚ ᱡᱤᱛᱠᱟᱹᱨᱚᱜ ᱞᱟᱹᱜᱤᱫ, ᱟᱨ ᱫᱷᱚᱨᱚᱢ ᱠᱚᱵᱚᱱ ᱧᱟᱢ ᱞᱟᱹᱜᱤᱫ, ᱱᱚᱣᱟ ᱩᱫᱽᱫᱮᱥᱥᱚ ᱛᱮᱜᱮ ᱥᱟᱨᱱᱟ ᱫᱷᱚᱨᱚᱢ ᱡᱷᱟᱱᱰᱟ ᱚᱴᱟᱝ ᱠᱟᱛᱮ ᱚᱱᱟ ᱞᱮᱠᱟᱛᱮ ᱵᱚᱸᱜᱟ ᱵᱩᱨᱩ ᱠᱟᱹᱢᱤ ᱚᱸᱰᱮ ᱯᱳᱭᱞᱳ ᱮᱦᱚᱵ ᱦᱩᱭ ᱞᱮᱱᱟ᱾ ᱡᱚᱠᱷᱚᱱ ᱩᱱᱠᱩ ᱠᱚ ᱵᱟᱫᱷᱟ ᱠᱚ ᱮᱢ ᱠᱮᱫᱟ, ᱵᱟᱠᱚ ᱠᱩᱥᱤᱭᱮᱫᱟ, ᱠᱤᱪᱷᱩ ᱚᱸᱰᱮ ᱞᱟᱵᱷ ᱠᱚ ᱧᱮᱞ ᱠᱮᱫᱟ, ᱴᱟᱠᱟ ᱯᱚᱭᱥᱟ ᱠᱚ ᱦᱮᱡ ᱟᱫ ᱠᱚᱣᱟ, ᱟᱹᱰᱤ ᱩᱱᱠᱩ, ᱦᱮᱸ, ᱚᱱᱟ ᱟᱹᱛᱩ ᱠᱚᱨᱮᱱ ᱟᱹᱰᱤ ᱥᱩᱨ ᱥᱩᱯᱩᱨ ᱨᱮᱱ ᱵᱞᱚᱠ ᱨᱮᱱ ᱥᱟᱱᱟᱢ ᱦᱚᱲ ᱟᱛᱮ ᱜᱮ ᱠᱚᱨᱟᱣ ᱦᱩᱭ ᱞᱮᱱᱟ᱾ ᱴᱟᱠᱟ ᱯᱚᱭᱥᱟ ᱠᱚ ᱧᱮᱞ ᱠᱮᱫᱟ, ᱫᱚᱢᱮ ᱟᱹᱫᱟᱹᱭ ᱠᱚ ᱦᱤᱡᱩᱜ ᱠᱟᱱᱟ ᱦᱚᱲ ᱠᱚ ᱵᱟᱭᱨᱮ ᱠᱚᱨᱮᱱ, ᱛᱚᱠᱷᱚᱱ ᱩᱱᱠᱩ ᱫᱚ ᱞᱟᱵᱷ ᱠᱚ ᱧᱮᱞ ᱠᱮᱫᱟ, ᱛᱚᱠᱷᱚᱱ ᱥᱮᱸᱜᱮᱞ ᱨᱮᱱ ᱦᱚᱲ ᱠᱚ ᱞᱟᱜᱟ ᱠᱮᱫ ᱠᱚᱣᱟ ᱟᱨ ᱟᱠᱚ ᱞᱮᱠᱟᱛᱮ ᱱᱤᱡᱮ ᱜᱮ ᱢᱤᱫᱴᱟᱝ ᱠᱚᱢᱤᱴᱤ ᱵᱮᱱᱟᱣ ᱠᱟᱛᱮ ᱵᱚᱸᱜᱟ ᱵᱩᱨᱩ ᱠᱟᱹᱢᱤ ᱱᱤᱡᱮ ᱠᱚ ᱠᱚᱨᱟᱣ ᱠᱮᱫᱟ᱾ ᱩᱱᱠᱩ ᱫᱚ ᱵᱟᱭᱨᱮ ᱨᱮᱱ ᱚᱠᱟ ᱨᱮᱱ ᱜᱮ ᱵᱟᱠᱚ ᱫᱚᱦᱚ ᱟᱠᱟᱫ ᱠᱚᱣᱟ᱾ ᱛᱚᱠᱷᱚᱱ ᱟᱞᱮ ᱠᱚ ᱵᱟᱫ ᱠᱮᱫ ᱞᱮᱭᱟ ᱱᱚᱰᱮ ᱥᱮᱸᱜᱮᱞ ᱨᱮᱱ᱾ ᱛᱚᱠᱷᱚᱱ ᱮᱴᱟᱜ ᱡᱟᱭᱜᱟ ᱨᱮ ᱥᱮᱸᱜᱮᱞᱟᱜ ᱞᱚᱠᱠᱷᱚ ᱩᱫᱽᱫᱮᱥᱥᱚ ᱞᱟᱹᱜᱤᱫ, ᱛᱮᱞᱠᱩᱯᱤ ᱵᱟᱴ ᱵᱟᱧᱪᱟᱣ ᱞᱟᱹᱜᱤᱫ, ᱫᱷᱚᱨᱚᱢ ᱵᱟᱧᱪᱟᱣ ᱞᱟᱹᱜᱤᱫ ᱮᱴᱟᱜ ᱡᱟᱭᱜᱟ ᱨᱮ ᱱᱚᱣᱟ ᱠᱟᱹᱢᱤ ᱦᱚᱨᱟ ᱮᱦᱚᱵ ᱦᱩᱭ ᱞᱮᱱᱟ᱾ ᱟᱨ ᱚᱱᱟ ᱞᱟᱹᱜᱤᱫ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱵᱮᱱᱟᱣ ᱠᱟᱛᱮ ᱚᱱᱟ ᱴᱨᱟᱥᱴ ᱯᱟᱦᱴᱟ ᱥᱮᱫ ᱠᱷᱚᱱ ᱱᱚᱣᱟ ᱵᱚᱸᱜᱟ ᱵᱩᱨᱩ, ᱥᱟᱨᱱᱟ ᱫᱷᱚᱨᱚᱢ ᱡᱷᱟᱱᱰᱟ ᱟᱨ ᱥᱟᱨᱱᱟ ᱫᱷᱚᱨᱚᱢ ᱞᱮᱠᱟᱛᱮ ᱱᱚᱣᱟ ᱫᱚ ᱠᱟᱹᱢᱤ ᱪᱟᱞᱟᱜ ᱠᱟᱱᱟ᱾ ᱟᱭᱢᱟ ᱥᱟᱨᱦᱟᱣ᱾ ᱟᱸᱡᱚᱢ ᱥᱟᱹᱛ ᱠᱮᱜᱼᱟ ᱵᱚᱱ ᱜᱚᱢᱠᱮ ᱮᱠᱡᱟᱢᱯᱮᱞ ᱛᱟᱞᱟᱛᱮ ᱱᱤᱦᱟᱹᱛ ᱵᱚᱱ ᱵᱩᱡᱽ ᱫᱟᱲᱮᱭᱟᱜ ᱠᱟᱱᱟ, ᱢᱤᱫᱴᱮᱱ ᱜᱤᱫᱽᱨᱟᱹ ᱥᱟᱹᱨᱤᱜᱮ ᱡᱩᱫᱤ ᱥᱟᱶᱛᱟ ᱛᱟᱞᱟᱨᱮ ᱚᱢᱚᱱᱮᱱᱟᱭ ᱥᱮ ᱡᱟᱱᱟᱢᱮᱱᱟᱭ, ᱢᱮᱱᱠᱷᱟᱱ ᱩᱱᱤᱭᱟᱜ ᱩᱯᱨᱩᱢ ᱡᱮᱢᱚᱱ ᱱᱤᱦᱟᱹᱛᱤ ᱞᱟᱹᱠᱛᱤ ᱠᱟᱱᱟ, ᱚᱱᱠᱟᱜᱮ ᱟᱵᱚ ᱦᱚᱸ ᱫᱤᱥᱚᱢ ᱛᱟᱞᱟᱨᱮ ᱢᱟᱨᱮ ᱵᱩᱱᱤᱭᱟᱹᱫᱤ ᱦᱚᱲ, ᱟᱹᱫᱤᱵᱟᱹᱥᱤ ᱦᱚᱲ ᱦᱩᱭ ᱠᱟᱛᱮᱫ ᱟᱵᱚᱣᱟᱜ ᱩᱯᱨᱩᱢ ᱵᱟᱹᱱᱩᱜᱼᱟ᱾ ᱚᱱᱟ ᱪᱤᱠᱟᱹ ᱱᱩᱠᱩ ᱜᱚᱢᱠᱮ ᱠᱚᱣᱟᱜ ᱩᱭᱦᱟᱹᱨ ᱵᱷᱟᱵᱽᱱᱟ, ᱥᱟᱨᱱᱟ ᱫᱷᱚᱨᱚᱢ ᱨᱮᱱᱟᱜ ᱥᱮᱱᱥᱟᱥ ᱨᱤᱯᱳᱨᱴ ᱟᱨ ᱱᱤᱛᱚᱜᱟᱜ ᱥᱤᱪᱩᱭᱮᱥᱚᱱ ᱨᱮ ᱥᱟᱨᱱᱟ ᱫᱷᱚᱨᱚᱢ ᱨᱮᱱᱟᱜ ᱟᱸᱫᱳᱲ ᱡᱟᱦᱟᱸ ᱞᱮᱠᱟ ᱞᱟᱦᱟ ᱤᱫᱤᱜ ᱠᱟᱱᱟ ᱟᱨ ᱚᱱᱠᱟ ᱞᱮᱠᱟ ᱛᱮᱜᱮ ᱡᱟᱦᱟᱸ ᱢᱤᱫᱴᱮᱱ ᱢᱟᱨᱮ ᱛᱮᱞᱠᱩᱯᱤ ᱵᱟᱹᱨᱱᱤᱜᱷᱟᱴ ᱚᱞᱨᱮᱰᱤ ᱛᱟᱦᱮᱸ ᱠᱟᱱ ᱜᱮᱭᱟ, ᱚᱱᱟ ᱦᱚᱸᱠᱚ ᱩᱰᱷᱟᱹᱣ ᱥᱟᱹᱛ ᱞᱮᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱜᱮ᱾ ᱢᱮᱱᱠᱷᱟᱱ ᱡᱚᱠᱷᱚᱱ ᱩᱯᱨᱩᱢ ᱮᱢᱚᱜ ᱥᱟᱱᱟᱭᱮᱫ ᱠᱚᱣᱟ ᱡᱷᱟᱱᱰᱟ ᱵᱤᱫ ᱠᱟᱛᱮᱫ, ᱩᱱ ᱥᱚᱢᱚᱭ ᱜᱮ ᱚᱸᱰᱮ ᱚᱵᱡᱮᱠᱥᱚᱱ ᱛᱤᱸᱜᱩᱭᱮᱱᱟ, ᱵᱟᱞᱮ ᱵᱤᱫ ᱦᱚᱪᱚᱣᱟᱜᱼᱟ᱾ ᱚᱱᱟ ᱠᱷᱟᱹᱛᱤᱨ ᱜᱮ ᱜᱚᱢᱠᱮᱭ ᱞᱟᱹᱭ ᱠᱮᱜᱼᱟ, ᱱᱟᱣᱟ ᱵᱷᱟᱵᱽᱛᱮ ᱟᱞᱮ ᱫᱚ ᱩᱯᱨᱩᱢ ᱮᱢᱚᱜ ᱥᱟᱱᱟᱭᱮᱫ ᱞᱮᱭᱟ, ᱵᱟᱝ ᱛᱟᱦᱮᱸ ᱥᱟᱱᱟᱭᱮᱫ ᱞᱮᱭᱟ ᱵᱤᱫᱷᱣᱟᱹ ᱜᱤᱫᱽᱨᱟᱹ ᱞᱮᱠᱟ᱾ ᱛᱚ ᱴᱷᱤᱠ ᱜᱮᱭᱟ ᱢᱟ᱾ ᱟᱪᱪᱷᱟ ᱜᱚᱢᱠᱮ, ᱢᱩᱪᱟᱹᱫ ᱨᱮ ᱱᱚᱣᱟ ᱜᱮᱞᱤᱧ ᱠᱩᱞᱤ ᱵᱮᱱᱟ, ᱛᱟᱦᱚᱞᱮ ᱡᱟᱦᱟᱸᱭ ᱟᱵᱚ ᱥᱟᱱᱛᱟᱲ ᱵᱚᱭᱦᱟ ᱠᱚᱜᱮ, ᱟᱵᱚ ᱥᱟᱱᱛᱟᱲ ᱡᱟᱹᱛ ᱯᱟᱹᱨᱤᱥ ᱠᱚᱜᱮ ᱡᱟᱦᱟᱸᱭ ᱫᱚ ᱵᱤᱫᱤᱱ ᱫᱷᱚᱨᱚᱢ, ᱟᱹᱫᱤᱵᱟᱹᱥᱤ ᱫᱷᱚᱨᱚᱢ, ᱥᱟᱹᱨᱤ ᱫᱷᱚᱨᱚᱢ ᱠᱚ ᱢᱮᱱᱮᱜᱼᱟ, ᱛᱟᱦᱚᱞᱮ ᱱᱩᱠᱩ ᱫᱚ ᱱᱚᱣᱟ ᱛᱮᱞᱠᱩᱯᱤ ᱵᱟᱹᱨᱱᱤᱜᱷᱟᱴ ᱡᱟᱦᱟᱸ ᱥᱮᱸᱜᱮᱞ ᱚᱵᱷᱤᱡᱟᱱᱟᱜ ᱥᱮᱸᱜᱮᱞ, ᱢᱟᱱᱮ ᱡᱟᱦᱟᱸ ᱫᱷᱚᱨᱚᱢ ᱡᱷᱟᱱᱰᱟ ᱵᱤᱫ ᱠᱟᱛᱮᱫ ᱡᱟᱦᱟᱸ ᱵᱟᱹᱨᱱᱤᱜᱷᱟᱴ ᱯᱮ ᱩᱰᱷᱟᱹᱣ ᱥᱟᱹᱛ ᱞᱟᱹᱜᱤᱫ, ᱱᱚᱣᱟ ᱨᱮᱫᱚ ᱩᱱᱠᱩ ᱯᱮ ᱵᱚᱦᱮᱞ ᱦᱚᱪᱚ ᱠᱚᱣᱟ ᱥᱮ ᱵᱟᱝ ᱛᱮᱞᱠᱩᱯᱤ ᱵᱟᱹᱨᱱᱤᱜᱷᱟᱴ? ᱥᱮ ᱟᱯᱮ ᱥᱩᱫᱷᱩ ᱥᱟᱨᱱᱟ ᱫᱷᱚᱨᱚᱢ ᱦᱚᱲ ᱜᱮ ᱢᱚᱛᱚ ᱯᱮ ᱵᱚᱦᱮᱞᱟ ᱟᱨ ᱩᱱᱠᱩ ᱫᱚ ᱟᱹᱫᱤᱵᱟᱹᱥᱤ ᱦᱩᱭ ᱠᱟᱛᱮ ᱨᱮᱦᱚᱸ, ᱟᱵᱚᱨᱮᱱ ᱥᱟᱱᱛᱟᱲ ᱦᱩᱭ ᱠᱟᱛᱮ ᱨᱮᱦᱚᱸ ᱡᱟᱦᱟᱸᱭ ᱥᱟᱹᱨᱤ ᱠᱚ ᱞᱟᱹᱭᱮᱜᱼᱟ, ᱵᱤᱫᱤᱱ ᱠᱚ ᱞᱟᱹᱭᱮᱜᱼᱟ, ᱟᱹᱫᱤᱵᱟᱹᱥᱤ ᱠᱚ ᱞᱟᱹᱭᱮᱜᱼᱟ, ᱱᱩᱠᱩ ᱫᱚᱠᱚ ᱵᱚᱦᱮᱞᱟ ᱥᱮ ᱵᱟᱝ? ᱟᱹᱞᱤᱧ ᱯᱳᱭᱞᱳ ᱨᱮ ᱱᱚᱣᱟ ᱜᱮᱞᱤᱧ ᱢᱮᱱᱟ ᱡᱮ ᱟᱵᱚ ᱥᱟᱨᱱᱟ ᱫᱷᱚᱨᱚᱢ ᱦᱩᱭᱩᱜ ᱟᱨ ᱥᱟᱹᱨᱤ ᱫᱷᱚᱨᱚᱢ ᱦᱩᱭᱩᱜ ᱟᱨ ᱵᱤᱫᱤᱱ ᱫᱷᱚᱨᱚᱢ ᱦᱩᱭᱩᱜ ᱟᱨ ᱮᱲᱮ ᱫᱷᱚᱨᱚᱢ ᱦᱩᱭᱩᱜ, ᱡᱟᱦᱟᱸᱭ ᱜᱮ ᱟᱵᱚ ᱫᱚ ᱡᱟᱦᱮᱨ ᱛᱷᱟᱱ, ᱢᱟᱹᱡᱷᱤ ᱛᱷᱟᱱ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱵᱚᱣᱟᱜ ᱡᱟᱦᱟᱸ ᱞᱟᱭᱼᱞᱟᱠᱪᱟᱨ ᱞᱮᱠᱟᱛᱮ ᱵᱚᱱ ᱵᱚᱸᱜᱟ ᱵᱩᱨᱩᱭᱟ᱾ ᱢᱮᱱᱠᱷᱟᱱ ᱟᱵᱚ ᱧᱩᱛᱩᱢ ᱨᱮ ᱥᱟᱹᱨᱤ, ᱥᱟᱨᱱᱟ ᱟᱨ ᱵᱤᱫᱤᱱ, ᱢᱮᱱᱠᱷᱟᱱ ᱱᱚᱰᱮ ᱫᱚ ᱥᱟᱹᱨᱤ ᱦᱳᱠ, ᱵᱤᱫᱤᱱ ᱦᱳᱠ, ᱟᱵᱚ ᱡᱚᱛᱚ ᱟᱹᱫᱤᱵᱟᱹᱥᱤ ᱫᱷᱚᱨᱚᱢ ᱡᱟᱦᱟᱸ ᱧᱩᱛᱩᱢ ᱛᱮᱜᱮ ᱠᱚ ᱦᱮᱡ ᱦᱚᱪᱚᱜᱼᱟ, ᱱᱚᱰᱮ ᱫᱚ ᱥᱟᱱᱟᱢ ᱦᱚᱲ ᱞᱟᱹᱜᱤᱫ ᱜᱮ ᱱᱚᱣᱟ ᱛᱮᱞᱠᱩᱯᱤ ᱵᱟᱹᱨᱱᱤ ᱜᱷᱟᱴ ᱨᱮᱫᱚ ᱠᱚ ᱡᱟᱝ ᱵᱟᱦᱟ ᱠᱚ ᱵᱳᱦᱮᱞ ᱫᱟᱲᱮᱭᱟᱜᱼᱟ᱾ ᱱᱚᱰᱮ ᱫᱚ ᱠᱳᱱᱳ ᱢᱟᱱᱟ ᱵᱟᱹᱱᱩᱜᱼᱟ᱾ ᱱᱚᱣᱟ ᱜᱮ ᱞᱟᱹᱭᱟ᱾ ᱡᱟᱭᱦᱳᱠ, ᱟᱨᱚ ᱢᱤᱫᱴᱮᱱ ᱠᱩᱠᱞᱤ ᱛᱮᱞᱤᱧ ᱵᱟᱫᱽᱫᱷᱚᱜ ᱠᱟᱱᱟ, ᱡᱮᱦᱮᱛᱩ ᱱᱤᱛᱚᱜ ᱥᱮᱸᱜᱮᱞ ᱚᱵᱷᱤᱡᱟᱱ ᱞᱮᱠᱟᱛᱮ ᱚᱸᱰᱮ ᱦᱟᱸᱜ ᱯᱮ ᱮᱛᱚᱦᱚᱵ ᱟᱠᱟᱫᱟ, ᱛᱟᱦᱚᱞᱮ ᱡᱚᱛᱚ ᱦᱚᱲ ᱜᱮ ᱥᱮᱸᱜᱮᱞ ᱚᱵᱷᱤᱡᱟᱱᱟᱜ ᱰᱟᱦᱟᱨ ᱨᱮ ᱚᱨ ᱟᱹᱜᱩ ᱥᱟᱱᱟᱭᱮᱫ ᱯᱮᱭᱟ, ᱥᱮ ᱟᱠᱚ ᱞᱮᱠᱟᱛᱮ ᱠᱚ ᱛᱟᱦᱮᱸ ᱫᱟᱲᱮᱭᱟᱜᱼᱟ, ᱢᱮᱱᱠᱷᱟᱱ ᱡᱟᱝ ᱵᱟᱦᱟ ᱫᱚᱠᱚ ᱵᱳᱦᱮᱞ ᱫᱟᱲᱮᱭᱟᱜᱼᱟ, ᱢᱮᱱᱠᱷᱟᱱ ᱥᱮᱸᱜᱮᱞ ᱚᱵᱷᱤᱡᱟᱱᱟᱜ ᱩᱫᱽᱫᱳᱜᱽ ᱛᱮ ᱡᱮᱦᱮᱛᱩ ᱚᱸᱰᱮ ᱵᱮᱱᱟᱜ ᱠᱟᱱᱟ, ᱛᱟᱦᱚᱞᱮ ᱟᱯᱮ ᱦᱚᱸ ᱠᱤ ᱩᱫᱽᱫᱮᱥᱥᱚ ᱠᱟᱱ ᱛᱟᱯᱮᱭᱟ ᱡᱮ ᱱᱚᱣᱟ ᱥᱮᱸᱜᱮᱞ ᱚᱵᱷᱤᱡᱟᱱ ᱨᱮᱱᱟᱜ ᱢᱟᱱᱮ ᱪᱷᱟᱛᱟ ᱩᱢᱩᱞ ᱵᱚᱱ ᱟᱹᱜᱩ ᱠᱚᱣᱟ ᱱᱩᱠᱩ ᱦᱚᱲ ᱠᱚ, ᱫᱤᱥᱚᱢ ᱦᱚᱲ? ᱟᱹᱞᱤᱧ ᱱᱚᱣᱟ ᱞᱤᱧ ᱢᱮᱱᱟ, ᱡᱮᱦᱮᱛᱩ ᱱᱤᱛᱚᱜ ᱱᱚᱣᱟ ᱵᱷᱟᱨᱚᱛ ᱫᱤᱥᱚᱢ ᱨᱮ ᱧᱮᱞᱚᱜ ᱠᱟᱱᱟ, ᱵᱷᱟᱨᱚᱛ ᱫᱤᱥᱚᱢ ᱨᱮᱭᱟᱜ ᱢᱚᱬᱮ ᱥᱟᱛ ᱨᱟᱡᱽ ᱨᱮ ᱥᱮᱸᱜᱮᱞ ᱚᱵᱷᱤᱡᱟᱱ ᱢᱟᱨᱮ ᱰᱟᱦᱟᱨ ᱵᱟᱹᱜᱤ ᱠᱟᱛᱮ ᱱᱟᱣᱟ ᱰᱟᱦᱟᱨ ᱨᱮ ᱟᱹᱫᱤᱵᱟᱹᱥᱤ ᱠᱚ ᱤᱫᱤ ᱠᱟᱛᱮ, ᱟᱹᱫᱤᱵᱟᱹᱥᱤ ᱠᱚ ᱡᱩᱢᱤᱫ ᱟᱨ ᱡᱤᱛᱠᱟᱹᱨ ᱞᱟᱹᱜᱤᱫ ᱢᱟᱱ ᱥᱚᱢᱢᱟᱱ, ᱦᱟᱥᱟ ᱵᱷᱟᱥᱟ, ᱡᱟᱹᱛᱤ ᱫᱷᱚᱨᱚᱢ, ᱥᱟᱱᱟᱢ ᱞᱮᱠᱟᱱᱟᱜ ᱟᱹᱫᱤᱵᱟᱹᱥᱤ ᱚᱫᱷᱤᱠᱟᱨ ᱵᱟᱧᱪᱟᱣ ᱞᱟᱹᱜᱤᱫ ᱠᱟᱹᱢᱤ ᱠᱟᱱᱟ᱾ ᱚᱱᱟᱛᱮ ᱟᱞᱮ ᱞᱮ ᱧᱮᱞ ᱠᱮᱫᱟ ᱱᱚᱰᱮ ᱱᱩᱭ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱱᱚᱣᱟ ᱱᱚᱝᱠᱟᱱᱟᱜ ᱠᱟᱹᱢᱤ ᱟᱵᱚᱣᱟᱜ ᱫᱷᱚᱨᱚᱢ ᱜᱟᱲ ᱠᱚᱭ ᱵᱟᱧᱪᱟᱣ ᱫᱟᱲᱮᱭᱟᱜᱼᱟ ᱟᱨ ᱱᱚᱣᱟ ᱠᱚ ᱠᱟᱹᱢᱤ ᱥᱩᱥᱟᱹᱨ ᱫᱟᱲᱮᱭᱟᱜᱼᱟ᱾ ᱚᱱᱟ ᱞᱮᱠᱟᱛᱮ ᱱᱚᱰᱮ ᱚᱱᱟ ᱥᱮᱸᱜᱮᱞ ᱚᱵᱷᱤᱡᱟᱱ ᱠᱷᱚᱱ ᱠᱟᱹᱢᱤ ᱮᱦᱚᱵᱚᱜ ᱠᱟᱱᱟ᱾ ᱛᱚᱵᱮ ᱱᱚᱰᱮ ᱡᱟᱦᱟᱸᱭ ᱠᱚ ᱟᱨᱚ ᱟᱹᱫᱤᱵᱟᱹᱥᱤ ᱠᱚ ᱦᱤᱡᱩᱜ ᱠᱟᱱᱟ, ᱟᱞᱮᱭᱟᱜ ᱩᱫᱽᱫᱮᱥᱥᱚ ᱫᱚ ᱵᱟᱝ ᱠᱟᱱᱟ ᱡᱮ ᱥᱮᱸᱜᱮᱞ ᱚᱵᱷᱤᱡᱟᱱ ᱨᱮᱠᱚ ᱦᱤᱡᱩᱜ ᱢᱟ᱾ ᱟᱠᱚ ᱡᱩᱫᱤ ᱠᱚ ᱠᱩᱥᱤᱭᱟᱜᱼᱟ, ᱥᱮᱸᱜᱮᱞ ᱚᱵᱷᱤᱡᱟᱱ ᱵᱷᱟᱹᱞᱤ ᱠᱟᱹᱢᱤ ᱠᱟᱱᱟ, ᱥᱮᱸᱜᱮᱞ ᱚᱵᱷᱤᱡᱟᱱ ᱡᱩᱫᱤ ᱠᱚ ᱠᱟᱹᱢᱤ ᱠᱚ ᱠᱩᱥᱤᱭᱟᱜᱼᱟ, ᱥᱮᱸᱜᱮᱞ ᱚᱵᱷᱤᱡᱟᱱᱟᱜ ᱩᱫᱽᱫᱮᱥᱥᱚ ᱫᱤᱥᱟᱹ ᱠᱚ ᱠᱩᱥᱤᱭᱟᱜᱼᱟ, ᱱᱤᱥᱪᱳᱭ ᱟᱠᱚ ᱟᱠᱚ ᱛᱮᱠᱚ ᱦᱤᱡᱩᱜᱼᱟ᱾ ᱟᱞᱮ ᱫᱚ ᱵᱟᱞᱮ ᱵᱟᱫᱽᱫᱷᱚ ᱠᱚᱣᱟ, ᱩᱫᱽᱫᱮᱥᱥᱚ ᱫᱚ ᱵᱟᱝ ᱠᱟᱱ ᱛᱟᱞᱮᱭᱟ᱾ ᱟᱞᱮᱭᱟᱜ ᱩᱫᱽᱫᱮᱥᱥᱚ ᱫᱚ ᱦᱩᱭᱩᱜ ᱠᱟᱱᱟ ᱡᱮ ᱟᱹᱫᱤᱵᱟᱹᱥᱤ ᱠᱚ ᱵᱟᱧᱪᱟᱣ, ᱡᱩᱢᱤᱫ ᱟᱨ ᱡᱤᱛᱠᱟᱹᱨ, ᱟᱨ ᱟᱹᱫᱤᱵᱟᱹᱥᱤ ᱠᱚᱣᱟᱜ ᱢᱟᱱ ᱥᱚᱢᱢᱟᱱ, ᱦᱟᱥᱟ ᱵᱷᱟᱥᱟ, ᱡᱟᱹᱛᱤ ᱫᱷᱚᱨᱚᱢ, ᱱᱚᱣᱟ ᱠᱚ ᱵᱟᱧᱪᱟᱣ ᱠᱟᱹᱢᱤ ᱨᱮ ᱜᱚᱲᱚᱭ ᱠᱷᱚᱡᱟ᱾ ᱟᱭᱢᱟ ᱥᱟᱨᱦᱟᱣ᱾ ᱟᱸᱡᱚᱢ ᱥᱟᱹᱛ ᱠᱮᱜᱼᱟ ᱵᱚᱱ ᱚᱸᱰᱮᱱᱟᱜ ᱡᱟᱦᱟᱸ ᱥᱤᱪᱩᱭᱮᱥᱚᱱ ᱠᱟᱱᱟ ᱛᱮᱞᱠᱩᱯᱤ ᱵᱟᱨᱱᱤᱜᱷᱟᱴ, ᱱᱤᱦᱟᱹᱛᱤ ᱟᱵᱚ ᱩᱯᱨᱩᱢ ᱮᱢᱚᱜ ᱞᱟᱹᱠᱛᱤ ᱠᱟᱱᱟ᱾ ᱚᱱᱟᱛᱮ ᱜᱚᱢᱠᱮ ᱠᱚᱣᱟᱜ ᱩᱭᱦᱟᱹᱨ ᱩᱯᱨᱩᱢ ᱵᱚᱱ ᱮᱢᱚᱜ ᱢᱟ᱾ ᱟᱨ ᱥᱮᱸᱜᱮᱞ ᱚᱵᱷᱤᱡᱟᱱ ᱠᱷᱚᱱ ᱡᱮᱦᱮᱛᱩ ᱵᱮᱱᱟᱣ ᱥᱟᱹᱛ ᱟᱠᱟᱫᱼᱟ ᱠᱚ, ᱢᱮᱱᱠᱷᱟᱱ ᱱᱚᱣᱟ ᱫᱚ ᱵᱟᱝ ᱠᱟᱱᱟ ᱡᱮ ᱥᱮᱸᱜᱮᱞ ᱚᱵᱷᱤᱡᱟᱱᱚᱜ ᱦᱩᱭᱩᱜ ᱛᱟᱢᱟ ᱥᱮ ᱥᱟᱞᱠᱷᱟᱱ ᱢᱩᱨᱢᱩᱣᱟᱜ ᱟᱹᱭᱩᱨ ᱥᱩᱛᱩᱜ ᱨᱮ ᱦᱤᱡᱩᱜ ᱦᱩᱭᱩᱜ ᱛᱟᱢᱟ, ᱛᱚᱵᱮ ᱜᱮ ᱚᱱᱟ ᱡᱟᱝ ᱵᱟᱦᱟ ᱛᱩᱯᱩᱱᱟᱹᱭ ᱜᱷᱟᱴ ᱨᱮᱢ ᱵᱚᱦᱮᱞ ᱫᱟᱲᱮᱭᱟᱜᱼᱟ᱾ ᱛᱚ ᱴᱷᱤᱠ ᱜᱮᱭᱟ, ᱢᱟ ᱟᱸᱡᱚᱢ ᱥᱟᱹᱛ ᱠᱮᱜᱼᱟ ᱵᱚᱱ, ᱟᱭᱢᱟ ᱥᱟᱨᱦᱟᱣ᱾ ᱛᱚ ᱱᱚᱰᱮ ᱟᱨ ᱢᱤᱫ ᱟᱵᱚᱨᱮᱱ ᱢᱟᱨᱟᱝ ᱜᱚᱢᱠᱮ ᱢᱮᱱᱟᱭ ᱛᱟᱵᱚᱱᱟ᱾ ᱱᱚᱰᱮᱱᱟᱜ ᱡᱟᱦᱟᱸ ᱠᱚᱱᱴᱨᱳᱵᱷᱟᱨᱥᱤ, ᱡᱟᱦᱟᱸ ᱥᱚᱢᱚᱥᱥᱟ ᱠᱟᱱᱟ, ᱟᱹᱰᱤ ᱛᱮᱫ ᱜᱮ ᱜᱚᱲᱚᱭ ᱮᱢ ᱟᱠᱟᱫᱼᱟ᱾ ᱛᱚ ᱜᱚᱢᱠᱮ, ᱢᱟᱥᱮ ᱟᱵᱮᱱᱟᱜ ᱢᱚᱪᱟ ᱟᱲᱟᱝ ᱛᱮᱜᱮ ᱠᱟᱹᱴᱤᱡ ᱟᱵᱮᱱᱟᱜ ᱩᱯᱨᱩᱢ ᱞᱤᱧ ᱠᱷᱚᱡᱚᱜ ᱠᱟᱱᱟ᱾ ᱛᱚ ᱥᱟᱱᱟᱢ ᱠᱚ ᱡᱚᱦᱟᱨ ᱜᱮ᱾ ᱛᱚ ᱛᱮᱦᱮᱧ ᱟᱹᱞᱤᱧ ᱧᱩᱛᱩᱢ ᱵᱳᱭᱫᱚᱱᱟᱛᱷ ᱦᱟᱸᱥᱫᱟ, ᱟᱨ ᱟᱹᱞᱤᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱫᱤᱥᱚᱢ ᱯᱟᱨᱜᱟᱱᱟ, ᱚᱞ ᱤᱱᱰᱤᱭᱟ ᱢᱟᱹᱡᱷᱤ ᱯᱟᱨᱜᱟᱱᱟ ᱨᱮᱱ, ᱚᱱᱟ ᱞᱮᱠᱟᱛᱮ ᱨᱮᱦᱚᱸᱧ ᱠᱟᱹᱢᱤ ᱠᱟᱱᱟ᱾ ᱛᱚ ᱛᱤᱦᱤᱧ ᱟᱵᱚᱣᱟᱜ ᱢᱤᱫᱴᱟᱝ ᱛᱤᱱᱟᱹᱜ ᱫᱤᱱ ᱞᱟᱦᱟ ᱠᱷᱚᱡ ᱪᱚ ᱟᱵᱚᱣᱟᱜ ᱡᱟᱝ ᱵᱟᱦᱟ ᱛᱩᱯᱩᱱᱟᱹᱭ ᱜᱷᱟᱴ ᱛᱟᱦᱮᱸ ᱠᱟᱱᱟ ᱛᱮᱞᱠᱩᱯᱤ ᱵᱟᱹᱨᱱᱤ᱾ ᱚᱱᱟ ᱟᱵᱚᱣᱟᱜ ᱵᱤᱱᱛᱤ ᱵᱟᱠᱷᱮᱲ ᱠᱩᱫᱩᱢ ᱠᱟᱹᱦᱱᱤ ᱠᱷᱚᱡ ᱡᱮᱛᱮᱭᱟᱜ ᱨᱮ ᱱᱚᱣᱟ ᱢᱮᱱᱟᱜᱼᱟ᱾ ᱟᱫᱚ ᱚᱱᱟ ᱟᱫᱷᱟᱨ ᱛᱮ ᱡᱚᱠᱷᱚᱱ ᱠᱷᱟᱡ ᱜᱮ ᱱᱚᱣᱟ ᱰᱤᱵᱷᱤᱥᱤ ᱵᱮᱱᱟᱣ ᱮᱱ ᱠᱷᱟᱱ ᱟᱵᱚᱣᱟᱜ ᱟᱥᱚᱞ ᱛᱮᱞᱠᱩᱯᱤ ᱚᱱᱟ ᱫᱚ ᱰᱩᱵᱟᱹᱣ ᱮᱱᱟ᱾ ᱰᱩᱵᱟᱹᱣ ᱮᱱ ᱠᱷᱟᱱ ᱚᱱᱟ ᱟᱲ ᱯᱟᱥ ᱨᱮ ᱛᱤᱦᱤᱧ ᱟᱵᱚᱨᱮᱱ ᱦᱚᱲᱟᱜ ᱩᱭᱦᱟᱹᱨ ᱛᱮᱞᱠᱩᱯᱤ ᱵᱟᱹᱨᱱᱤ ᱜᱷᱟᱴ ᱨᱮ ᱟᱵᱚ ᱡᱟᱝ ᱵᱟᱦᱟ ᱵᱚ ᱵᱳᱦᱮᱞᱟ᱾ ᱱᱚᱣᱟ ᱫᱚ ᱫᱤᱠᱩᱣᱟᱜ ᱡᱮᱢᱚᱱ ᱜᱚᱭᱟ ᱠᱟᱥᱤ ᱱᱚᱝᱠᱟ ᱩᱱᱠᱩᱣᱟᱜ ᱢᱮᱱᱟᱜᱼᱟ, ᱛᱨᱤᱵᱮᱱᱤ, ᱟᱵᱚᱣᱟᱜ ᱱᱚᱝᱠᱟ ᱟᱹᱰᱤ ᱢᱟᱨᱟᱝ ᱢᱚᱦᱟᱱ ᱛᱤᱨᱛᱷᱚ ᱥᱛᱷᱟᱱ ᱠᱟᱱᱟ᱾ ᱟᱫᱚ ᱚᱱᱟ ᱞᱟᱹᱜᱤᱫ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱱᱚᱝᱠᱟᱱᱟᱜ ᱠᱩᱠᱢᱩᱭ ᱧᱮᱞ ᱠᱮᱜᱼᱟ ᱡᱮ ᱫᱮᱞᱟᱵᱚᱱ ᱟᱵᱚᱣᱟᱜ ᱡᱟᱦᱟᱸ ᱰᱩᱵᱟᱹᱣ ᱟᱠᱟᱱ ᱚᱱᱟ ᱛᱮᱞᱠᱩᱯᱤ ᱵᱟᱹᱨᱱᱤ ᱟᱨᱦᱚᱸ ᱯᱩᱨᱟᱹ ᱫᱷᱚᱨᱚᱢ ᱜᱟᱲ ᱞᱮᱠᱟ, ᱮᱴᱟᱜ ᱫᱷᱚᱨᱚᱢ ᱞᱮᱠᱟ ᱱᱚᱣᱟ ᱦᱚᱸ ᱟᱵᱚ ᱫᱮᱞᱟᱵᱚᱱ 12 ᱪᱩᱲᱟᱹ 14 ᱪᱩᱲᱟᱹ ᱵᱚᱱ ᱧᱮᱞ ᱦᱚᱪᱚᱭᱟ᱾ ᱮᱴᱟᱜ ᱫᱷᱚᱨᱚᱢ ᱞᱮᱠᱟ ᱱᱚᱣᱟ ᱦᱚᱸ ᱯᱩᱨᱟᱹ ᱢᱟᱱ ᱥᱚᱢᱢᱟᱱ ᱛᱟᱞᱟᱛᱮ ᱫᱤᱥᱚᱢ ᱦᱚᱲ ᱴᱷᱮᱱ, ᱮᱴᱟᱜ ᱫᱷᱚᱨᱚᱢ ᱥᱮᱫ ᱯᱩᱨᱟᱹ ᱥᱚᱢᱟᱡᱽ ᱨᱮᱵᱚ ᱡᱷᱟᱞᱠᱟᱣ ᱦᱚᱪᱚᱭᱟ᱾ ᱚᱱᱟ ᱞᱟᱹᱜᱤᱫ ᱛᱮᱜᱮ ᱛᱮᱞᱠᱩᱯᱤ ᱰᱮᱵᱷᱞᱚᱯᱢᱮᱱᱴ ᱴᱨᱟᱥᱴ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱᱟᱜ ᱜᱚᱲᱚ ᱛᱮ ᱱᱚᱝᱠᱟᱱᱟᱜ ᱠᱟᱹᱢᱤ ᱦᱚᱨᱟᱭ ᱦᱟᱛᱟᱣ ᱠᱮᱜᱼᱟ᱾ ᱟᱨ ᱰᱤᱵᱷᱤᱥᱤ ᱴᱷᱮᱱ ᱱᱚᱣᱟ ᱰᱤᱢᱟᱱᱰ ᱮ ᱫᱚᱦᱚ ᱠᱮᱜᱼᱟ, ᱡᱮᱦᱮᱛᱩ ᱰᱤᱵᱷᱤᱥᱤ ᱟᱞᱮᱭᱟᱜ ᱛᱮᱞᱠᱩᱯᱤ ᱵᱟᱹᱨᱱᱤᱢ ᱰᱩᱵᱟᱹᱣ ᱠᱟᱫᱟ, ᱱᱤᱛ ᱟᱢ ᱚᱱᱟ ᱵᱟᱧᱪᱟᱣ ᱞᱟᱹᱜᱤᱫ ᱛᱮ ᱥᱮ ᱵᱞᱚᱠ ᱦᱚᱸ ᱯᱩᱨᱟᱹ ᱥᱚᱨᱠᱟᱨ ᱦᱚᱸ ᱡᱟᱛᱮ ᱵᱟᱧᱪᱟᱣ ᱞᱟᱹᱜᱤᱫ ᱜᱚᱲᱚ ᱮᱢᱚᱜ, ᱱᱚᱣᱟ ᱞᱟᱹᱜᱤᱫ ᱛᱮ ᱯᱩᱨᱟᱹ ᱱᱚᱝᱠᱟᱱᱟᱜ ᱠᱟᱹᱢᱤ ᱨᱮ ᱪᱷᱩᱴᱟᱹᱣ ᱮᱱ ᱠᱷᱟᱱ ᱥᱚᱨᱠᱟᱨ ᱢᱮᱱᱫᱟ, "ᱴᱷᱤᱠ ᱜᱮᱭᱟ, ᱟᱞᱮ ᱜᱚᱲᱚ ᱞᱮ ᱮᱢᱟ ᱯᱮᱭᱟ, ᱟᱹᱫᱤᱵᱟᱹᱥᱤ ᱰᱮᱵᱷᱞᱚᱯᱢᱮᱱᱴ ᱯᱷᱟᱱᱰ ᱠᱷᱚᱱ ᱟᱹᱰᱤᱜᱟᱱ ᱴᱟᱠᱟ ᱦᱤᱡᱩᱜᱼᱟ, ᱚᱱᱟ ᱞᱮᱠᱟᱛᱮ ᱟᱯᱮ ᱡᱚᱢᱤ ᱦᱟᱛᱟᱣ ᱞᱟᱜᱟᱣ ᱯᱮᱭᱟ, ᱡᱚᱢᱤ ᱮᱢᱚᱜ ᱦᱩᱭᱩᱜᱼᱟ᱾" ᱩᱱ ᱡᱚᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱯᱚᱨᱢᱮᱥᱥᱚᱨ ᱵᱮᱥᱨᱟ ᱠᱷᱚᱱ ᱮᱦᱚᱵ ᱠᱟᱛᱮ ᱩᱱᱤ ᱨᱮᱱ ᱟᱨᱚ ᱯᱩᱱᱭᱟ ᱜᱟᱛᱮ, ᱱᱩᱠᱩ ᱠᱚ ᱜᱚᱴᱟ ᱠᱮᱜᱼᱟ, ᱛᱟᱦᱚᱞᱮ ᱟᱵᱚᱣᱟᱜ ᱡᱚᱢᱤ ᱥᱟᱛᱢᱩᱱᱤ ᱢᱟᱱᱰᱤ ᱴᱷᱮᱱ ᱠᱷᱚᱱ 40 ᱰᱤᱥᱢᱤᱞ ᱡᱟᱭᱜᱟ ᱠᱚ ᱦᱟᱛᱟᱣ ᱠᱮᱫᱟ᱾ ᱯᱩᱨᱟᱹ ᱚᱱᱟ ᱡᱟᱭᱜᱟ ᱦᱟᱛᱟᱣ ᱠᱟᱛᱮ ᱠᱚ ᱫᱚᱞᱤᱞ ᱠᱮᱫᱟ᱾ ᱫᱚᱞᱤᱞ ᱠᱟᱛᱮ ᱢᱤᱭᱩᱴᱮᱥᱚᱱ ᱮᱱᱟ, ᱢᱤᱭᱩᱴᱮᱥᱚᱱ ᱠᱟᱛᱮ ᱯᱩᱨᱟᱹ ᱮᱞᱟᱨ ᱠᱷᱚᱛᱤᱭᱟᱱ ᱨᱮ ᱩᱱᱠᱩᱣᱟᱜ ᱧᱩᱛᱩᱢ ᱦᱚᱸ ᱨᱟᱠᱟᱵ ᱮᱱᱟ᱾ ᱛᱚ ᱚᱱᱟᱨᱮ ᱡᱚᱠᱷᱚᱱ ᱯᱩᱨᱟᱹ ᱥᱚᱨᱠᱟᱨ ᱞᱤᱜᱮᱞ ᱯᱨᱚᱥᱤᱰᱤᱭᱳᱨ ᱨᱮ ᱱᱩᱠᱩ ᱟᱹᱭᱤᱱ ᱢᱚᱛᱟᱵᱮᱠ ᱛᱮ ᱵᱤᱰᱤᱳ, ᱟᱭᱥᱤ, ᱵᱤᱮᱞᱟᱨᱳ, ᱯᱷᱚᱨᱮᱥᱴ ᱨᱮᱧᱡᱟᱨ, ᱮᱥᱯᱤ, ᱰᱤᱮᱢ ᱡᱮᱛᱮ ᱵᱟᱲᱟᱭ ᱦᱚᱪᱚ ᱠᱟᱛᱮ ᱞᱤᱜᱮᱞ ᱯᱨᱚᱥᱤᱰᱤᱭᱳᱨ ᱛᱮ ᱪᱟᱞᱟᱣᱮᱱ 13 ᱯᱷᱮᱵᱽᱨᱩᱣᱟᱨᱤ ᱨᱮ ᱛᱮᱞᱠᱩᱯᱤ ᱵᱟᱹᱨᱱᱤ ᱜᱷᱟᱴ ᱥᱤᱞᱟᱱᱟᱥ ᱨᱮᱱᱟᱜ ᱠᱟᱹᱢᱤ ᱦᱚᱨᱟ ᱠᱚ ᱥᱟᱵ ᱞᱮᱫᱟ᱾ ᱟᱫᱚ ᱚᱱᱟᱨᱮ ᱟᱹᱞᱤᱧ ᱦᱚᱸᱠᱚ ᱱᱮᱣᱛᱟ ᱞᱮᱫ ᱞᱤᱧᱟᱹ, ᱟᱹᱞᱤᱧ ᱦᱚᱸᱞᱤᱧ ᱥᱮᱴᱮᱨ ᱞᱮᱱᱟ᱾ ᱢᱮᱱᱫᱟᱞᱤᱧ, ᱴᱷᱤᱠ ᱜᱮᱭᱟ, ᱫᱤᱥᱚᱢ ᱨᱮ ᱥᱚᱢᱟᱡᱽ ᱨᱮᱱᱟᱜ ᱱᱚᱝᱠᱟᱱᱟᱜ ᱠᱟᱹᱢᱤ ᱨᱮ ᱟᱹᱞᱤᱧᱟᱜ ᱡᱳᱜᱽᱫᱟᱱ ᱱᱤᱦᱟᱹᱛ ᱜᱮ ᱛᱟᱦᱮᱱᱟ, ᱱᱚᱣᱟ ᱫᱚ ᱥᱚᱢᱟᱡᱽ ᱞᱟᱹᱜᱤᱫ ᱠᱟᱱᱟ᱾ ᱛᱚ ᱚᱱᱟ ᱞᱮᱠᱟᱛᱮ ᱟᱹᱞᱤᱧ ᱦᱚᱸᱞᱤᱧ ᱥᱮᱴᱮᱨ ᱞᱮᱱᱟ᱾ ᱥᱮᱴᱮᱨ ᱞᱮᱱᱠᱷᱟᱱ ᱢᱤᱫ ᱯᱚᱠᱠᱷᱚ ᱡᱟᱦᱟᱸᱭ ᱠᱚ ᱛᱮᱦᱮᱧ ᱱᱚᱰᱮ ᱵᱟᱱᱟᱨ ᱯᱚᱠᱠᱷᱚ ᱠᱚ ᱥᱮᱴᱮᱨ ᱞᱮᱱᱟ, ᱢᱤᱫ ᱯᱚᱠᱠᱷᱚ ᱫᱚ ᱦᱩᱭᱩᱜ ᱠᱟᱱᱟ ᱟᱹᱫᱤᱵᱟᱹᱥᱤᱭᱟᱜ ᱛᱮᱞᱠᱩᱯᱤ ᱵᱟᱹᱨᱱᱤ ᱰᱮᱵᱷᱞᱚᱯ ᱞᱟᱹᱜᱤᱫ ᱛᱮ ᱢᱤᱫᱴᱟᱝ ᱰᱮᱵᱷᱞᱚᱯᱢᱮᱱᱴ ᱴᱨᱟᱥᱴ, ᱟᱨ ᱢᱤᱫ ᱯᱚᱠᱠᱷᱚ ᱫᱚ ᱡᱟᱦᱟᱸᱭ ᱠᱚ ᱰᱤᱢᱟᱱᱰ ᱮᱫ ᱡᱮ ᱟᱞᱮᱨᱮᱱ ᱵᱟᱯ ᱴᱷᱟᱹᱠᱩᱨ ᱫᱟᱫᱟ ᱱᱚᱰᱮ ᱠᱚ ᱪᱟᱥᱵᱟᱥ ᱞᱮᱫᱟ᱾ ᱟᱫᱚ ᱚᱱᱟᱛᱮ ᱵᱟᱱᱟᱨ ᱯᱟᱦᱴᱟ ᱜᱮ ᱛᱮᱦᱮᱧ ᱱᱚᱰᱮ SDO ᱟᱜ ᱨᱤᱠᱩᱭᱮᱥᱴ ᱛᱮ BDO ᱥᱟᱦᱮᱵ ᱮ ᱦᱚᱦᱚ ᱞᱮᱫᱼᱟ᱾ ᱱᱚᱣᱟ ᱨᱮ ᱡᱚᱛᱚ ᱯᱚᱫᱟᱫᱷᱤᱠᱟᱨᱤ ᱵᱞᱚᱠ ᱨᱮᱱ ᱠᱚ ᱛᱟᱦᱮᱸ ᱠᱟᱱᱟ, BDO, BLRO, ᱱᱚᱣᱟ ᱨᱮ ᱛᱟᱦᱮᱸ ᱠᱟᱱᱟᱭ ᱥᱚᱵᱷᱟᱯᱚᱛᱤ, ᱥᱚᱵᱷᱟᱫᱷᱤᱯᱚᱛᱤ ᱛᱟᱦᱮᱸ ᱠᱟᱱᱟᱭ, ᱱᱚᱣᱟ ᱨᱮ BDO ᱠᱷᱩᱫ, ᱚᱱᱟ ᱥᱟᱶᱛᱮ IC ᱦᱚᱸ᱾ ᱛᱚ ᱱᱩᱠᱩ ᱡᱮᱛᱮ ᱥᱟᱢᱟᱝ ᱨᱮ ᱯᱩᱨᱟᱹ ᱵᱟᱫᱤ ᱵᱤᱵᱟᱫᱤ, ᱯᱨᱚᱛᱷᱚᱢ ᱯᱚᱠᱠᱷᱚ, ᱫᱤᱛᱤᱭᱚ ᱯᱚᱠᱠᱷᱚ, ᱡᱟᱦᱟᱸᱭ ᱱᱤᱛᱚᱜ ᱡᱚᱢᱤ ᱠᱚ ᱠᱤᱨᱤᱧ ᱟᱠᱟᱫ ᱱᱩᱠᱩ, ᱟᱨ ᱡᱟᱦᱟᱸᱭ ᱡᱚᱢᱤ ᱨᱮᱠᱚ ᱰᱤᱢᱟᱱᱰ ᱮᱫ ᱡᱮ ᱟᱞᱮ ᱥᱮᱫᱟᱭ ᱠᱷᱚᱱ ᱞᱮ ᱪᱟᱥ ᱞᱮᱫᱟ, ᱱᱩᱠᱩ ᱛᱟᱞᱟᱨᱮ ᱢᱤᱫᱴᱟᱝ ᱟᱯᱳᱥ ᱜᱟᱞᱢᱟᱨᱟᱣ ᱱᱚᱰᱮ ᱦᱩᱭᱱᱟ᱾ ᱚᱱᱟᱨᱮ ᱯᱷᱟᱥᱴ ᱯᱟᱨᱴᱤ ᱢᱮᱛᱟᱜ ᱠᱚᱣᱟ, ᱡᱮᱦᱮᱛᱩ ᱟᱯᱮ ᱯᱮ ᱰᱤᱢᱟᱱᱰ ᱠᱟᱫᱟ ᱡᱮ ᱟᱯᱮᱭᱟᱜ ᱠᱟᱜᱚᱡᱽ ᱯᱚᱛᱨᱚ ᱡᱮᱛᱮᱭᱟᱜ ᱢᱮᱱᱟᱜᱼᱟ, ᱥᱮᱠᱮᱱᱰ ᱯᱟᱨᱴᱤ ᱚᱸᱰᱮ ᱪᱮᱫᱟᱜ ᱠᱚ ᱰᱤᱥᱴᱟᱵᱽ ᱫᱟ? ᱡᱟᱦᱟᱸ ᱫᱚ ᱰᱤᱥᱯᱤᱭᱩᱴ ᱢᱟᱱᱮ ᱵᱤᱵᱟᱫᱢᱟᱱ ᱥᱚᱢᱯᱚᱛᱛᱤ, ᱚᱱᱟ ᱥᱚᱢᱯᱚᱛᱛᱤ ᱨᱮ ᱵᱤᱵᱟᱫ ᱪᱮᱫᱟᱜ ᱦᱤᱡᱩᱜ ᱠᱟᱱᱟ? ᱟᱯᱮ ᱪᱮᱫ ᱯᱮ ᱠᱷᱚᱡᱚᱜ ᱠᱟᱱᱟ? ᱟᱯᱮ ᱯᱚᱨᱤᱥᱠᱟᱨ ᱯᱮ ᱞᱟᱹᱭᱟ᱾ ᱱᱩᱠᱩ ᱠᱚ ᱞᱟᱹᱭ ᱠᱮᱫᱟ, ᱡᱮᱦᱮᱛᱩ ᱟᱞᱮ ᱫᱚ ᱞᱤᱜᱮᱞ ᱯᱨᱚᱥᱤᱰᱤᱭᱳᱨ ᱛᱮ ᱡᱟᱦᱟᱸᱭ ᱨᱩᱯᱞᱟᱞ ᱢᱟᱹᱡᱷᱤ ᱨᱮᱱ ᱦᱚᱯᱚᱱ ᱮᱨᱟ ᱥᱟᱫᱽᱢᱩᱱᱤ ᱢᱟᱱᱰᱤ, ᱩᱱᱤ ᱴᱷᱮᱱ ᱠᱷᱚᱱ ᱡᱟᱭᱜᱟ ᱞᱮ ᱦᱟᱛᱟᱣ ᱠᱟᱜᱼᱟ ᱯᱩᱨᱟᱹ ᱫᱚᱞᱤᱞ ᱢᱩᱞᱮ, ᱟᱨ ᱚᱱᱟ ᱠᱚᱵᱚᱞᱮ ᱫᱚᱞᱤᱞ ᱢᱩᱞᱮ ᱟᱞᱮ ᱱᱚᱣᱟ ᱠᱚ ᱦᱚᱦᱚᱣᱟᱫ ᱞᱮᱭᱟ, ᱯᱩᱨᱟᱹ ᱢᱤᱭᱩᱴᱮᱥᱚᱱ ᱦᱩᱭᱱᱟ, ᱢᱤᱭᱩᱴᱮᱥᱚᱱ ᱠᱟᱛᱮ ᱱᱤᱛᱚᱜ ᱠᱷᱚᱛᱤᱭᱟᱱ ᱵᱮᱱᱟᱣ ᱮᱱᱟ, ᱨᱮᱠᱚᱨᱰ ᱯᱩᱨᱟᱹ ᱢᱮᱱᱟᱜ ᱛᱟᱞᱮᱭᱟ᱾ ᱚᱱᱟ ᱟᱫᱷᱟᱨ ᱛᱮ ᱟᱞᱮ ᱞᱮ ᱧᱮᱞ ᱠᱮᱫᱟ, ᱡᱮᱦᱮᱛᱩ ᱟᱞᱮ ᱥᱚᱨᱠᱟᱨᱮ ᱢᱮᱱ ᱠᱟᱜ ᱞᱮᱭᱟ ᱟᱯᱮ ᱡᱚᱢᱤ ᱩᱫᱩᱜ ᱯᱮ, ᱚᱱᱟ ᱞᱮᱠᱟᱛᱮ ᱟᱞᱮ ᱚᱱᱟ ᱢᱚᱬᱮ ᱜᱚᱴᱟᱝ ᱥᱩᱨᱤᱠ ᱟᱞᱮ ᱱᱤᱭᱟᱹ ᱡᱚᱢᱤ ᱛᱮᱞᱠᱩᱯᱤ ᱵᱟᱹᱨᱱᱤ ᱰᱮᱵᱷᱞᱚᱯᱢᱮᱱᱴ ᱯᱷᱟᱱᱰ ᱨᱮᱞᱮ ᱫᱟᱱ ᱠᱮᱫᱟ᱾ ᱫᱟᱱ ᱟᱠᱟᱫ ᱠᱷᱟᱡ ᱫᱚ ᱟᱞᱮ ᱱᱚᱝᱠᱟᱱᱟᱜ ᱯᱨᱳᱜᱨᱟᱢ ᱞᱮ ᱥᱟᱵ ᱞᱮᱫᱟ, ᱡᱟᱦᱟᱸ ᱫᱚ ᱯᱩᱨᱵᱚ ᱜᱷᱳᱥᱤᱛ ᱯᱨᱳᱜᱨᱟᱢ ᱠᱟᱱ ᱛᱟᱞᱮᱭᱟ᱾ ᱚᱱᱟ ᱨᱮ ᱯᱮᱲᱟ ᱠᱚᱦᱚᱸ, ᱟᱞᱮ ᱱᱮᱣᱛᱟ ᱯᱮᱲᱟ ᱠᱚ ᱡᱮᱞᱟ ᱨᱮᱱ ᱟᱹᱰᱤ ᱡᱟᱭᱜᱟ ᱠᱷᱚᱱ ᱠᱚ ᱦᱮᱡ ᱞᱮᱱᱟ᱾ ᱛᱚ ᱩᱱᱠᱩ ᱦᱚᱸ ᱱᱩᱠᱩ ᱠᱚ ᱚᱯᱚᱢᱟᱱ ᱠᱮᱫ ᱠᱚᱣᱟ᱾ ᱟᱞᱮ ᱨᱮᱱ ᱢᱚᱦᱤᱞᱟ ᱠᱚ ᱥᱤᱞᱚᱛᱟᱦᱟᱱᱤ ᱦᱩᱭ ᱱᱩᱠᱩ ᱞᱩᱜᱽᱲᱤ ᱥᱟᱵ ᱠᱟᱛᱮ ᱚᱨ ᱠᱮᱫ ᱠᱚᱣᱟ ᱠᱚ, ᱫᱟᱞ ᱠᱮᱫ ᱠᱚᱣᱟ ᱠᱚ᱾ ᱚᱱᱟ ᱨᱮᱱ ᱯᱨᱮᱥᱤᱰᱮᱱᱴ ᱩᱱᱤ ᱦᱚᱸᱠᱚ ᱜᱚᱞᱟ ᱫᱷᱟᱠᱠᱟ᱾ ᱛᱚ ᱱᱚᱝᱠᱟ ᱠᱟᱛᱮ ᱚᱱᱟ ᱨᱮᱱ ᱴᱨᱮᱡᱟᱨᱟᱨ ᱥᱚᱧᱡᱤᱵ ᱵᱟᱹᱵᱩ, ᱩᱱᱤ ᱦᱚᱸ, ᱥᱚᱧᱡᱤᱵ ᱴᱩᱰᱩ᱾ ᱛᱚ ᱱᱩᱠᱩ ᱡᱮᱛᱮ ᱠᱚ ᱞᱟᱹᱭ ᱠᱮᱫᱟ ᱡᱮ ᱱᱚᱜᱼᱚ ᱱᱚᱝᱠᱟ ᱟᱞᱮᱭᱟᱜ ᱡᱚᱢᱤ ᱪᱮᱛᱟᱱ ᱨᱮ ᱱᱚᱣᱟ ᱦᱩᱭᱩᱜ ᱠᱟᱱᱟ, ᱱᱚᱣᱟ ᱫᱚ ᱴᱷᱤᱠ ᱵᱟᱭ ᱦᱩᱭᱩᱜ ᱠᱟᱱᱟ᱾ ᱚᱱᱟ ᱞᱟᱹᱜᱤᱫ ᱛᱮ ᱟᱯᱮ ᱡᱮᱛᱮ ᱵᱞᱚᱠ ᱨᱮᱱ ᱯᱚᱫᱟᱫᱷᱤᱠᱟᱨ ᱠᱚ ᱢᱮᱱᱟᱜ ᱯᱮᱭᱟ, ᱟᱞᱮ ᱞᱮ ᱠᱷᱚᱡᱚᱜᱼᱟ, ᱡᱮᱦᱮᱛᱩ law and order, legal process ᱛᱮ ᱟᱞᱮᱭᱟᱜ ᱡᱮᱦᱮᱛᱩ ᱠᱟᱜᱚᱡᱽ ᱢᱮᱱᱟᱜᱼᱟ, ᱚᱱᱟ ᱞᱮᱠᱟᱛᱮ ᱮᱱ ᱦᱤᱞᱳᱜ ᱟᱯᱮ ᱯᱮ ᱢᱮᱱ ᱞᱮᱫᱟ ᱡᱮᱛᱮ ᱦᱚᱲ ᱪᱚᱞᱚ ᱛᱷᱟᱱᱟ᱾ ᱛᱷᱟᱱᱟ ᱨᱮᱯᱮ ᱦᱚᱦᱚ ᱤᱫᱤ ᱠᱮᱫ ᱞᱮᱭᱟ, ᱦᱚᱦᱚ ᱤᱫᱤ ᱠᱟᱛᱮ ᱪᱮᱫ ᱯᱮ ᱢᱮᱱ ᱠᱮᱫᱟ? ᱚᱸᱰᱮ ᱦᱚᱸ ᱟᱯᱮ ᱠᱟᱜᱚᱡᱽ ᱯᱮ ᱠᱚᱭ ᱞᱮᱫᱟ, ᱵᱟᱠᱚ ᱩᱫᱩᱜ ᱫᱟᱲᱮ ᱠᱟᱣᱫᱟ᱾ ᱟᱞᱮ ᱡᱮᱛᱮ ᱠᱟᱜᱚᱡᱽ ᱞᱮ ᱩᱫᱩᱜ ᱟᱫ ᱯᱮᱭᱟ, ᱟᱯᱮ ᱴᱷᱮᱱ ᱯᱩᱨᱟᱹ ᱠᱚᱯᱤ ᱢᱮᱱᱟᱜᱼᱟ, ᱱᱤᱛ ᱟᱞᱮ ᱴᱷᱮᱱ ᱦᱚᱸ ᱚᱨᱤᱡᱤᱱᱟᱞ ᱢᱮᱱᱟᱜᱼᱟ᱾ ᱛᱚ ᱮᱱ ᱨᱮᱦᱚᱸ 27 ᱛᱟᱹᱨᱤᱠᱷ ᱰᱮᱴ ᱮᱢ ᱞᱮᱱᱟ, 27 ᱛᱟᱹᱨᱤᱠᱷ, 28 ᱛᱟᱹᱨᱤᱠᱷ ᱚᱠᱟ ᱨᱮᱦᱚᱸ ᱵᱟᱠᱚ ᱪᱟᱞᱟᱣ ᱞᱮᱱᱟ᱾ ᱛᱟᱦᱚᱞᱮ ᱱᱚᱝᱠᱟᱱᱟᱜ ᱯᱨᱚᱥᱮᱥ ᱨᱮ ᱟᱨᱚ ᱠᱚ ᱦᱟᱢᱞᱟᱭᱮᱫ ᱜᱮᱭᱟ᱾ ᱱᱚᱣᱟ ᱫᱤᱥᱚᱢ ᱨᱮ ᱡᱮᱦᱮᱛᱩ ᱥᱚᱝᱵᱤᱫᱷᱟᱱ ᱠᱟᱹᱱᱩᱱ ᱢᱮᱱᱟᱜᱼᱟ, ᱞᱤᱜᱮᱞ ᱯᱨᱚᱥᱮᱥ ᱛᱮ ᱟᱞᱮ ᱡᱮᱦᱮᱛᱩ ᱢᱟᱹᱞᱤᱠ ᱢᱮᱱᱟᱜ ᱞᱮᱭᱟ, ᱛᱚ ᱟᱞᱮ ᱪᱮᱛᱟᱱ ᱨᱮ ᱱᱚᱣᱟ ᱪᱮᱫᱟᱜ ᱦᱩᱭᱩᱜᱼᱟ? ᱚᱱᱟ ᱞᱟᱹᱜᱤᱫ ᱡᱟᱛᱮ ᱟᱞᱮ ᱥᱟᱱᱛᱤᱯᱩᱨᱱᱚ ᱵᱷᱟᱵᱽᱛᱮ ᱮᱴᱟᱜ ᱫᱷᱚᱨᱢᱟᱵᱚᱞᱚᱢᱵᱤ ᱦᱚᱲ ᱠᱚ ᱟᱠᱚᱣᱟᱜ ᱫᱷᱚᱨᱚᱢ ᱞᱟᱹᱜᱤᱫ ᱡᱟᱦᱟᱸ ᱞᱮᱠᱟ ᱰᱮᱵᱷᱞᱚᱯ ᱥᱮ ᱟᱠᱚᱣᱟᱜ ᱠᱟᱹᱢᱤ ᱦᱚᱨᱟ ᱠᱚ ᱞᱟᱦᱟ ᱫᱟᱲᱮᱭᱟᱜ ᱠᱟᱱᱟ, ᱟᱞᱮᱭᱟᱜ ᱦᱚᱸ ᱚᱱᱟ ᱛᱮᱞᱠᱩᱯᱤ ᱵᱟᱹᱨᱱᱤ ᱰᱮᱵᱷᱞᱚᱯᱢᱮᱱᱴ ᱥᱤᱞᱟᱱᱱᱟᱥ ᱥᱟᱶᱛᱮ ᱟᱞᱮᱭᱟᱜ ᱯᱨᱳᱜᱨᱟᱢ ᱢᱮᱱᱟᱜᱼᱟ, ᱚᱱᱟ ᱞᱮ ᱠᱚᱨᱟᱣ ᱫᱟᱲᱮᱭᱟᱜ ᱢᱟ᱾ ᱱᱚᱣᱟ ᱞᱟᱹᱜᱤᱫ ᱟᱞᱮ ᱯᱩᱨᱟᱹ ᱞᱤᱜᱮᱞ ᱯᱨᱚᱥᱮᱥ ᱛᱮ ᱯᱨᱚᱥᱟᱥᱚᱱᱤᱠ ᱜᱚᱲᱚ ᱛᱮ ᱟᱞᱮ ᱱᱚᱣᱟ ᱚᱰᱟᱨ ᱯᱮ ᱮᱢᱟ ᱞᱮᱭᱟ᱾ ᱱᱤᱭᱟᱹ ᱜᱮ ᱟᱞᱮᱭᱟᱜ ᱢᱩᱪᱟᱹᱫ ᱠᱟᱛᱷᱟ᱾ ᱟᱞᱮ ᱫᱚ ᱚᱠᱚᱭ ᱥᱚᱸᱜᱮ ᱡᱷᱚᱜᱽᱲᱟ ᱵᱤᱵᱟᱫ ᱪᱮᱫ ᱦᱚᱸ ᱵᱟᱝ ᱠᱟᱱᱟ᱾ ᱟᱞᱮ ᱡᱮᱛᱮ ᱯᱮᱯᱟᱨ ᱧᱮᱞ ᱛᱟᱞᱮ ᱯᱮ᱾ ᱛᱚ ᱱᱚᱣᱟ ᱞᱮᱠᱟᱛᱮ ᱟᱞᱮ ᱱᱤᱭᱟᱹ ᱜᱮ ᱱᱮᱦᱚᱨᱚᱜ ᱠᱟᱱᱟᱞᱮ, ᱟᱞᱮ ᱥᱟᱱᱛᱤᱯᱩᱨᱱᱚ ᱵᱷᱟᱵᱽᱛᱮ ᱟᱞᱮ ᱱᱚᱣᱟ ᱞᱮ ᱠᱚᱨᱟᱣ ᱫᱟᱲᱮᱭᱟᱜ ᱢᱟ᱾ ᱛᱚᱠᱷᱚᱱ ᱥᱮᱠᱮᱱᱰ ᱯᱟᱨᱴᱤ ᱠᱩᱞᱤ ᱠᱮᱫ ᱠᱚᱣᱟ, ᱟᱪᱪᱷᱟ, ᱟᱯᱮ ᱱᱚᱰᱮ ᱵᱤᱵᱟᱫ ᱪᱮᱫᱟᱜ ᱯᱮ ᱮᱦᱚᱵ ᱠᱮᱫᱟ? ᱩᱱᱠᱩ ᱨᱮᱱ ᱢᱤᱫ ᱦᱚᱲ, ᱛᱚ ᱡᱟᱦᱟᱸᱭ ᱠᱟᱱᱟ ᱯᱮ ᱟᱯᱮ, ᱟᱯᱮ ᱨᱮᱱ ᱢᱤᱫ ᱦᱚᱲ ᱠᱚ ᱢᱤᱫᱴᱟᱝ ᱞᱟᱹᱭᱟ᱾ ᱛᱚ ᱩᱱᱠᱩ ᱠᱚ ᱢᱮᱛᱟᱜ ᱠᱷᱟᱡ, ᱩᱱᱠᱩ ᱨᱮᱱ ᱢᱤᱫ ᱦᱚᱲᱮ ᱵᱮᱨᱮᱫ ᱮᱱᱟ, ᱩᱱᱤ ᱞᱟᱹᱭ ᱞᱟᱹᱭ ᱮᱦᱚᱵ ᱠᱮᱫᱟ, ᱫᱟ ᱦᱮᱸ, ᱱᱚᱝᱠᱟ ᱱᱚᱝᱠᱟ ᱵᱮᱯᱟᱨ, ᱟᱞᱮ ᱵᱟᱯ ᱴᱷᱟᱹᱠᱩᱨ ᱫᱟᱫᱟ ᱠᱷᱚᱡ ᱟᱞᱮ ᱫᱚ ᱚᱱᱟ ᱡᱟᱭᱜᱟ ᱨᱮ ᱫᱟᱨᱮ ᱞᱮ ᱨᱚᱦᱚᱭ ᱞᱮᱫᱟ, ᱫᱟᱨᱮ ᱞᱮ ᱨᱚᱦᱚᱭ ᱞᱮᱫ ᱠᱷᱟᱱ ᱱᱩᱠᱩ ᱚᱱᱟ ᱫᱟᱨᱮ ᱠᱚ ᱢᱟᱜ ᱠᱮᱫᱟ, ᱟᱨ ᱛᱩᱲᱤ ᱡᱚᱱᱰᱨᱟ ᱩᱢᱩᱠ ᱛᱩᱥᱩᱠ ᱱᱚᱣᱟ ᱠᱚᱞᱮ ᱨᱚᱦᱚᱭ ᱞᱮᱫᱟ, ᱛᱚ ᱱᱚᱣᱟ ᱠᱚᱦᱚᱸ ᱡᱚᱛᱚ ᱠᱚ ᱛᱩᱫ ᱜᱤᱰᱤ ᱟᱠᱟᱫ ᱛᱟᱞᱮᱭᱟ᱾ ᱛᱚ ᱟᱞᱮ ᱫᱟᱨᱮ ᱡᱚᱠᱷᱚᱱ ᱠᱚ ᱢᱟᱜ ᱮᱫᱟ, ᱟᱞᱮ ᱚᱸᱰᱮ ᱪᱮᱫᱟᱜ ᱵᱚᱱᱫᱚ ᱵᱟᱞᱮ ᱪᱟᱞᱟᱜᱼᱟ? ᱵᱮᱥ ᱞᱮᱠᱟ ᱚᱵᱷᱤᱱᱚᱭ ᱠᱟᱛᱮ ᱵᱮᱥ ᱰᱟᱭᱞᱚᱜ ᱮ ᱵᱮᱱᱟᱣ ᱮᱫᱟ᱾ ᱛᱚ ᱱᱚᱝᱠᱟᱱᱟᱜ ᱯᱚᱨᱤᱥᱛᱷᱤᱛᱤ, ᱟᱫᱚ ᱪᱮᱫᱟᱜ ᱵᱟᱞᱮ ᱪᱟᱞᱟᱜᱼᱟ? 100 ᱵᱟᱨ ᱞᱮ ᱪᱟᱞᱟᱜᱼᱟ᱾ ᱛᱚ ᱱᱚᱣᱟ ᱠᱤ ᱟᱞᱮ ᱚᱯᱚᱨᱟᱫᱷ ᱦᱩᱭ ᱠᱟᱱᱟ? ᱪᱮᱫᱟᱜ ᱵᱟᱞᱮ ᱪᱟᱞᱟᱜᱼᱟ? ᱩᱱᱤ ᱟᱹᱣᱨᱤ ᱢᱩᱪᱟᱹᱫ ᱛᱮ ᱟᱨ ᱢᱤᱫᱴᱟᱝ ᱦᱚᱲᱮ ᱢᱮᱱ ᱠᱮᱫᱟ, ᱛᱚ ᱱᱩᱠᱩ ᱪᱮᱫᱟᱜ ᱠᱚ ᱵᱮᱱᱟᱣᱟ? ᱢᱤᱫ ᱦᱚᱲ ᱠᱚ ᱢᱮᱱ ᱞᱮᱫᱟ ᱚᱱᱟ ᱚᱰᱟᱨ ᱵᱟᱹᱜᱤ ᱛᱮ, ᱟᱨ ᱢᱤᱫᱴᱟᱝ ᱢᱮᱱ ᱠᱮᱫᱟ ᱡᱮ ᱱᱚᱜᱼᱚ ᱱᱚᱣᱟ ᱪᱮᱫ ᱪᱤᱠᱟᱹᱛᱮ ᱱᱩᱠᱩ ᱫᱚ ᱱᱚᱣᱟ ᱡᱚᱢᱤ ᱨᱮᱱ ᱢᱟᱹᱞᱤᱠ ᱦᱚᱴᱟᱛ ᱨᱟᱛᱟᱨ ᱛᱮᱠᱚ ᱦᱟᱛᱟᱣ ᱜᱚᱫ ᱠᱟᱫᱟ, ᱟᱞᱮ ᱵᱟᱝ ᱵᱟᱲᱟᱭ ᱛᱮ᱾ ᱟᱞᱮ ᱛᱚ ᱩᱱᱫᱤᱱ ᱠᱷᱚᱱ ᱞᱮ ᱪᱟᱥ ᱠᱟᱫᱟ, ᱟᱞᱮ ᱢᱤᱫ ᱛᱮᱜᱮ ᱞᱮ ᱛᱟᱦᱮᱸ ᱠᱟᱱᱟ, ᱩᱱᱫᱤᱱ ᱢᱤᱫ ᱛᱮᱞᱮ ᱵᱚᱸᱜᱟ ᱵᱩᱨᱩ ᱠᱟᱫᱟ, ᱢᱤᱫᱴᱟᱝ ᱥᱳᱞᱳ ᱟᱱᱟ ᱨᱮ ᱟᱞᱮ ᱞᱮ ᱛᱟᱦᱮᱸ ᱠᱟᱱᱟ᱾ ᱱᱤᱛ ᱩᱱᱠᱩ ᱱᱚᱜᱼᱚ ᱱᱚᱝᱠᱟ ᱠᱟᱛᱮ ᱡᱮᱛᱮ ᱜᱮᱛᱚ ᱠᱚ ᱵᱟᱲᱟᱭᱟ᱾ ᱛᱚ ᱦᱚᱸᱜᱼᱚ ᱱᱚᱝᱠᱟ ᱠᱟᱛᱮ ᱱᱚᱝᱠᱟ ᱠᱚᱨᱟᱣ ᱠᱮᱫᱟ, ᱟᱞᱮ ᱠᱚ ᱚᱯᱚᱢᱟᱱ ᱠᱮᱫ ᱞᱮᱭᱟ, ᱱᱤᱛᱚᱜ ᱠᱮᱥᱟᱜ ᱞᱮᱭᱟ ᱠᱚ᱾ ᱱᱚᱝᱠᱟᱱᱟᱜ ᱟᱹᱰᱤᱜᱟᱱ ᱢᱮᱴᱟᱨ ᱠᱚ ᱨᱟᱠᱟᱵ ᱟᱹᱜᱩ ᱠᱮᱫᱟ᱾ ᱦᱮᱸ, ᱟᱫᱚ ᱱᱚᱜᱼᱚ ᱱᱚᱝᱠᱟ ᱫᱚ ᱟᱞᱮ ᱪᱤᱠᱟᱹ ᱛᱮᱞᱮ ᱵᱚᱨᱫᱟᱥᱛᱚᱭᱟ? ᱟᱫᱚ ᱠᱚ ᱢᱮᱱᱫᱟ, ᱴᱷᱤᱠ ᱜᱮᱭᱟ, ᱟᱯᱮ ᱡᱟ ᱦᱩᱭ ᱠᱟᱱᱟ ᱦᱩᱭ ᱠᱟᱱᱟ, ᱟᱯᱮ ᱡᱩᱫᱤ ᱯᱮ ᱢᱚᱱᱮᱭᱟ ᱢᱤᱫ ᱛᱮ ᱡᱩᱫᱤ ᱛᱟᱦᱮᱸ ᱥᱟᱱᱟ ᱯᱮᱭᱟ, ᱛᱟᱦᱚᱞᱮ ᱟᱯᱮᱭᱟᱜ ᱩᱫᱽᱫᱮᱥᱥᱚ ᱪᱮᱫ ᱠᱟᱱ ᱛᱟᱯᱮᱭᱟ? ᱟᱯᱮᱭᱟᱜ ᱡᱩᱫᱤ ᱩᱫᱽᱫᱮᱥᱥᱚ ᱠᱟᱱᱟ ᱥᱟᱹᱨᱤᱜᱮ ᱟᱹᱫᱤᱵᱟᱹᱥᱤ ᱥᱚᱢᱟᱡᱽ ᱞᱟᱦᱟᱜ ᱢᱟ, ᱟᱯᱮ ᱵᱚᱭᱦᱟ ᱵᱚᱭᱦᱟ ᱯᱮ ᱛᱟᱦᱮᱱ ᱢᱟ, ᱛᱚ ᱱᱚᱣᱟ ᱞᱮᱠᱟᱛᱮ ᱟᱞᱮ ᱱᱤᱛ ᱞᱮ ᱢᱮᱱᱟ, ᱡᱮᱦᱮᱛᱩ ᱟᱯᱮ ᱢᱤᱫ ᱟᱛᱳ ᱨᱮᱱ ᱠᱟᱱᱟ ᱯᱮ, ᱢᱤᱫ ᱜᱮ ᱛᱟᱦᱮᱱ ᱯᱮ, ᱠᱳᱨᱴ ᱠᱟᱪᱷᱟᱹᱨᱤ ᱟᱯᱮ ᱡᱟᱦᱟᱸ ᱜᱮᱯᱮ ᱪᱟᱞᱟᱜ, ᱟᱹᱭᱤᱱ ᱫᱚ ᱱᱚᱣᱟ ᱜᱮ ᱞᱟᱹᱭᱟ, ᱡᱟᱦᱟᱸᱭᱟᱜ ᱠᱟᱜᱚᱡᱽ ᱩᱱᱤᱭᱟᱜ ᱡᱚᱢᱤ᱾ ᱚᱱᱟ ᱞᱮᱠᱟᱛᱮ ᱡᱮᱦᱮᱛᱩ ᱟᱯᱮ ᱛᱤᱱᱟᱹᱜ ᱫᱤᱱ ᱯᱮ ᱪᱟᱥ ᱞᱮᱫᱟ, ᱵᱟᱯᱮ ᱪᱟᱥ ᱞᱮᱫᱟ, ᱤᱧ ᱫᱚ ᱚᱱᱟ ᱫᱚ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱤᱧ ᱫᱚ ᱟᱹᱭᱤᱱ ᱨᱮᱱ ᱦᱚᱲ ᱟᱹᱭᱤᱱ ᱛᱤᱧ ᱛᱟᱲᱟᱢᱟ᱾ ᱡᱮᱦᱮᱛᱩ ᱟᱯᱮᱭᱟᱜ ᱠᱟᱜᱚᱡᱽ ᱵᱟᱹᱱᱩᱜᱼᱟ, ᱤᱧ ᱫᱚ ᱚᱸᱰᱮ ᱫᱚ ᱟᱯᱮ ᱡᱟᱦᱟᱱᱟᱜ ᱯᱮ ᱰᱤᱥᱴᱟᱵᱽ ᱯᱮ ᱛᱮᱭᱟᱨᱟ, ᱱᱩᱠᱩᱣᱟᱜ ᱱᱚᱝᱠᱟᱱᱟᱜ ᱡᱟᱦᱟᱱᱟᱜ ᱠᱤᱪᱷᱩ ᱦᱩᱭᱩᱜᱼᱟ, ᱚᱱᱟ ᱪᱮᱛᱟᱱ ᱨᱮᱯᱮ ᱦᱚᱥᱛᱚᱠᱠᱷᱮᱯᱟ, ᱟᱹᱭᱤᱱ ᱟᱹᱭᱤᱱ ᱞᱮᱠᱟ ᱤᱧ ᱫᱚ ᱵᱮᱵᱚᱥᱛᱷᱟᱧ ᱦᱟᱛᱟᱣᱟ᱾ ᱤᱧ ᱫᱚ ᱱᱤᱨᱚᱯᱚᱠᱠᱷᱚ ᱵᱷᱟᱵᱽᱛᱮ ᱛᱚᱠᱷᱚᱱ ᱡᱟᱦᱟᱸᱭ ᱜᱮ ᱚᱸᱰᱮ ᱰᱤᱥᱴᱟᱵᱟᱭ, ᱩᱱᱤ ᱪᱮᱛᱟᱱ ᱨᱮ ᱤᱧ ᱫᱚ ᱮᱠᱥᱮᱱ ᱦᱟᱛᱟᱣ ᱛᱤᱧ ᱵᱟᱫᱽᱫᱷᱚᱜᱼᱟ᱾ ᱡᱩᱫᱤ ᱟᱯᱮ ᱱᱤᱛ ᱯᱮ ᱢᱮᱱᱟ ᱡᱟᱦᱟᱸ ᱞᱟᱦᱟᱛᱮ ᱚᱱᱟ ᱠᱮᱥ ᱠᱚ ᱢᱮᱱᱟᱜᱼᱟ, ᱤᱧ ᱮᱯᱷᱟᱨᱴ ᱤᱧ ᱮᱢᱟ ᱡᱮ ᱱᱚᱣᱟ ᱫᱚ, ᱱᱚᱣᱟ ᱪᱮᱫ ᱦᱚᱸ ᱵᱟᱝ ᱪᱤᱠᱟᱹᱣ ᱠᱟᱱᱟ, ᱚᱱᱠᱟ ᱠᱟᱛᱮ ᱠᱮᱥ ᱤᱧ ᱛᱩᱞᱟᱹᱣᱟ, ᱢᱤᱫ ᱛᱮ ᱛᱟᱦᱮᱱ ᱯᱮ, ᱜᱟᱞᱢᱟᱨᱟᱣ ᱯᱮ, ᱛᱟᱹᱣ ᱤᱧ ᱢᱮᱛᱟ ᱯᱮ ᱠᱟᱱᱟ᱾ ᱩᱱᱠᱩ ᱠᱚ ᱢᱮᱱᱫᱟ, "ᱵᱟᱝ ᱦᱩᱭᱩᱜᱼᱟ, ᱱᱚᱣᱟ ᱫᱚ ᱪᱤᱠᱟᱹᱛᱮ ᱦᱩᱭᱩᱜᱼᱟ? ᱟᱞᱮ ᱠᱮᱥ ᱟᱞᱮ, ᱟᱞᱮᱭᱟᱜ ᱢᱟᱱ ᱥᱚᱢᱢᱟᱱ ᱪᱟᱵᱟᱭᱮᱱ ᱛᱟᱞᱮᱭᱟ᱾" ᱢᱮᱱᱫᱟ, ᱡᱟᱦᱟᱸ ᱪᱟᱞᱟᱣ ᱠᱟᱱᱟ ᱚᱱᱟ ᱫᱚ ᱵᱟᱝ ᱨᱩᱣᱟᱹᱲᱟ, ᱠᱮᱥᱟᱜ ᱯᱮ ᱛᱟᱦᱮᱸ ᱠᱟᱱᱟᱭ᱾ ᱢᱮᱱᱠᱷᱟᱱ ᱱᱤᱛ ᱦᱩᱭᱩᱜ ᱠᱟᱱᱟ, ᱚᱱᱟ ᱫᱚ ᱡᱩᱢᱤ ᱡᱟᱭᱜᱟ ᱨᱮᱱᱟᱜ ᱠᱮᱥ ᱫᱚ ᱵᱟᱝ ᱠᱟᱱᱟ, ᱚᱱᱟ ᱫᱚ ᱟᱯᱮ ᱢᱟᱨᱯᱤᱴ ᱨᱮᱱᱟᱜ ᱯᱷᱳᱡᱽᱫᱟᱨᱤ ᱠᱮᱥ ᱠᱟᱱᱟ᱾ ᱡᱩᱢᱤ ᱫᱚ ᱩᱱᱠᱩᱣᱟᱜ ᱜᱮ ᱢᱮᱱᱟᱜᱼᱟ᱾ ᱟᱯᱮ ᱩᱱᱠᱩᱣᱟᱜ ᱡᱩᱢᱤ ᱡᱩᱫᱤ ᱯᱮ ᱯᱷᱳᱡᱽᱫᱟᱨᱤᱭᱟ, ᱪᱮᱫ ᱦᱚᱸ ᱵᱟᱯᱮ ᱩᱫᱩᱜ ᱫᱟᱲᱮᱭᱟᱜᱼᱟ᱾ ᱤᱧ ᱦᱚᱸ ᱚᱱᱟᱜᱮ ᱱᱩᱠᱩᱣᱟᱜ ᱯᱚᱨ ᱜᱤᱧ ᱨᱚᱲᱟ, ᱠᱳᱨᱴ ᱦᱚᱸ ᱩᱱᱠᱩᱣᱟᱜ ᱯᱚᱨᱮ ᱨᱚᱲᱟ᱾ ᱟᱯᱮ ᱡᱩᱫᱤ ᱚᱱᱠᱟ ᱜᱮ ᱡᱟᱦᱟᱱ ᱥᱟᱱᱟᱭᱮᱫ ᱯᱮᱭᱟ, ᱠᱳᱨᱴ ᱪᱟᱞᱟᱜ ᱯᱮ, 144 ᱯᱮ, ᱯᱟᱨᱢᱟᱱᱮᱱᱴ ᱤᱱᱡᱟᱝᱥᱚᱱ ᱠᱚᱨᱟᱣ ᱯᱮ᱾ ᱱᱚᱣᱟ ᱡᱩᱢᱤ ᱨᱮᱱᱟᱜ ᱛᱤᱱᱟᱹᱜ ᱫᱟᱢ ᱢᱮᱱᱟᱜᱼᱟ, ᱚᱱᱟ ᱠᱷᱚᱱ ᱩᱠᱤᱞ ᱠᱚ ᱡᱚᱢ ᱛᱟᱯᱮ ᱯᱮ ᱜᱩᱱ᱾ ᱢᱮᱱᱠᱷᱟᱱ ᱟᱯᱮᱭᱟᱜ ᱡᱮᱦᱮᱛᱩ ᱮᱵᱷᱤᱰᱮᱱᱥ ᱵᱟᱹᱱᱩᱜᱼᱟ, ᱯᱨᱚᱢᱟᱱ ᱯᱚᱛᱨᱚ, ᱟᱹᱭᱤᱱ ᱫᱚ ᱩᱱᱠᱩ ᱥᱮᱫ ᱜᱮ ᱪᱟᱞᱟᱜᱼᱟ᱾ ᱟᱞᱮ ᱫᱚ ᱵᱚᱦᱩᱛ ᱟᱹᱭᱤᱱ ᱞᱮ ᱧᱮᱞ ᱟᱠᱟᱫᱟ᱾ বিএলআরও সাহেব মেতাᱫᱮᱭᱟ, তাহলে বিএলআরও সাহেব, আপনি তো দেখেছেন, তাহলে এখন কার ফরে রেকর্ড আছে? রেকর্ড তো এদের ফরেই আছে। ল অ্যান্ড অর্ডার মোতাবেক এরাই হচ্ছে এই জমির ওনার। ওদের তো স্যার কিছুই নাই। যেহেতু ওদের কিছু নাই, এদের বিরুদ্ধে তো আমি তো কিছু বলতে পারি না। ᱯᱚᱨᱤᱥᱠᱟᱨᱮ ᱞᱟᱹᱭᱟᱫ ᱠᱚᱣᱟ᱾ ᱟᱫᱚ ᱱᱚᱝᱠᱟ ᱛᱮ ᱵᱤᱮᱞᱟᱨ ᱯᱚᱨᱤᱥᱠᱟᱨᱮ ᱞᱟᱹᱭ ᱠᱮᱫᱟ ᱡᱮ এখন যেহেতু এদের কাগজ আছে, ওদেরকে তো বন্ধ করতে পারবো না, ওরা আজ সমাধান চাইছে। এখানে যদি না হয়, তোমরা রাজি না হও, তাহলে ওরা কোর্টে যাবে। কোর্টে গেলে ওখানে কি হবে? কাগজের আধারে বিচার হবে। কাগজের আধারে বিচার হলে তোমাদের যেহেতু কাগজ নেই, আইন ওদের পরে হবে, ওরা জিতবে, তোমাদের কিন্তু সেখানে মানহানি হয়ে যাবে, তোমরা হেরে গেলে। আমরা তাই চাইছি যাতে তোমাদের অসম্মান না হয়, গাঁয়ের মধ্যে থাকবে। তোমাদের সমাজের ম্যাটার, তোমাদের সমাজে অনেক বিচার হয়েছে। আজ তোমরা এখানে আছো, কালকে আবার ঘরে যাবে, তোমাদের দেখা হবে। তো এইসব ঝগড়াঝাটি করে লাভ নেই। আমরা পরিষ্কার বুঝতে পারছি তোমাদের আসল ম্যাটারটা ওই জমি নয়, ব্যক্তি আক্রোশে দাঁড়িয়ে গেছে। ওরা তো বলছে যে জমিটা আমাদের ওখানে পার্সোনাল প্রপার্টি নয়, সমাজের জন্য আমরা দান করছি, ওখানে সবাই থাকবে, তোমরাও থাকো একসাথে, তোমরা যদি মেম্বার যদি না আছো, তাহলে তোমরা ওদের সাথে নাম দিয়ে দাও, একসাথে তোমরা কমিটি করো, আগের মতো তোমরা আবার করো, কি আছে? আগেরটা ভুলে যাও।" ᱢᱮᱱᱫᱟ, "ᱴᱷᱤᱠ ᱟᱪᱷᱮ᱾" ᱢᱮᱱᱫᱟ, "না, ওটা হবে নাই, হবে নাই, ওটা এখন কিন্তু মান সম্মানের ব্যাপার, ওটা আমরা করতে দেবো না।" আর ᱦᱟᱲᱟᱢ ᱠᱚᱠᱚ ᱛᱟᱦᱮᱸ ᱠᱟᱱᱟ, ᱢᱮᱱᱫᱟ ᱠᱚ, "না, ওইটা হবে নাই, ওই জমি আমরা লিব।" ᱢᱮᱱᱫᱟ, "জমি তো এখন এদের নামে আছে, সাত বোনের তো নাই, তোমরা পাবে না, পরিষ্কার গপ্প। সেই জন্য এখন যদি তোমরা ঝুট ঝামেলা আবার যদি করো, তাহলে এখন ইলেকশন ম্যাটার আছে, এমন কেস পেয়ে যাবে, 110, ᱢᱟᱱᱮ 110 ᱠᱷᱚᱱᱟᱜ ᱢᱮᱱᱫᱟ ᱟᱨᱚ ᱮᱢᱚᱱ ᱠᱮᱥ, ᱠᱨᱤᱢᱤᱱᱟᱞ ᱠᱮᱥ ᱯᱮ ᱧᱟᱢᱟ, ᱡᱟᱦᱟᱸ ᱫᱚ ᱱᱤᱛᱚᱜ ᱵᱮᱞ ᱦᱚᱸ ᱵᱟᱯᱮ ᱧᱟᱢᱟ᱾ ᱚᱱᱟ ᱦᱚᱛᱮᱡ ᱛᱮ ᱤᱧ ᱟᱯᱮ ᱵᱷᱟᱹᱜᱤ ᱞᱟᱹᱜᱤᱫ ᱤᱧ ᱢᱮᱱᱫᱟ, ᱡᱩᱫᱤ ᱯᱮ ᱟᱸᱡᱚᱢᱟ ᱵᱷᱟᱹᱜᱤ, ᱵᱟᱯᱮ ᱟᱸᱡᱚᱢ ᱠᱷᱟᱡ ᱠᱤᱱᱛᱩ ᱯᱨᱚᱥᱟᱥᱚᱱ ᱯᱨᱚᱥᱟᱥᱚᱱ ᱞᱮᱠᱟᱭ ᱠᱟᱹᱢᱤᱭᱟ᱾" ᱟᱭᱥᱤ ᱥᱟᱦᱮᱵ ᱮᱠᱫᱚᱢ ᱯᱚᱨᱤᱥᱠᱟᱨ ᱮ ᱢᱮᱱ ᱠᱮᱫᱟ᱾ ᱛᱚᱠᱷᱚᱱ ᱟᱫᱚ ᱵᱟᱹᱧ ᱢᱟᱹᱨᱥᱤ ᱫᱟᱲᱮᱭᱟᱯᱮᱭᱟ, ᱤᱧ ᱴᱷᱮᱱ ᱯᱩᱨᱟᱹ ᱪᱟᱯ ᱢᱮᱱᱟᱜᱼᱟ᱾ ᱱᱤᱛ ᱡᱟᱦᱟᱸ ᱛᱤᱱᱟᱹᱜ ᱠᱮᱥ ᱯᱮ ᱧᱟᱢ ᱠᱟᱫᱟ ᱵᱟᱝ, ᱤᱧ ᱱᱤᱭᱟᱹ ᱠᱚᱦᱚᱸ ᱱᱤᱛᱚᱜ ᱫᱚ ᱞᱟᱹᱜᱩ ᱛᱤᱧ ᱵᱟᱫᱷᱚᱜᱼᱟ᱾ ᱚᱱᱟ ᱦᱚᱛᱮᱡ ᱛᱮ ᱱᱤᱛᱚᱜ ᱥᱚᱢᱚᱭ ᱢᱮᱱᱟᱜᱼᱟ, ᱡᱩᱫᱤ ᱯᱮ ᱵᱩᱡᱽ ᱫᱟ ᱟᱹᱭᱩᱵ ᱛᱚᱠᱚ ᱵᱩᱡᱽ ᱯᱮ, ᱵᱩᱡᱽ ᱠᱟᱛᱮᱫ ᱢᱤᱫ ᱛᱮ ᱛᱟᱦᱮᱱ ᱯᱮ᱾ ᱱᱤᱭᱟᱹ ᱠᱚ ᱠᱮᱥ ᱤᱧ ᱮᱯᱷᱟᱨᱴ ᱤᱧ ᱮᱢᱟ, ᱟᱯᱮ ᱢᱩᱠᱛᱤᱧ ᱮᱢᱟ ᱯᱮᱭᱟ᱾ ᱛᱟᱹᱣ ᱥᱚᱢᱚᱭᱤᱧ ᱮᱢᱟ ᱯᱮ ᱠᱟᱱᱟ, ᱥᱚᱢᱚᱭᱤᱧ ᱮᱢᱟ ᱯᱮ ᱠᱟᱱᱟ᱾ ᱡᱩᱫᱤ ᱵᱟᱝ ᱯᱮ ᱵᱩᱡᱟ, ᱛᱟᱦᱚᱞᱮ ᱟᱫᱚ ᱤᱧᱟᱹᱜ ᱠᱚᱨᱟᱨ ᱠᱤᱪᱷᱩ ᱪᱮᱫ ᱦᱚᱸ ᱵᱟᱹᱱᱩᱜᱼᱟ᱾ ᱯᱩᱨᱟᱹ ᱤᱞᱮᱠᱥᱚᱱ ᱠᱚᱢᱤᱥᱚᱱ ᱠᱷᱚᱱ ᱮᱠᱫᱚᱢ ᱯᱩᱨᱟᱹ ᱱᱚᱝᱠᱟᱱᱟᱜ ᱱᱤᱨᱫᱮᱥ ᱢᱮᱱᱟᱜᱼᱟ᱾ ᱛᱚᱠᱷᱚᱱ ᱠᱚᱫᱚ ᱱᱤᱛᱚᱜ ᱥᱤᱟᱨᱯᱤ ᱠᱷᱚᱱ ᱯᱩᱨᱟᱹ ᱠᱚ ᱦᱮᱡ ᱟᱠᱟᱱᱟ᱾ ᱡᱟᱦᱟᱱᱟᱜ ᱠᱤᱪᱷᱩ ᱚᱱᱠᱟᱱᱟᱜ ᱦᱩᱭ ᱞᱮᱱᱠᱷᱟᱱ ᱠᱚᱨᱟᱨ ᱠᱤᱪᱷᱩ ᱵᱟᱹᱱᱩᱜ ᱛᱤᱧᱟᱹ᱾ ᱡᱮᱦᱮᱛᱩ ᱱᱩᱠᱩᱣᱟᱜ ᱠᱟᱜᱚᱡᱽ ᱢᱮᱱᱟᱜᱼᱟ, ᱟᱯᱮ ᱯᱮ ᱦᱤᱡᱩᱜᱼᱟ ᱠᱟᱜᱚᱡᱽ ᱯᱚᱛᱨᱚ ᱟᱛᱮ ᱚᱯᱷᱤᱥ, ᱚᱯᱷᱤᱥ ᱨᱮ ᱠᱟᱜᱚᱡᱽ ᱯᱮ ᱩᱫᱩᱜᱟ, ᱟᱯᱮᱭᱟᱜ ᱢᱮᱞᱟ ᱨᱮᱱᱟᱜ ᱢᱮᱱᱟᱜᱼᱟ ᱯᱨᱳᱜᱨᱟᱢ, ᱯᱨᱳᱜᱨᱟᱢ ᱞᱟᱹᱜᱤᱫ ᱯᱟᱨᱢᱤᱥᱚᱱ ᱞᱮ ᱮᱢᱟ ᱯᱮᱭᱟ᱾ ᱟᱫᱚ ᱱᱩᱠᱩ ᱠᱚ ᱢᱮᱱ ᱠᱮᱫᱟ, "ᱥᱟᱨ, ᱛᱟᱦᱚᱞᱮ ᱴᱷᱤᱠ ᱜᱮᱭᱟ, ᱩᱱᱠᱩ ᱠᱚ ᱫᱩᱲᱩᱵᱼᱟ, ᱵᱟᱠᱚ ᱫᱩᱲᱩᱵᱼᱟ, ᱛᱮᱦᱮᱧ ᱡᱟᱦᱟᱸ ᱦᱩᱭᱱᱟ ᱢᱤᱫᱴᱟᱝ ᱨᱮᱡᱩᱞᱩᱥᱚᱱ ᱠᱚᱯᱤ ᱮᱢᱟ ᱞᱮᱯᱮ᱾" ᱢᱮᱱᱫᱟ, "ᱴᱷᱤᱠ ᱜᱮᱭᱟ, ᱚᱱᱟ ᱨᱮᱡᱩᱞᱩᱥᱚᱱ ᱫᱚ ᱟᱹᱭᱩᱵ ᱠᱚᱛᱮ ᱵᱮᱱᱟᱣ ᱠᱟᱛᱮ ᱤᱧ ᱮᱢᱟ ᱯᱮᱭᱟ, ᱦᱮᱸ, ᱛᱚ ᱮᱵᱟᱨᱮ ᱯᱮ ᱵᱩᱡᱽ ᱟᱨ ᱵᱟᱯᱮ ᱵᱩᱡᱽ, ᱚᱱᱟ ᱫᱚ ᱟᱯᱮᱭᱟᱜ ᱵᱮᱯᱟᱨ, ᱛᱚ ᱟᱯᱮ ᱜᱟᱯᱟᱧ ᱮᱢᱟ ᱯᱮ ᱠᱟᱱᱟ, ᱴᱷᱤᱠ ᱜᱮᱭᱟ?" ᱟᱪᱪᱷᱟ ᱜᱚᱢᱠᱮ, ᱢᱩᱪᱟᱹᱫ ᱨᱮ ᱪᱮᱫ ᱯᱷᱚᱭᱥᱚᱞᱟ ᱨᱮ ᱛᱤᱸᱜᱩᱭᱮᱱᱟ? ᱢᱩᱪᱟᱹᱫ ᱨᱮ ᱯᱷᱚᱭᱥᱚᱞᱟ ᱫᱚ ᱩᱱᱠᱩ ᱯᱟᱨᱴᱤ ᱦᱚᱸᱠᱚ ᱪᱟᱞᱟᱣ ᱮᱱᱟ, ᱱᱩᱠᱩ ᱦᱚᱸᱠᱚ ᱢᱮᱱᱫᱟ, "ᱛᱟᱦᱚᱞᱮ ᱟᱹᱭᱩᱵ ᱛᱮ ᱡᱩᱫᱤ ᱠᱚ ᱨᱮᱵᱮᱱ ᱠᱷᱟᱡ ᱵᱷᱟᱹᱜᱤ, ᱵᱟᱠᱷᱟᱡ ᱡᱳᱨ ᱠᱟᱛᱮ ᱛᱚ ᱟᱞᱮ ᱫᱚ ᱵᱟᱞᱮ ᱟᱹᱜᱩ ᱫᱟᱲᱮᱭᱟᱠᱚᱣᱟ, ᱡᱮᱦᱮᱛᱩ ᱟᱞᱮ ᱫᱚ ᱡᱚᱢᱤ ᱨᱮᱱ ᱢᱟᱹᱞᱤᱠ ᱠᱟᱱᱟᱞᱮ, ᱟᱠᱚ ᱜᱮ ᱟᱞᱮ ᱴᱷᱮᱡ ᱦᱤᱡᱩᱜ ᱦᱩᱭᱩᱜ ᱛᱟᱠᱚᱣᱟ, ᱟᱞᱮ ᱛᱚ ᱩᱱᱠᱩ ᱴᱷᱮᱡ ᱫᱚ ᱟᱨ ᱪᱟᱞᱟᱣ ᱠᱟᱛᱮ ᱛᱚ ᱟᱨ ᱟᱞᱮᱭᱟᱜ ᱡᱚᱢᱤ ᱫᱚ ᱵᱟᱞᱮ ᱫᱟᱱ ᱟᱠᱚᱣᱟ, ᱚᱱᱟᱛᱮ ᱡᱩᱫᱤ ᱟᱠᱚ ᱠᱚ ᱨᱮᱵᱮᱱ ᱠᱷᱟᱡ ᱴᱷᱤᱠ ᱜᱮᱭᱟ, ᱞᱮ ᱦᱟᱛᱟᱣ ᱠᱚᱣᱟ, ᱜᱟᱛᱮ ᱠᱚᱣᱟ, ᱢᱚᱡᱽ ᱛᱮᱞᱮ ᱠᱚᱨᱟᱣᱟ, ᱟᱨ ᱟᱠᱚ ᱡᱩᱫᱤ ᱠᱚ ᱢᱮᱱᱟ ᱵᱟᱝ ᱡᱚᱢᱤ ᱞᱮ ᱨᱮᱡ ᱯᱮᱭᱟ, ᱛᱟᱦᱚᱞᱮ ᱠᱷᱟᱱ ᱫᱚ ᱟᱹᱭᱤᱱ ᱛᱮᱜᱮ ᱪᱟᱞᱟᱜᱼᱟ, ᱡᱟ ᱦᱩᱭᱩᱜ ᱦᱩᱭᱩᱜᱼᱟ, ᱧᱮᱞ ᱦᱩᱭᱩᱜᱼᱟ᱾" ᱟᱫᱚ ᱚᱱᱟ ᱦᱚᱛᱮᱡ ᱛᱮ ᱟᱞᱮ ᱞᱮ ᱧᱮᱞ ᱮᱫᱟ, ᱡᱩᱫᱤ ᱱᱤᱛ ᱟᱯᱚᱥ ᱨᱮᱠᱚ ᱜᱟᱛᱮᱜᱼᱟ, ᱜᱟᱛᱮ ᱠᱟᱛᱮ ᱢᱤᱫ ᱛᱮ ᱠᱚᱨᱟᱣ ᱥᱟᱱᱟ ᱠᱚᱣᱟ ᱵᱷᱟᱹᱜᱤ, ᱟᱨ ᱡᱩᱫᱤ ᱠᱳᱨᱴ ᱜᱮᱠᱚ ᱪᱟᱞᱟᱜᱼᱟ, ᱛᱟᱦᱚᱞᱮ ᱠᱳᱨᱴ ᱨᱮᱜᱮ ᱧᱮᱞ ᱦᱩᱭᱩᱜᱼᱟ᱾ ᱟᱨ ᱩᱱᱠᱩ ᱢᱟᱠᱚ ᱞᱟᱹᱭ ᱠᱮᱫ ᱮᱠᱫᱚᱢ ᱯᱚᱨᱤᱥᱠᱟᱨ, ᱠᱟᱜᱚᱡᱽ ᱡᱟᱨ ᱡᱚᱢᱤ ᱛᱟᱨ, ᱟᱹᱭᱤᱱ ᱫᱚ ᱠᱟᱜᱚᱡᱽ ᱥᱮᱫ ᱜᱮ ᱢᱮᱱᱟᱜᱼᱟ᱾ ᱚᱱᱟ ᱞᱮᱠᱟᱛᱮ ᱟᱞᱮ ᱫᱚ ᱪᱮᱫ ᱞᱮ ᱵᱚᱛᱚᱨᱚᱜᱼᱟ? ᱟᱞᱮ ᱛᱚ ᱠᱩᱢᱵᱽᱲᱩ ᱠᱟᱛᱮ ᱡᱳᱨ ᱡᱚᱵᱚᱥᱛᱤ ᱫᱚ ᱵᱟᱞᱮ ᱫᱚᱠᱷᱚᱞᱮᱫ ᱛᱟᱠᱚᱣᱟ᱾ ᱦᱮᱸ, ᱚᱱᱟ ᱞᱟᱹᱜᱤᱫ ᱛᱮ ᱱᱩᱠᱩ ᱠᱚ ᱢᱮᱱ ᱠᱮᱫᱟ, ᱴᱷᱤᱠ ᱜᱮᱭᱟ, ᱛᱟᱹᱣ ᱨᱮᱦᱚᱸ ᱥᱩᱡᱳᱜᱽ ᱞᱮ ᱮᱢᱟ ᱠᱚᱣᱟ, ᱡᱟᱛᱮ ᱟᱛᱳ ᱨᱮᱱ ᱦᱚᱲ ᱠᱟᱱᱟ ᱠᱚ᱾ ᱱᱤᱭᱟᱹ ᱜᱮ, ᱛᱟᱹᱣ ᱨᱮᱦᱚᱸ ᱟᱹᱭᱩᱵ ᱫᱷᱟᱹᱵᱤᱡ ᱛᱮ ᱱᱚᱣᱟ ᱥᱚᱢᱚᱭ ᱠᱚ ᱮᱢ ᱠᱮᱜᱼᱟ, ᱱᱩᱠᱩ ᱦᱚᱸᱧ ᱥᱟᱨᱦᱟᱣ ᱠᱚᱣᱟ᱾ ᱩᱱᱠᱩ ᱦᱚᱸ ᱡᱷᱩᱴ ᱡᱷᱟᱢᱮᱞᱟ ᱵᱟᱹᱜᱤ ᱛᱮ ᱵᱩᱡᱽ ᱞᱟᱹᱜᱤᱫ ᱢᱮᱱᱫᱟ, ᱴᱷᱤᱠ ᱟᱪᱷᱮ, ᱟᱛᱳ ᱢᱚᱬᱮ ᱦᱚᱲ ᱴᱷᱮᱱ ᱞᱮ ᱵᱩᱡᱽ ᱡᱚᱱᱟᱜᱼᱟ, ᱠᱷᱩᱵ ᱵᱷᱟᱹᱜᱤ ᱜᱮ᱾ ᱮᱨᱯᱚᱨ ᱪᱮᱫ ᱠᱚ ᱵᱩᱡᱟ ᱵᱟᱠᱚ ᱵᱩᱡᱟ, ᱩᱱᱠᱩᱣᱟᱜ ᱵᱮᱯᱟᱨ ᱠᱟᱱᱟ᱾ ᱤᱧ ᱤᱧᱟᱹᱜ ᱵᱮᱯᱟᱨ ᱛᱟᱦᱮᱸ ᱠᱟᱱᱟ, ᱚᱸᱰᱮ ᱠᱷᱚᱱ ᱤᱧ ᱦᱮᱡ ᱞᱮᱱᱟ, ᱧᱮᱞ ᱠᱤᱫᱟᱹᱧ ᱵᱟᱥ ᱵᱷᱟᱹᱜᱤ ᱜᱮᱭᱟ, ᱱᱤᱛ ᱞᱮᱠᱟ ᱯᱚᱨᱤᱥᱛᱷᱤᱛᱤ ᱴᱷᱤᱠ ᱢᱮᱱᱟᱜᱼᱟ᱾ ᱯᱩᱞᱤᱥ ᱯᱨᱚᱥᱟᱥᱚᱱ, ᱥᱚᱨᱠᱟᱨᱤ BDO, BLRO, IC, ᱡᱮᱛᱮ ᱦᱚᱲ ᱜᱮ ᱱᱩᱠᱩ ᱵᱩᱡᱷᱟᱹᱣ ᱨᱮᱱᱟᱜ ᱠᱚ ᱪᱮᱥᱴᱟ ᱠᱮᱫᱟ᱾ ᱡᱩᱫᱤ ᱵᱟᱠᱚ ᱵᱩᱡᱟ, ᱚᱱᱟ ᱞᱟᱹᱜᱤᱫ ᱫᱚ ᱛᱟᱦᱚᱞᱮ ᱩᱱᱠᱩᱣᱟᱜ ᱜᱮ ᱯᱷᱮᱨ ᱫᱚᱠᱚ ᱯᱟᱲᱟᱜᱼᱟ, ᱡᱟᱛᱮ ᱚᱱᱠᱟ ᱟᱞᱚ ᱠᱚ ᱵᱷᱩᱞ ᱢᱟ, ᱱᱩᱠᱩ ᱦᱚᱸ ᱟᱞᱚ ᱠᱚ ᱞᱟᱹᱲᱦᱟᱹᱭ ᱢᱟ, ᱱᱟᱯᱟᱭ ᱛᱮᱠᱚ ᱛᱟᱦᱮᱱ ᱢᱟ, ᱱᱤᱭᱟᱹ ᱟᱥ ᱩᱭᱦᱟᱹᱨᱤᱧ ᱫᱚᱦᱚᱭᱟ᱾ ᱟᱨ ᱱᱩᱠᱩ ᱥᱚᱢᱟᱡᱽ ᱨᱮᱱ ᱵᱟᱱᱟ ᱦᱚᱲ ᱠᱟᱱ ᱜᱮᱭᱟ ᱠᱚ, ᱥᱟᱹᱨᱤ ᱟᱨ ᱥᱟᱨᱱᱟ ᱫᱚ ᱯᱷᱮᱠᱴᱟᱨ ᱫᱚ ᱵᱟᱝ ᱠᱟᱱᱟ᱾ ᱱᱤᱛ ᱡᱩᱫᱤ ᱦᱳᱭ, ᱢᱩᱪᱟᱹᱫ ᱨᱮ ᱠᱟᱹᱴᱤᱡ ᱠᱩᱠᱞᱤ ᱞᱤᱧ ᱫᱚᱦᱚᱭᱟ, ᱢᱟᱱᱮ ᱥᱟᱨᱵᱤᱠ ᱞᱮᱠᱟᱛᱮ ᱡᱩᱫᱤ ᱥᱟᱶᱛᱟ ᱞᱮᱠᱟᱛᱮ ᱟᱵᱮᱱ ᱠᱟᱹᱴᱤᱡ ᱠᱟᱛᱷᱟ ᱫᱚᱦᱚ ᱞᱟᱹᱜᱤᱫ ᱞᱤᱧ ᱱᱮᱦᱚᱨ ᱟᱵᱮᱱᱟ, ᱡᱮᱦᱮᱛᱩ ᱢᱤᱫᱴᱮᱱ ᱯᱟᱨᱜᱟᱱᱟ ᱞᱮᱠᱟᱱ ᱦᱚᱲ ᱠᱟᱱᱟ ᱵᱮᱱ, ᱟᱹᱰᱤ ᱩᱛᱟᱹᱨ ᱦᱚᱲᱟᱜ ᱫᱟᱭᱤᱛᱛᱚ ᱟᱵᱮᱱᱟᱜ ᱛᱟᱨᱮ ᱨᱮ ᱢᱮᱱᱟᱜᱼᱟ᱾ ᱡᱮᱦᱮᱛᱩ ᱚᱸᱰᱮ ᱚᱞᱨᱮᱰᱤ ᱢᱤᱫᱴᱮᱱ ᱛᱮᱞᱠᱩᱯᱤ ᱵᱟᱹᱨᱱᱤᱜᱷᱟᱴ ᱛᱟᱦᱮᱸ ᱠᱟᱱᱟ, ᱥᱟᱹᱨᱤ ᱨᱮᱦᱚᱸ ᱥᱟᱨᱱᱟ ᱨᱮᱦᱚᱸ ᱥᱮᱸᱜᱮᱞ ᱨᱮᱦᱚᱸ ᱢᱚᱦᱚᱞ ᱨᱮᱦᱚᱸ ᱢᱮᱥᱟᱞ ᱛᱮᱠᱤᱱ ᱵᱚᱦᱮᱞᱮᱫ ᱛᱟᱦᱮᱸ ᱠᱟᱱᱟ ᱡᱟᱦᱟᱸ ᱡᱟᱝ ᱵᱟᱦᱟ᱾ ᱢᱮᱱᱠᱷᱟᱱ ᱱᱤᱛᱚᱜ ᱡᱩᱫᱤ ᱦᱟᱸᱜ ᱥᱮᱸᱜᱮᱞ ᱚᱵᱷᱤᱡᱟᱱ ᱞᱮᱠᱟᱛᱮ ᱡᱟᱦᱟᱸ ᱛᱮᱞᱠᱩᱯᱤ ᱵᱟᱹᱨᱱᱤᱜᱷᱟᱴ ᱱᱤᱛᱚᱜ ᱥᱤᱞᱟᱱᱱᱟᱥ ᱥᱮ ᱱᱚᱣᱟ ᱵᱮᱱᱟᱣ ᱥᱟᱹᱛᱚᱜ ᱠᱟᱱᱟ, ᱛᱟᱦᱞᱮ ᱱᱚᱰᱮ ᱠᱤ ᱢᱤᱫᱴᱮᱱ ᱟᱛᱳ ᱨᱮ ᱵᱟᱨᱭᱟ ᱛᱮᱞᱠᱩᱯᱤ ᱵᱟᱹᱨᱱᱤᱜᱷᱟᱴ ᱠᱳᱱᱳ ᱠᱚᱱᱴᱨᱳᱵᱷᱟᱨᱥᱤ ᱦᱤᱡᱩᱜ ᱞᱮᱠᱟᱱᱟᱜ ᱯᱚᱨᱤᱥᱛᱷᱤᱛᱤ ᱱᱚᱰᱮ ᱧᱮᱞᱚᱜ ᱠᱟᱱᱟ? ᱱᱚᱣᱟ ᱚᱠᱟ ᱞᱮᱠᱟᱨᱮ ᱢᱤᱫ ᱡᱟᱭᱜᱟ ᱨᱮᱠᱚ ᱵᱚᱸᱜᱟ ᱵᱩᱨᱩ ᱫᱟᱲᱮᱭᱟᱜᱼᱟ? ᱵᱟᱱᱟ ᱦᱚᱲ ᱚᱠᱟ ᱞᱮᱠᱟᱨᱮ ᱥᱟᱹᱨᱤ ᱨᱮᱦᱚᱸ ᱥᱟᱨᱱᱟ ᱨᱮᱦᱚᱸ ᱢᱚᱦᱚᱞ ᱨᱮᱦᱚᱸ ᱟᱨ ᱥᱮᱸᱜᱮᱞ ᱨᱮᱦᱚᱸ ᱪᱮᱠᱟ ᱞᱮᱠᱟᱨᱮ ᱢᱤᱫ ᱡᱟᱭᱜᱟ ᱨᱮᱠᱤᱱ ᱠᱚᱨᱟᱣ ᱫᱟᱲᱮᱭᱟᱜᱼᱟ? ᱱᱚᱣᱟ ᱤᱫᱤ ᱠᱟᱛᱮ ᱟᱵᱮᱱ ᱪᱮᱫ ᱵᱮᱱ ᱞᱟᱹᱭᱟ? ᱱᱚᱰᱮ ᱡᱟᱦᱟᱸ ᱠᱚᱱᱴᱨᱳᱵᱷᱟᱨᱥᱤ ᱦᱮᱡ ᱟᱠᱟᱱᱟ, ᱛᱚ ᱱᱚᱰᱮ ᱟᱵᱚ ᱡᱩᱫᱤ ᱢᱤᱫᱴᱟᱝ ᱵᱚᱱ ᱧᱮᱞᱟ, ᱦᱤᱱᱫᱩ ᱠᱚᱣᱟᱜ ᱦᱚᱸ ᱫᱷᱚᱨᱚᱢ ᱛᱟᱦᱮᱸ ᱠᱟᱱᱟ, ᱢᱩᱥᱞᱤᱢ ᱠᱚᱣᱟᱜ ᱦᱚᱸ, ᱠᱷᱨᱤᱥᱴᱟᱱ ᱠᱚᱣᱟᱜ ᱦᱚᱸ᱾ ᱛᱚ ᱩᱱᱠᱩ ᱛᱟᱞᱟ ᱨᱮᱦᱚᱸ ᱵᱚᱱ ᱧᱮᱞ ᱠᱟᱫᱟ ᱪᱮᱫ ᱪᱤᱠᱟᱹᱣ ᱠᱟᱱᱟ᱾ ᱦᱤᱱᱫᱩ ᱠᱚᱣᱟᱜ ᱵᱚᱱ ᱧᱮᱞ ᱠᱟᱫᱟ ᱡᱮ ᱱᱩᱠᱩ ᱫᱷᱚᱨᱚᱢ ᱠᱚ ᱚᱞ ᱫᱚ ᱦᱤᱱᱫᱩ, ᱢᱮᱱᱠᱷᱟᱱ ᱩᱱᱠᱩ ᱛᱟᱞᱟ ᱨᱮᱦᱚᱸ ᱚᱠᱚᱭ ᱢᱮᱱᱟᱜ ᱠᱚᱣᱟ? ᱡᱚᱭ ᱜᱩᱨᱩ, ᱚᱱᱩᱠᱩᱞ ᱨᱮᱱ ᱥᱤᱥᱥᱚ᱾ ᱱᱩᱠᱩ ᱫᱚ ᱥᱚ ᱥᱤᱲᱤ, ᱨᱟᱹᱥᱩᱱ, ᱯᱮᱸᱭᱟᱡᱽ, ᱩᱱᱠᱩ ᱫᱚ ᱢᱮᱨᱚᱢ ᱢᱟᱜ ᱥᱮ ᱡᱟᱦᱟᱱᱟᱜ ᱱᱩᱠᱩ ᱫᱚ ᱵᱟᱠᱚ ᱡᱚᱢᱟ᱾ ᱢᱮᱱᱠᱷᱟᱱ ᱩᱱᱠᱩ ᱦᱚᱸ ᱦᱤᱱᱫᱩ᱾ ᱚᱱᱠᱟ ᱜᱮ ᱢᱮᱱᱟᱜ ᱠᱚᱣᱟ, ᱞᱳᱠᱱᱟᱛᱷ ᱵᱟᱵᱟ ᱠᱷᱚᱡ ᱢᱮᱱᱟᱜ ᱠᱚᱣᱟ, ᱟᱨᱚ ᱥᱟᱭ ᱵᱟᱵᱟ ᱢᱮᱱᱟᱜ ᱠᱚᱣᱟ, ᱱᱩᱠᱩ ᱦᱚᱸ ᱠᱟᱱ ᱜᱮᱭᱟ ᱠᱚ᱾ ᱛᱚ ᱩᱱᱠᱩ ᱛᱚ ᱩᱠᱩᱨ ᱵᱟᱠᱚ ᱡᱚᱢ ᱮᱫᱟ ᱢᱮᱱᱛᱮ ᱵᱟᱝ ᱠᱟᱱᱟ᱾ ᱛᱟᱦᱞᱮ ᱟᱵᱚ ᱦᱚᱸ ᱡᱮᱦᱮᱛᱩ ᱥᱟᱨᱱᱟ ᱦᱚᱸᱭ ᱢᱮᱱᱫᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ, ᱟᱨ ᱥᱟᱹᱨᱤ ᱦᱚᱸ ᱩᱱᱠᱩ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ, ᱟᱨ ᱵᱟᱱᱟ ᱦᱚᱲ ᱜᱮ ᱡᱟᱦᱮᱨ ᱛᱷᱟᱱ, ᱢᱟᱹᱡᱷᱤ ᱛᱷᱟᱱ, ᱜᱚᱴ ᱛᱷᱟᱱ, ᱛᱟᱦᱞᱮ ᱫᱚ ᱪᱮᱫ ᱪᱤᱠᱟᱹᱭᱮᱱᱟ? ᱡᱟᱦᱟᱸ ᱜᱮ ᱯᱟᱱᱤ, ᱚᱱᱟ ᱜᱮ ᱣᱟᱴᱟᱨ, ᱚᱱᱟ ᱜᱮ ᱡᱚᱞ᱾ ᱥᱩᱫᱷᱩ ᱢᱤᱫᱴᱟᱝ ᱢᱚᱛ ᱨᱮᱱᱟᱜ ᱵᱷᱮᱫ ᱦᱩᱭᱩᱜ ᱠᱟᱱᱟ᱾ ᱟᱫᱚ ᱚᱱᱟ ᱞᱮᱠᱟᱛᱮ ᱤᱧ ᱫᱚ ᱥᱟᱨᱵᱤᱠ ᱵᱷᱟᱵᱽᱛᱮ ᱤᱧ ᱫᱚ ᱡᱚᱛᱚ ᱦᱚᱲ ᱜᱮ ᱵᱚᱭᱦᱟ ᱠᱟᱱᱟ ᱠᱚ, ᱡᱚᱛᱚ ᱦᱚᱲ ᱜᱮ ᱯᱤᱞᱪᱩ ᱦᱚᱯᱚᱱ ᱠᱟᱱᱟ ᱠᱚ᱾ ᱛᱮᱦᱮᱧ ᱧᱩᱛᱩᱢ ᱨᱮᱱᱟᱜ ᱨᱮᱯᱮᱡ ᱛᱮᱫᱚ ᱪᱮᱫ, ᱢᱟᱭᱟᱝ ᱫᱚ ᱢᱤᱫ ᱜᱮᱭᱟ᱾ ᱡᱮᱛᱮ ᱜᱮ ᱟᱵᱚ ᱟᱹᱫᱤᱵᱟᱹᱥᱤ, ᱡᱮᱛᱮ ᱜᱮ ᱟᱵᱚ ST᱾ ᱫᱷᱚᱨᱚᱢ ᱨᱮᱱᱟᱜ ᱧᱩᱛᱩᱢ ᱛᱮᱵᱚ ᱞᱟᱹᱲᱦᱟᱹᱭ ᱠᱟᱱᱟ᱾ ᱢᱩᱥᱚᱞᱢᱟᱱ ᱩᱱᱠᱩ ᱦᱚᱸ ᱵᱟᱨᱭᱟ ᱦᱟᱹᱴᱤᱧ ᱢᱮᱱᱟᱜ ᱠᱚᱣᱟ, ᱥᱤᱭᱟ ᱟᱨ ᱥᱩᱱᱱᱤ᱾ ᱠᱷᱨᱤᱥᱴᱟᱱ ᱦᱚᱸ ᱚᱱᱠᱟ ᱵᱟᱨ ᱴᱷᱮᱱ ᱠᱚ ᱦᱟᱹᱴᱤᱧ ᱠᱟᱱᱟ, ᱠᱮᱛᱷᱚᱞᱤᱠ ᱟᱨ ᱯᱨᱚᱴᱮᱥᱴᱮᱱᱴ᱾ ᱢᱮᱱᱠᱷᱟᱱ ᱪᱤᱠᱟᱹᱭᱮᱱᱟ? ᱟᱵᱚ ᱦᱚᱸ ᱱᱤᱛᱚᱜ ᱠᱟᱱᱟ ᱡᱮ ᱞᱟᱦᱟ ᱛᱮᱫᱚ ᱥᱚᱱᱟᱛᱚᱱ ᱫᱷᱚᱨᱢᱚ ᱠᱚ ᱢᱮᱱ ᱞᱮᱫᱟ ᱦᱤᱱᱫᱩ ᱵᱟᱞᱟ, ᱢᱮᱱᱠᱷᱟᱱ ᱚᱱᱟ ᱨᱮᱫᱚ ᱠᱚ ᱧᱮᱞ ᱞᱮᱫᱟ ᱡᱮ ᱵᱚᱨᱱᱚ ᱯᱨᱚᱛᱷᱟ ᱛᱟᱦᱮᱸ ᱠᱟᱱᱟ᱾ ᱵᱟᱢᱲᱮ ᱠᱚᱜᱮ ᱚᱱᱟ ᱨᱮᱱ ᱫᱚ ᱩᱪᱪᱚ ᱵᱚᱨᱱᱚ, ᱱᱩᱠᱩ ᱜᱮ ᱡᱮᱛᱮᱭᱟᱜ, ᱟᱨ ᱞᱟᱛᱟᱨ ᱨᱮᱱ ᱦᱚᱲ ᱫᱚ ᱱᱩᱠᱩ ᱫᱚ ᱩᱱᱠᱩ ᱨᱮᱱ ᱫᱟᱥ ᱞᱮᱠᱟ ᱠᱚ ᱛᱟᱦᱮᱸ ᱠᱟᱱᱟ, ᱢᱟᱱᱮ ᱪᱟᱠᱚᱨ ᱵᱟᱠᱚᱨ ᱞᱮᱠᱟ᱾ ᱩᱱ ᱡᱚᱠᱷᱟᱡ ᱜᱮ ᱥᱟᱢᱤ ᱵᱤᱵᱮᱠᱟᱱᱚᱱᱫᱚᱭ ᱧᱮᱞ ᱠᱮᱫᱟ ᱱᱚᱣᱟ ᱥᱚᱢᱟᱡᱽ ᱨᱮᱫᱚ ᱵᱷᱮᱫᱟ ᱵᱷᱮᱫ ᱢᱤᱫᱴᱟᱝ ᱢᱮᱱᱟᱜᱼᱟ, ᱵᱚᱨᱱᱚ ᱵᱮᱵᱚᱥᱛᱷᱟ, ᱱᱚᱣᱟ ᱚᱪᱚᱜ ᱦᱩᱭᱩᱜᱼᱟ᱾ ᱚᱱᱟᱛᱮ ᱧᱮᱞ ᱠᱮᱫᱟ ᱱᱚᱣᱟ ᱥᱚᱱᱟᱛᱚᱱ ᱵᱮᱵᱚᱥᱛᱷᱟ ᱫᱚ ᱱᱚᱣᱟ ᱫᱚ ᱵᱟᱭ ᱜᱟᱱᱚᱜᱼᱟ᱾ ᱚᱱᱟ ᱞᱟᱹᱜᱤᱫ ᱛᱮ ᱧᱮᱞ ᱠᱮᱫᱟ ᱢᱮᱱ ᱦᱤᱱᱫᱩ, ᱦᱤᱢᱟᱞᱚᱭ ᱠᱷᱚᱱᱟᱜ ᱠᱚᱱᱱᱟᱠᱩᱢᱟᱨᱤ ᱯᱚᱨᱡᱚᱱᱛᱚ ᱡᱟᱦᱟᱸ ᱛᱤᱱᱟᱹᱜ ᱢᱮᱱᱟᱜ ᱠᱚᱣᱟ, ᱱᱚᱣᱟ ᱫᱚ ᱢᱤᱫᱴᱟᱝ ᱥᱤᱱᱫᱷᱩ ᱥᱚᱵᱷᱚᱛᱟ ᱠᱟᱱᱟ᱾ ᱟᱨ ᱥᱤᱱᱫᱷᱩ ᱥᱚᱵᱷᱚᱛᱟ ᱨᱮ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱫᱚᱠᱚ ᱢᱤᱫ ᱜᱮᱭᱟ, ᱵᱚᱭᱦᱟ ᱠᱟᱱᱟ ᱠᱚ, ᱩᱱᱠᱩ ᱫᱚ ᱡᱮᱛᱮ ᱠᱚ ᱦᱤᱱᱫᱩ ᱠᱟᱱᱟ᱾ ᱚᱱᱟ ᱞᱮᱠᱟᱛᱮ ᱵᱤᱥᱥᱚ ᱫᱷᱚᱨᱢᱤᱭᱚ ᱥᱚᱢᱢᱮᱞᱚᱱ ᱨᱮ ᱱᱚᱣᱟ ᱠᱟᱛᱷᱟᱭ ᱥᱟᱵ ᱨᱟᱠᱟᱵ ᱠᱮᱫᱟ᱾ ᱟᱨ ᱦᱤᱱᱫᱩ ᱫᱷᱚᱨᱢᱚ ᱨᱮᱱᱟᱜ ᱡᱟᱦᱟᱸ ᱛᱟᱛᱯᱚᱨᱡᱚ ᱱᱚᱣᱟᱭ ᱵᱟᱠᱠᱷᱟ ᱠᱮᱫᱟ, ᱚᱱᱟ ᱞᱮᱠᱟᱛᱮ ᱦᱤᱱᱫᱩ ᱫᱷᱚᱨᱢᱚᱭ ᱧᱟᱢ ᱠᱮᱫᱟ᱾ ᱱᱤᱛᱚᱜ ᱩᱱᱠᱩ ᱥᱚᱱᱟᱛᱚᱱ ᱫᱷᱚᱨᱢᱚ, ᱡᱟᱦᱟᱸᱭ ᱵᱳᱭᱥᱥᱚ ᱫᱷᱚᱨᱢᱚ, ᱱᱩᱠᱩ ᱦᱚᱸ ᱡᱮᱛᱮ ᱚᱱᱟᱜᱮ ᱱᱤᱛᱚᱜ ᱢᱟᱱᱟᱣ ᱫᱟᱠᱚ᱾ ᱩᱱᱠᱩᱣᱟᱜ ᱛᱚ ᱰᱤᱵᱮᱴ ᱵᱟᱭ ᱦᱩᱭᱩᱜ ᱠᱟᱱᱟ᱾ ᱛᱚ ᱛᱤᱦᱤᱧ ᱥᱟᱞᱠᱷᱟᱱ ᱢᱩᱨᱢᱩ ᱧᱮᱞ ᱠᱮᱫᱟ ᱟᱹᱫᱤᱵᱟᱹᱥᱤ, ᱛᱤᱦᱤᱧ ᱟᱵᱚ ᱵᱤᱨᱵᱷᱩᱢ ᱯᱨᱚᱠᱨᱤᱛᱤ ᱯᱨᱮᱢᱤ ᱠᱟᱱᱟ ᱵᱚ᱾ ᱛᱤᱦᱤᱧ ᱵᱟᱝᱜᱟᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱪᱷᱚᱛᱛᱤᱥᱜᱚᱲ, ᱢᱚᱫᱽᱫᱷᱚ ᱯᱨᱚᱫᱮᱥ ᱠᱚᱨᱮ ᱡᱟᱦᱟᱸ ᱠᱚᱨᱮ ᱢᱮᱱᱟᱜ ᱵᱚᱱᱟ, ᱡᱮ ᱱᱮᱯᱟᱞ, ᱵᱷᱩᱴᱟᱱ, ᱵᱟᱝᱞᱟᱫᱮᱥ, ᱱᱚᱣᱟ ᱠᱚᱨᱮᱱ ᱦᱚᱸ ᱡᱮ ᱱᱤᱛᱚᱜ ᱫᱚ ᱧᱮᱞ ᱫᱟᱠᱚ ᱥᱟᱹᱨᱤᱜᱮ ᱥᱟᱨᱱᱟ ᱫᱷᱚᱨᱚᱢ ᱢᱟᱱᱟᱣ ᱫᱚᱨᱠᱟᱨ ᱠᱟᱱᱟ᱾ ᱛᱚ ᱚᱱᱟ ᱞᱮᱠᱟᱛᱮ ᱪᱚᱨᱪᱟ ᱪᱟᱞᱟᱜ ᱠᱟᱱᱟ᱾ ᱛᱚ ᱛᱤᱦᱤᱧ ᱡᱩᱫᱤ 2011 ᱥᱟᱞ ᱨᱮᱱᱟᱜ ᱥᱮᱱᱥᱟᱥ ᱨᱮᱵᱚᱱ ᱧᱮᱞ ᱠᱮᱫᱟ, ᱱᱚᱣᱟ ᱫᱚ 50 ᱞᱟᱠᱷ, ᱡᱟᱦᱟᱸ ᱫᱚ ᱦᱩᱭᱩᱜ ᱠᱟᱱᱟ ᱡᱚᱭᱱᱚ ᱠᱚ ᱚᱱᱟ 44 ᱞᱟᱠᱷ ᱢᱮᱱᱟᱜ ᱠᱚᱣᱟ, ᱱᱩᱠᱩ ᱠᱚ ᱳᱵᱷᱟᱨᱴᱮᱠ ᱠᱟᱜ ᱠᱚᱣᱟ᱾ ᱱᱚᱰᱮ ᱯᱚᱡᱤᱥᱚᱱ ᱢᱮᱱᱟᱜᱼᱟ ᱱᱚᱣᱟ ᱟᱵᱚᱣᱟᱜ ᱫᱷᱚᱨᱚᱢ ᱥᱟᱨᱱᱟ ᱢᱟᱱᱱᱚᱛᱟ ᱧᱟᱢ ᱞᱟᱹᱜᱤᱫ᱾ ᱛᱚ ᱱᱚᱣᱟ ᱞᱟᱹᱜᱤᱫ ᱛᱮ ᱩᱱᱟᱹᱜ ᱨᱟᱡᱽ ᱨᱮ ᱱᱤᱛᱚᱜ ᱵᱟᱝᱜᱟᱞ, ᱵᱤᱦᱟᱨ, ᱡᱷᱟᱲᱠᱷᱚᱸᱰ, ᱟᱥᱟᱢ, ᱱᱚᱣᱟ ᱠᱚᱨᱮ ᱥᱟᱱᱛᱟᱲ ᱠᱚᱫᱚ ᱠᱚ ᱜᱟᱡᱽ ᱜᱟᱡᱟᱜ ᱠᱟᱱᱟ᱾ ᱛᱚ ᱯᱩᱨᱟᱹ ᱱᱤᱛᱚᱜ ᱰᱤᱢᱟᱱᱰ ᱠᱚ ᱨᱟᱠᱟᱵ ᱠᱟᱫᱟ ᱥᱟᱨᱱᱟ ᱨᱮᱱᱟᱜ᱾ ᱟᱨ ᱥᱟᱹᱨᱤ ᱨᱮᱱᱟᱜ ᱫᱚ ᱱᱤᱛᱚᱜ ᱫᱚ ᱠᱚᱢ ᱪᱟᱞᱟᱜ ᱠᱟᱱᱟ᱾ ᱤᱧ ᱛᱟᱨ ᱢᱟᱱᱮ ᱥᱟᱹᱨᱤᱧ ᱵᱤᱨᱳᱫᱷ ᱮᱫᱟ, ᱚᱱᱟ ᱫᱚ ᱵᱟᱝ ᱠᱟᱱᱟ᱾ ᱵᱤᱫᱤ ᱨᱮᱱᱟᱜ ᱦᱚᱸ ᱠᱚᱢ ᱪᱟᱞᱟᱜ ᱠᱟᱱᱟ᱾ ᱟᱫᱚ ᱛᱤᱦᱤᱧ ᱡᱟᱦᱟᱸ ᱠᱚ ᱞᱟᱹᱭ ᱠᱟᱫᱟ majority is must be guaranteed, ᱛᱤᱦᱤᱧ ᱡᱩᱫᱤ ᱧᱟᱢ ᱨᱮᱱᱟᱜ ᱢᱮᱱᱟᱜ ᱠᱷᱟᱱ, ᱥᱟᱸᱜᱮ ᱦᱚᱲ ᱡᱟᱦᱟᱸ ᱥᱮᱫ ᱠᱚ ᱞᱟᱲᱟᱜᱼᱟ, ᱩᱱᱠᱩ ᱫᱚ ᱞᱟᱜᱮ ᱠᱚ ᱡᱤᱛᱠᱟᱹᱨ ᱫᱟᱲᱮᱭᱟᱜᱼᱟ᱾ ᱟᱨ ᱠᱚᱢ ᱦᱚᱲ ᱫᱚ ᱞᱟᱲᱟᱜ ᱛᱮᱫᱚ ᱩᱱᱠᱩᱣᱟᱜ ᱫᱚ ᱴᱟᱭᱤᱢ ᱞᱟᱜᱟᱜᱼᱟ᱾ ᱚᱱᱟ ᱦᱚᱛᱮᱡ ᱛᱮ ᱱᱤᱛ ᱡᱮᱛᱮ ᱦᱚᱲ ᱠᱚ ᱮᱠᱥᱮᱯᱴ ᱠᱮᱫᱟ ᱥᱟᱞᱠᱷᱟᱱ ᱢᱩᱨᱢᱩᱣᱟᱜ ᱟᱱᱫᱳᱞᱚᱱ ᱱᱚᱣᱟ ᱦᱩᱭ ᱫᱟᱲᱮᱭᱟᱜᱼᱟ᱾ ᱱᱚᱣᱟᱛᱮ ᱵᱚᱱᱫᱷᱚᱱ ᱛᱤᱜᱽᱜᱟ, ᱥᱟᱞᱠᱷᱟᱱ ᱢᱩᱨᱢᱩ, ᱟᱨᱦᱚᱸ ᱟᱹᱰᱤᱜᱟᱱ ᱱᱮᱛᱟ ᱢᱮᱱᱟᱜ ᱠᱚᱣᱟ, ᱱᱩᱠᱩ ᱠᱚ ᱢᱤᱫ ᱮᱱᱟ᱾ ᱢᱮᱱᱠᱷᱟᱱ ᱥᱟᱹᱨᱤ ᱫᱷᱚᱨᱚᱢ ᱨᱮᱱ ᱟᱹᱰᱤ ᱠᱚ ᱪᱮᱥᱴᱟ ᱠᱮᱫᱟ, ᱢᱮᱱᱠᱷᱟᱱ ᱱᱤᱛᱚᱜ ᱵᱟᱠᱚ ᱢᱤᱫ ᱫᱟᱲᱮ ᱠᱟᱣᱫᱟ᱾ ᱡᱟᱦᱟᱸ ᱨᱮᱠᱚ ᱪᱟᱞᱟᱜ ᱠᱟᱱᱟ, ᱫᱤᱞᱞᱤ ᱨᱮᱠᱚ ᱫᱩᱲᱩᱵ ᱮᱱᱟ, ᱫᱩᱲᱩᱵ ᱠᱟᱛᱮ ᱱᱩᱭ ᱢᱮᱱᱫᱟᱭ ᱥᱩᱵᱳᱫᱷ ᱦᱟᱸᱥᱫᱟ, ᱱᱩᱭ ᱢᱮᱱᱫᱟᱭ ᱵᱟᱝ, ᱥᱟᱹᱨᱤ ᱟᱞᱟᱫᱟ᱾ ᱛᱟ ᱫᱚ ᱥᱟᱹᱨᱤ ᱟᱞᱟᱫᱟ ᱠᱷᱟᱡ ᱫᱚ ᱱᱚᱰᱮ ᱢᱮᱡᱚᱨᱤᱴᱤ ᱵᱟᱭ ᱦᱤᱡᱩᱜ ᱠᱟᱱᱟ, ᱛᱟᱦᱚᱞᱮ ᱵᱟᱠᱚ ᱢᱤᱫ ᱫᱟᱲᱮᱭᱟᱜ ᱠᱟᱱᱟ᱾ ᱚᱛᱚᱮᱵ ᱪᱟᱱᱥ ᱡᱚᱠᱷᱚᱱ ᱵᱟᱹᱱᱩᱜᱼᱟ, ᱚᱱᱟ ᱞᱟᱹᱜᱤᱫ ᱛᱮ ᱤᱧ ᱢᱮᱱᱟᱹᱧ ᱢᱤᱫᱴᱟᱝ ᱟᱵᱚ ᱱᱤᱛᱚᱜ ᱫᱷᱚᱨᱚᱢ ᱡᱤᱛᱠᱟᱹᱨ ᱫᱚᱨᱠᱟᱨ, ᱟᱨ ᱵᱟᱠᱷᱟᱱ ᱱᱤᱛᱚᱜ ᱟᱫᱟᱨᱥ ᱠᱚᱞᱚᱢ ᱦᱚᱸᱠᱚ ᱚᱪᱚᱜᱟ᱾ ᱛᱚ ᱟᱯᱚᱱ ᱟᱯᱚᱱ ᱵᱚ ᱞᱟᱹᱲᱦᱟᱹᱭᱟ, ᱵᱟᱵᱚ ᱵᱚᱱᱫᱚ ᱫᱟᱲᱮᱭᱟᱜᱼᱟ᱾ ᱡᱟᱛᱮ ᱢᱤᱫ ᱛᱮ ᱡᱩᱫᱤ ᱵᱚ ᱞᱟᱹᱲᱦᱟᱹᱭᱟ, ᱱᱤᱛᱚᱜ ᱮᱥᱴᱤ, ᱱᱤᱛᱚᱜ ᱫᱚ ᱯᱷᱮᱠ ᱮᱥᱴᱤ ᱛᱮᱠᱚ ᱯᱮᱨᱮᱡᱚᱜ ᱠᱟᱱᱟ, ᱛᱟᱦᱚᱞᱮ ᱡᱟᱛᱮ ᱟᱹᱫᱤᱵᱟᱹᱥᱤ ᱢᱤᱫᱚᱜ ᱦᱩᱭᱩᱜ ᱛᱟᱵᱚᱱᱟ᱾ ᱛᱟᱦᱚᱞᱮ ᱟᱵᱚ ᱱᱤᱛᱚᱜ ᱮᱴᱟᱜ ᱫᱷᱚᱨᱚᱢ ᱨᱮᱠᱚ ᱚᱞ ᱯᱩᱴᱩᱨᱮᱫ ᱵᱚᱱᱟ, ᱟᱹᱰᱤ ᱡᱟᱭᱜᱟ ᱨᱮ ᱢᱮᱱᱟᱜᱼᱟ ᱡᱮ ᱟᱵᱚᱣᱟᱜ ᱟᱫᱟᱨᱥ ᱠᱚᱞᱚᱢ ᱠᱚ ᱚᱪᱚᱜ ᱠᱟᱫᱟ᱾ ᱛᱟᱦᱚᱞᱮ ᱱᱤᱛᱚᱜ ᱡᱮᱛᱮ ᱡᱩᱫᱤ ᱢᱤᱫᱴᱟᱝ ᱨᱮ ᱦᱮᱡ ᱠᱟᱛᱮ ᱡᱩᱫᱤ ᱵᱟᱵᱚ ᱞᱟᱹᱲᱦᱟᱹᱭᱟ, ᱥᱚᱢᱵᱷᱚᱵ ᱵᱟᱝ ᱠᱟᱱᱟ᱾ ᱚᱱᱟ ᱦᱚᱛᱮᱡ ᱛᱮ ᱟᱞᱮᱭᱟᱜ ᱦᱩᱫᱤᱥ ᱠᱟᱱᱟ, ᱫᱮᱞᱟ ᱵᱚᱱ ᱡᱮᱛᱮ ᱠᱚᱛᱮ ᱛᱮᱦᱮᱧ ᱵᱷᱟᱨᱚᱛ ᱫᱤᱥᱚᱢ ᱥᱟᱹᱫᱷᱤᱱ ᱞᱮᱠᱟ ᱦᱤᱱᱫᱩ, ᱢᱩᱥᱞᱤᱢ, ᱥᱤᱠᱷ, ᱵᱩᱫᱽᱫᱷᱚ, ᱡᱚᱭᱱᱚ ᱡᱮᱛᱮ ᱟᱹᱫᱤᱵᱟᱹᱥᱤ ᱠᱚ ᱢᱤᱫ ᱠᱟᱛᱮ ᱠᱚ ᱞᱟᱹᱲᱦᱟᱹᱭ ᱞᱮᱫᱟ᱾ ᱛᱚ ᱛᱮᱦᱮᱧ ᱟᱵᱚᱣᱟᱜ ᱫᱷᱚᱨᱚᱢ ᱵᱟᱧᱪᱟᱣ ᱞᱟᱹᱜᱤᱫ ᱦᱚᱸ ᱱᱤᱛ ᱡᱮᱛᱮ ᱢᱤᱫ ᱠᱟᱛᱮ ᱞᱟᱹᱲᱦᱟᱹᱭ ᱦᱩᱭᱩᱜ ᱛᱟᱵᱚᱱᱟ, ᱫᱷᱚᱨᱚᱢ ᱠᱳᱰ ᱧᱟᱢ ᱦᱩᱭᱩᱜ ᱛᱟᱵᱚᱱᱟ, ᱟᱨ ᱡᱟᱦᱮᱨ ᱛᱷᱟᱱ ᱢᱟᱹᱡᱷᱤ ᱛᱷᱟᱱ ᱵᱟᱧᱪᱟᱣ ᱦᱩᱭᱩᱜ ᱛᱟᱵᱚᱱᱟ᱾ ᱧᱩᱛᱩᱢ ᱛᱮᱫᱚ ᱚᱠᱚᱭ ᱦᱚᱸ ᱵᱟᱵᱚ ᱜᱩᱡᱩᱜᱼᱟ᱾ ᱩᱱᱠᱩ ᱥᱤᱭᱟ ᱟᱨ ᱥᱩᱜᱽᱱᱤ ᱡᱩᱫᱤ ᱠᱚ ᱛᱟᱦᱮᱱ ᱠᱟᱱᱟ, ᱟᱵᱚ ᱦᱚᱸ ᱥᱟᱹᱨᱤ ᱟᱨ ᱥᱟᱨᱱᱟ, ᱚᱱᱟ ᱫᱚ ᱟᱵᱚ ᱯᱟᱨᱥᱚᱱᱟᱞ ᱢᱮᱴᱟᱨ ᱠᱟᱱᱟ᱾ ᱱᱚᱣᱟ ᱛᱮᱫᱚ ᱟᱵᱚᱣᱟᱜ ᱤᱭᱩᱱᱤᱴᱤ ᱟᱞᱚᱵᱚ ᱨᱟᱹᱯᱩᱫ ᱢᱟ᱾ ᱟᱵᱚᱣᱟᱜ ᱡᱟᱦᱮᱨ ᱛᱷᱟᱱ ᱢᱟᱹᱡᱷᱤ ᱛᱷᱟᱱ, ᱟᱵᱚ ᱟᱹᱫᱤ ᱯᱤᱞᱪᱩ ᱦᱟᱲᱟᱢ ᱨᱮᱱ ᱵᱚᱝᱥᱚ ᱟᱞᱚᱵᱚᱱ ᱱᱚᱣᱟ ᱞᱟᱹᱲᱦᱟᱹᱭ ᱠᱷᱚᱱ ᱵᱚᱱ ᱥᱟᱦᱟᱜ ᱢᱟ᱾ ᱤᱧ ᱱᱤᱭᱟᱹ ᱜᱮ ᱤᱧᱤᱧ ᱱᱮᱦᱚᱨ ᱠᱚᱣᱟ, ᱟᱨ ᱢᱤᱫ ᱛᱮ ᱫᱮᱞᱟ ᱵᱚᱱ ᱟᱵᱚᱣᱟᱜ ᱫᱷᱚᱨᱚᱢ ᱵᱚ ᱡᱤᱛᱠᱟᱹᱨᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱹᱛ ᱠᱮᱜᱼᱟ ᱵᱚᱱ, ᱡᱟᱦᱟᱸᱭ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱫᱤᱥᱚᱢ ᱯᱟᱨᱜᱟᱱᱟ ᱢᱟᱹᱱ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮᱭᱟᱜ ᱥᱴᱮᱴᱢᱮᱱᱴ ᱛᱟᱞᱟᱛᱮ ᱡᱟᱹᱢᱩᱣᱟᱹᱰᱤ ᱨᱮᱱᱟᱜ ᱡᱟᱦᱟᱸ ᱜᱷᱚᱴᱚᱱᱟ ᱠᱟᱱᱟ, ᱡᱟᱹᱢᱩ ᱟᱹᱛᱩ ᱨᱮᱱᱟᱜ ᱡᱟᱦᱟᱸ ᱜᱷᱚᱴᱚᱱᱟ ᱠᱟᱱᱟ, ᱞᱮᱱᱰ ᱠᱚᱱᱴᱨᱳᱵᱷᱟᱨᱥᱤ ᱨᱮ ᱪᱮᱫ ᱥᱚᱞᱩᱭᱮᱥᱚᱱ ᱮ ᱮᱢ ᱮᱱᱟ, ᱟᱨ ᱚᱱᱟ ᱞᱮᱠᱟᱛᱮ ᱡᱟᱦᱟᱸ ᱟᱵᱚᱣᱟᱜ ᱥᱩᱫᱷᱩ ᱡᱟᱹᱢᱩᱣᱟᱹ ᱟᱹᱛᱩ ᱦᱚᱛᱮᱡ ᱛᱮ ᱫᱤᱥᱚᱢ ᱨᱮᱱ ᱦᱚᱲ ᱠᱚ ᱰᱤᱵᱷᱟᱭᱤᱰᱚᱜᱼᱟ, ᱥᱟᱹᱨᱤ ᱢᱤᱫ ᱥᱮᱫ, ᱥᱟᱨᱱᱟ ᱢᱤᱫ ᱥᱮᱫ, ᱥᱮᱸᱜᱮᱞ ᱢᱤᱫ ᱥᱮᱫ, ᱢᱚᱦᱚᱞ ᱢᱤᱫ ᱥᱮᱫ, ᱚᱱᱠᱟ ᱵᱟᱝ ᱦᱩᱭᱩᱜ ᱨᱮᱱᱟᱜ ᱡᱟᱦᱟᱸ ᱥᱴᱮᱴᱢᱮᱱᱴ ᱟᱭᱟᱜ ᱠᱟᱛᱷᱟ ᱛᱮᱵᱚᱱ ᱟᱸᱡᱚᱢ ᱥᱟᱹᱛ ᱠᱮᱜᱼᱟ, ᱡᱮ ᱫᱷᱚᱨᱚᱢ ᱫᱚ ᱱᱤᱦᱟᱹᱛ ᱟᱵᱚᱣᱟᱜ ᱫᱚᱨᱠᱟᱨ ᱠᱟᱱᱟ, ᱩᱯᱨᱩᱢ ᱫᱚᱨᱠᱟᱨ ᱠᱟᱱ ᱛᱟᱵᱚᱱᱟ᱾ ᱟᱨ ᱩᱯᱨᱩᱢ ᱵᱟᱝ ᱛᱟᱦᱮᱱ ᱠᱷᱟᱱ ᱢᱤᱫᱴᱮᱱ ᱦᱚᱲ ᱵᱤᱫᱷᱩᱣᱟᱹ ᱜᱤᱫᱽᱨᱟᱹ ᱞᱮᱠᱟ ᱵᱚᱱ ᱛᱟᱦᱮᱱᱟ᱾ ᱛᱚ ᱚᱱᱟ ᱠᱷᱟᱹᱛᱤᱨ ᱩᱯᱨᱩᱢ ᱵᱟᱧᱪᱟᱣ ᱞᱟᱹᱜᱤᱫ ᱥᱮᱸᱜᱮᱞ ᱚᱵᱷᱤᱡᱟᱱ ᱟᱜ ᱟᱹᱭᱩᱨ ᱥᱩᱛᱩᱜ ᱛᱮ ᱱᱚᱣᱟ ᱡᱟᱹᱢᱩ ᱟᱹᱛᱩ ᱨᱮ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱟᱜ ᱥᱚᱦᱚᱡᱳᱜᱤᱛᱟ ᱛᱮ ᱱᱚᱣᱟ ᱥᱤᱞᱟᱱᱱᱟᱥ ᱥᱮ ᱱᱚᱣᱟ ᱛᱮᱞᱠᱩᱯᱤ ᱛᱩᱯᱩᱱᱟᱹᱭ ᱜᱷᱟᱴ ᱠᱚ ᱵᱮᱱᱟᱣ ᱥᱟᱹᱛᱮᱜᱼᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ, ᱟᱨ ᱥᱟᱶᱛᱮ ᱟᱨ ᱢᱤᱫ ᱯᱚᱠᱷᱚ ᱡᱟᱦᱟᱸᱭ ᱢᱮᱱᱟᱜ ᱠᱚᱣᱟ, ᱡᱟᱦᱟᱸᱭ ᱠᱚ ᱢᱮᱱ ᱥᱟᱹᱛ ᱟᱠᱟᱫ ᱜᱮᱭᱟ ᱦᱟᱸᱜ ᱡᱮ ᱟᱞᱮ ᱦᱚᱸ ᱥᱴᱮᱴᱢᱮᱱᱴ ᱞᱮ ᱮᱢᱟ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱤᱠᱟᱹᱭ ᱠᱷᱚᱡᱚᱜ ᱠᱟᱱᱟ ᱥᱟᱱᱟᱢ ᱫᱤᱥᱚᱢ ᱦᱚᱲ ᱴᱷᱮᱱ, ᱠᱟᱨᱚᱱ ᱟᱞᱚᱵᱚᱱ ᱢᱚᱱᱮ ᱢᱟ ᱡᱮ ᱱᱩᱠᱩ ᱯᱚᱠᱠᱷᱚ ᱟᱜ ᱜᱮ ᱥᱴᱮᱴᱢᱮᱱᱴ ᱦᱟᱛᱟᱣ ᱦᱩᱭᱩᱜ ᱠᱟᱱᱟ, ᱩᱱᱠᱩ ᱯᱚᱠᱠᱷᱚ ᱦᱚᱸ ᱥᱴᱮᱴᱢᱮᱱᱴ ᱦᱟᱛᱟᱣ ᱦᱩᱭᱩᱜᱼᱟ᱾ ᱠᱮᱢᱮᱨᱟ ᱠᱷᱚᱱᱟᱜ ᱫᱟᱱᱟᱝ ᱨᱮ ᱜᱟᱞᱢᱟᱨᱟᱣ ᱦᱩᱭ ᱟᱠᱟᱱᱟ, ᱩᱱᱠᱩ ᱦᱚᱸᱠᱚ ᱢᱮᱱ ᱟᱠᱟᱫᱼᱟ ᱡᱮ ᱟᱞᱮ ᱦᱚᱸ ᱟᱹᱛᱩ ᱢᱚᱬᱮ ᱦᱚᱲ ᱥᱮ ᱟᱹᱛᱩ ᱢᱟᱹᱡᱷᱤ ᱠᱚᱣᱟᱜ ᱪᱮᱛᱟᱱ ᱞᱟᱛᱟᱨ ᱜᱟᱞᱢᱟᱨᱟᱣ ᱟᱞᱮᱭᱟᱜ ᱢᱤᱫ ᱞᱮᱱ ᱛᱟᱞᱮ ᱜᱮ, ᱟᱨ ᱟᱞᱮ ᱦᱚᱸ ᱥᱟᱶᱛᱟ ᱮᱵᱷᱮᱱ ᱞᱮ ᱦᱤᱡᱩᱜᱼᱟ᱾ ᱟᱨ ᱤᱧ ᱦᱚᱸᱧ ᱨᱤᱠᱩᱭᱮᱥᱴ ᱠᱚᱣᱟ, ᱟᱨ ᱢᱤᱫ ᱯᱚᱠᱠᱷᱚ ᱡᱟᱦᱟᱸᱭ ᱢᱮᱱᱟᱜ ᱯᱮᱭᱟ, ᱫᱟᱭᱟ ᱠᱟᱛᱮ ᱥᱟᱶᱛᱟ ᱮᱵᱷᱮᱱ ᱨᱮ ᱦᱤᱡᱩᱜ ᱨᱮᱱᱟᱜ ᱪᱮᱥᱴᱟᱭ ᱛᱟᱵᱚᱱ ᱯᱮ, ᱪᱮᱫᱟᱜ ᱥᱮ ᱱᱚᱣᱟ ᱥᱚᱢᱚᱥᱥᱟ, ᱱᱚᱣᱟ ᱢᱮᱴᱟᱨ ᱴᱟᱜ ᱯᱩᱥᱴᱟᱹ ᱯᱩᱥᱴᱤ ᱟᱨ ᱠᱞᱤᱭᱟᱨ ᱞᱮᱱᱠᱷᱟᱱ ᱜᱮ ᱵᱮᱥᱚᱜᱼᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ ᱟᱭᱢᱟ ᱥᱟᱨᱦᱟᱣ ᱟᱨ ᱡᱚᱦᱟᱨ ᱪᱟᱞ ᱠᱟᱛᱮᱫ ᱥᱟᱱᱟᱢ ᱜᱚᱢᱠᱮ ᱠᱚ ᱥᱟᱶᱛᱮ ᱱᱩᱭ ᱟᱵᱚᱨᱮᱱ ᱫᱤᱥᱚᱢ ᱯᱟᱨᱜᱟᱱᱟ ᱢᱟᱹᱱ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱦᱚᱸ ᱟᱭᱢᱟ ᱥᱟᱨᱦᱟᱣ ᱟᱨ ᱡᱚᱦᱟᱨᱤᱧ ᱪᱟᱞᱮᱫᱼᱟ᱾ ᱜᱚᱢᱠᱮ ᱡᱚᱦᱟᱨ ᱜᱮ᱾ ᱥᱟᱱᱟᱢ ᱠᱚ ᱡᱚᱦᱟᱨ᱾ ᱛᱚ ᱤᱧ ᱦᱚᱸ ᱱᱤᱭᱟᱹ ᱜᱮ ᱢᱮᱱ, ᱛᱤᱦᱤᱧ ᱟᱵᱚ ᱵᱚ ᱧᱮᱞᱮᱜᱼᱟ ᱡᱮ ᱟᱹᱫᱤᱵᱟᱹᱥᱤ ᱴᱳᱴᱟᱞ ᱛᱤᱦᱤᱧ ᱟᱵᱚᱣᱟᱜ ᱡᱩᱲᱩ ᱫᱚ ST ᱠᱟᱱᱟ᱾ ST ᱡᱚᱠᱷᱚᱱ ᱨᱮᱡᱚᱜ ᱠᱟᱱᱟ, ᱡᱮᱛᱮ ᱵᱚᱱ ᱢᱤᱫ ᱫᱟᱲᱮᱭᱟᱜ ᱠᱟᱱᱟ᱾ ᱚᱛᱚᱭᱮᱵ ᱡᱩᱫᱤ ST ᱵᱟᱧᱪᱟᱣ ᱞᱟᱹᱜᱤᱫ ᱵᱚᱱ ᱢᱤᱫ ᱫᱟᱲᱮᱭᱟᱜ ᱠᱟᱱᱟ, ᱟᱵᱚᱣᱟᱜ ᱫᱷᱚᱨᱚᱢ ᱵᱟᱧᱪᱟᱣ ᱞᱟᱹᱜᱤᱫ ᱪᱮᱫᱟᱜ ᱵᱟᱵᱚᱱ ᱢᱤᱫᱚᱜᱼᱟ? ᱛᱚ ᱟᱵᱚ ᱥᱟᱱᱛᱟᱲ, ᱢᱩᱰᱟᱹ, ᱩᱨᱟᱹᱣ, ᱠᱩᱲᱩᱠ, ᱠᱷᱟᱲᱭᱟ, ᱵᱤᱨ ᱦᱚᱲ ᱡᱮᱛᱮ ᱠᱟᱱ ᱜᱮᱭᱟᱵᱚ ᱟᱹᱫᱤᱵᱟᱹᱥᱤ, ᱞᱮᱠᱤᱱ ᱟᱹᱫᱤᱵᱟᱹᱥᱤ ᱚᱠᱚᱭ ᱦᱚᱸ ᱠᱳᱰ ᱵᱟᱵᱚ ᱧᱟᱢ ᱠᱟᱫᱟ᱾ ᱥᱟᱹᱨᱤ ᱥᱟᱨᱱᱟ ᱵᱤᱫᱤᱱ ᱟᱨ ᱪᱤᱞᱤ ᱠᱚ ᱧᱩᱛᱩᱢ ᱛᱮ ᱵᱟᱵᱚ ᱞᱟᱹᱲᱦᱟᱹᱭᱟ᱾ ᱫᱮᱞᱟ ᱵᱚᱱ ᱟᱵᱚ ᱢᱤᱫ ᱠᱟᱛᱮ ᱟᱵᱚᱣᱟᱜ ᱠᱳᱰ ᱵᱚ ᱦᱟᱹᱥᱤᱞᱟ, ᱢᱟᱱᱮ ᱟᱵᱚᱣᱟᱜ ᱨᱮᱡᱤᱥᱴᱟᱨ ᱨᱮᱠᱚᱨᱰ ᱵᱚ ᱦᱟᱹᱥᱤᱞᱟ᱾ ᱛᱮᱦᱮᱧ ᱟᱵᱚᱣᱟᱜ ᱞᱟᱭᱥᱮᱱᱥ ᱞᱟᱦᱟ ᱛᱮᱵᱚᱱ ᱧᱟᱢ ᱢᱟ, ᱛᱚᱵᱮ ᱟᱹᱱᱤᱡ ᱮᱴᱟᱜ ᱫᱷᱚᱨᱚᱢ ᱠᱚ ᱥᱚᱸᱜᱮ ᱟᱵᱚ ᱦᱚᱸ ᱠᱚᱢᱯᱤᱴᱤᱥᱚᱱ ᱨᱮᱵᱚᱱ ᱯᱷᱮᱰ ᱫᱟᱲᱮᱭᱟᱜᱼᱟ, ᱵᱚᱦᱚᱜ ᱛᱩᱞ ᱠᱟᱛᱮ ᱵᱚ ᱵᱟᱧᱪᱟᱣ ᱫᱟᱲᱮᱭᱟᱜᱼᱟ᱾ ᱚᱱᱟ ᱞᱟᱹᱜᱤᱫ ᱛᱮ ᱫᱮᱞᱟ ᱵᱚᱱ ᱟᱵᱚ ᱯᱤᱞᱪᱩ ᱵᱚᱝᱥᱚ, ᱢᱟᱨᱟᱝ ᱵᱩᱨᱩ, ᱡᱟᱦᱮᱨ ᱟᱭᱳ, ᱱᱩᱠᱩ ᱠᱚ ᱡᱤᱛᱠᱟᱹᱨᱚᱜ ᱢᱟ, ᱟᱵᱚᱣᱟᱜ ᱫᱷᱚᱨᱚᱢ ᱡᱤᱛᱠᱟᱹᱨᱚᱜ ᱢᱟ, ᱟᱹᱫᱤᱵᱟᱹᱥᱤ ᱵᱚ ᱡᱤᱛᱠᱟᱹᱨᱚᱜ ᱢᱟ᱾ ᱚᱱᱟ ᱞᱟᱹᱜᱤᱫ ᱥᱟᱱᱟᱢ ᱦᱚᱲᱜᱮ ST ᱵᱟᱧᱪᱟᱣ ᱞᱮᱠᱟ ᱫᱮᱞᱟ ᱵᱚᱱ ᱜᱚᱲᱚᱜ ᱢᱟ᱾ ᱱᱤᱭᱟᱹ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱨᱱᱟ ᱫᱷᱚᱨᱚᱢ ᱡᱤᱛᱠᱟᱹᱨ ᱞᱟᱹᱜᱤᱫ ᱛᱮ ᱥᱟᱱᱟᱢ ᱠᱚᱴᱷᱮᱱ ᱱᱮᱦᱚᱨ ᱟᱨ ᱟᱨᱫᱟᱥ ᱟᱨ ᱜᱚᱲᱚ ᱟᱥ ᱦᱩᱭᱩᱜ ᱠᱟᱱᱟ᱾ ᱡᱚᱦᱟᱨ᱾ ᱦᱚᱸ ᱢᱟ, ᱡᱚᱦᱟᱨ ᱥᱟᱱᱟᱢ ᱠᱚ᱾